ᱥᱟᱱᱟᱢ ᱠᱚ ᱥᱟᱵᱟᱫ ᱡᱚᱦᱟᱨ᱾ ᱛᱤᱦᱤᱧ ᱥᱟᱵᱟᱫ ᱥᱠᱩᱞ ᱯᱨᱳᱜᱨᱟᱢ ᱨᱮ ᱥᱟᱱᱟᱢ ᱠᱚᱧ ᱟᱛᱟᱝ ᱟᱫᱮᱨᱮᱫ ᱵᱚᱱᱟ᱾ ᱫᱮᱞᱟ ᱱᱤᱭᱟᱹ ᱥᱟᱵᱷᱟ ᱮᱦᱚᱵᱚᱜ ᱞᱟᱹᱜᱤᱫ ᱢᱤᱫᱴᱮᱡ ᱵᱚᱱ ᱥᱮᱨᱮᱧᱟ᱾ ᱫᱮᱞᱟ ᱡᱚᱛᱚ ᱵᱚᱭᱦᱟ, ᱫᱮᱞᱟ ᱢᱤᱫ ᱵᱚᱱᱟ᱾ ᱧᱮᱞ ᱯᱮ ᱠᱩᱨᱩᱥ ᱪᱤᱱᱦᱟᱹ ᱱᱤᱛᱚᱜ ᱞᱟᱦᱟ ᱠᱟᱱ᱾ ᱪᱚᱴ ᱨᱮᱱ ᱚᱛ ᱨᱮᱱ ᱢᱟᱹᱞᱤᱠ ᱟᱹᱭᱩᱨᱮᱫ ᱵᱚᱱᱟ᱾ ᱵᱷᱟᱹᱨᱤ ᱵᱷᱟᱜᱚᱜ ᱠᱟᱱᱟ ᱡᱤᱥᱩ ᱨᱟᱡᱽᱢᱟ᱾ ᱫᱮᱞᱟ ᱡᱚᱛᱚ ᱵᱚᱭᱦᱟ, ᱫᱮᱞᱟ ᱢᱤᱫ ᱵᱚᱱᱟ᱾ ᱧᱮᱞ ᱯᱮ ᱠᱩᱨᱩᱥ ᱪᱤᱱᱦᱟᱹ ᱱᱤᱛᱚᱜ ᱞᱟᱦᱟ ᱠᱟᱱ᱾ ᱡᱤᱥᱩ ᱥᱚᱱᱚᱛ ᱢᱟᱱᱮ ᱥᱟᱹᱨᱤ ᱫᱷᱚᱨᱚᱢ ᱯᱷᱟᱹᱫ᱾ ᱥᱟᱱᱟᱢ ᱥᱮᱫ ᱞᱟᱦᱟᱜᱼᱟ ᱥᱮᱨᱢᱟ ᱥᱮᱨᱢᱟ ᱛᱮ᱾ ᱡᱤᱣᱤ ᱯᱟᱹᱛᱭᱟᱹᱣ ᱢᱤᱫ ᱜᱮ ᱟᱥ ᱵᱷᱚᱨᱥᱟ ᱛᱮ ᱦᱚᱸ᱾ ᱫᱮᱞᱟ ᱥᱚᱯᱚᱦᱚᱫ ᱛᱮ ᱥᱮᱱ ᱤᱫᱤ ᱢᱟᱵᱚᱱ᱾ ᱫᱮᱞᱟ ᱡᱚᱛᱚ ᱵᱚᱭᱦᱟ, ᱫᱮᱞᱟ ᱢᱤᱫ ᱵᱚᱱᱟ᱾ ᱧᱮᱞ ᱯᱮ ᱠᱩᱨᱩᱥ ᱪᱤᱱᱦᱟᱹ ᱱᱤᱛᱚᱜ ᱞᱟᱦᱟ ᱠᱟᱱ᱾ ᱨᱟᱡᱽᱱᱟᱜ ᱯᱟᱹᱨᱥᱤ ᱠᱚ ᱧᱩᱨᱩᱜ ᱱᱟᱣᱟ ᱨᱟᱠᱟᱵᱚᱜ᱾ ᱮᱱᱦᱚᱸ ᱥᱚᱱᱚᱛ ᱢᱟᱱᱮ ᱨᱚᱦᱚ ᱢᱟᱨᱟᱣ ᱞᱮ᱾ ᱡᱤᱥᱩ ᱨᱟᱡᱽ ᱢᱮᱱᱟᱭᱟ ᱟᱭᱟᱜ ᱢᱟᱹᱱᱰᱤ ᱨᱮ᱾ ᱚᱱᱟ ᱛᱮᱜᱮ ᱵᱟᱹᱭᱨᱤ ᱵᱟᱹᱜᱤ ᱞᱮᱱ ᱠᱟᱱ᱾ ᱫᱮᱞᱟ ᱡᱚᱛᱚ ᱵᱚᱭᱦᱟ, ᱫᱮᱞᱟ ᱢᱤᱫ ᱵᱚᱱᱟ᱾ ᱧᱮᱞ ᱯᱮ ᱠᱩᱨᱩᱥ ᱪᱤᱱᱦᱟᱹ ᱱᱤᱛᱚᱜ ᱞᱟᱦᱟ ᱠᱟᱱ᱾ ᱱᱤᱭᱟᱹ ᱥᱟᱵᱟᱫ ᱥᱠᱩᱞ ᱮᱦᱚᱵᱚᱜ ᱞᱟᱹᱜᱤᱫ ᱫᱮᱞᱟ ᱵᱚᱱ ᱠᱚᱭ ᱡᱚᱝᱟ᱾ ᱮ ᱟᱞᱮᱨᱮᱱ ᱥᱟᱱᱟᱢ ᱫᱟᱲᱮᱭᱟᱱ ᱡᱤᱭᱚᱱ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱟᱹᱰᱤ ᱱᱟᱭ ᱱᱟᱯᱟᱭᱮᱢ ᱫᱚᱦᱚ ᱟᱹᱜᱩ ᱠᱮᱫ ᱞᱮᱭᱟ ᱟᱨ ᱱᱤᱭᱟᱹ ᱥᱟᱵᱟᱫ ᱫᱤᱱᱮᱢ ᱧᱮᱞ ᱛᱮ ᱦᱚᱪᱚ ᱠᱮᱫ ᱞᱮᱛᱮ ᱵᱟ, ᱟᱹᱰᱤ ᱟᱹᱰᱤ ᱥᱟᱨᱦᱟᱣ᱾ ᱱᱤᱭᱟᱹ ᱥᱚᱢᱚᱭ ᱚᱠᱚᱭ ᱠᱚᱫᱚ ᱠᱚ ᱞᱟᱹᱭᱟ, ᱚᱠᱚᱭ ᱠᱚᱫᱚ ᱠᱚ ᱞᱟᱹᱭᱟ ᱥᱟᱵᱟᱫ ᱞᱮᱥᱚᱱ ᱵᱟᱵᱟ, ᱩᱱᱠᱩ ᱡᱚᱛᱚ ᱦᱚᱲ ᱥᱟᱶ ᱥᱚᱸᱜᱮ ᱛᱮ ᱛᱟᱦᱮᱱ ᱢᱮ᱾ ᱟᱨ ᱟᱞᱮ ᱠᱚ ᱛᱤᱱᱟᱹᱜ ᱫᱚᱞᱮ ᱟᱸᱡᱚᱢᱟ, ᱟᱞᱮ ᱢᱚᱛ ᱨᱮᱦᱚᱸ ᱦᱩᱭᱩᱜ ᱢᱮ, ᱡᱟᱛᱮ ᱢᱚᱡᱽ ᱛᱮᱞᱮ ᱪᱮᱫ ᱫᱟᱲᱮᱭᱟᱜ ᱟᱨ ᱚᱱᱠᱟ ᱞᱮᱠᱟᱛᱮ ᱟᱞᱮ ᱟᱞᱮᱭᱟᱜ ᱡᱤᱵᱚᱱ ᱨᱮᱞᱮ ᱞᱟᱹᱜᱩ ᱫᱟᱲᱮᱭᱟᱜ ᱛᱮ ᱟᱢᱟᱜ ᱜᱮ ᱢᱟᱱ ᱟᱨ ᱢᱮᱦᱢᱟ ᱦᱩᱭ ᱫᱟᱲᱮᱭᱟᱜᱼᱟ᱾ ᱱᱤᱭᱟᱹ ᱥᱟᱵᱟᱫ ᱥᱠᱩᱞ ᱯᱨᱳᱜᱨᱟᱢ ᱨᱮ ᱮᱦᱚᱵ ᱠᱷᱚᱱ ᱞᱟᱹᱭ ᱠᱟᱛᱮ ᱢᱩᱪᱟᱹᱫ ᱫᱷᱟᱹᱵᱤᱡ ᱟᱞᱮ ᱡᱚᱛᱚ ᱦᱚᱲ ᱥᱟᱶ ᱥᱚᱸᱜᱮ ᱛᱮ ᱛᱟᱦᱮᱱ ᱢᱮ᱾ ᱱᱤᱭᱟᱹ ᱦᱚᱯᱚᱱ ᱱᱮᱦᱚᱨ ᱠᱚᱭ ᱡᱚᱝ ᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱤᱱ᱾ ᱱᱤᱭᱟᱹ ᱚᱠᱛᱮ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱡᱳᱛᱤ ᱴᱷᱮᱱ ᱠᱷᱚᱱ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱱᱟᱜ ᱵᱚᱦᱚᱜ ᱠᱟᱛᱷᱟ ᱫᱚ ᱠᱟᱱᱟ ᱠᱚᱭ ᱡᱚᱝ ᱪᱮᱫ ᱟᱞᱮ ᱢᱮ᱾ ᱟᱨ ᱱᱤᱭᱟᱹ ᱢᱤᱥᱚᱱ ᱠᱟᱹᱦᱱᱤ ᱫᱚ ᱭᱩᱠᱨᱮᱱ ᱠᱷᱚᱱ ᱦᱮᱡ ᱠᱟᱱᱟ᱾ ᱟᱨ ᱛᱤᱦᱤᱧ ᱫᱚ ᱢᱤᱫᱴᱮᱱ ᱠᱩᱲᱤ ᱦᱚᱲ, ᱩᱱᱤᱭᱟᱜ ᱧᱩᱛᱩᱢ ᱫᱚ ᱱᱟᱛᱟᱞᱤᱭᱟ ᱠᱟᱱᱟ, ᱩᱱᱤ ᱵᱤᱥᱚᱭ ᱛᱮᱵᱚᱱ ᱪᱮᱫᱟ᱾ ᱟᱨ ᱩᱱᱤ ᱫᱚ ᱢᱤᱫᱴᱮᱱ ᱪᱮᱪᱮᱫᱤᱡ ᱮ ᱛᱟᱦᱮᱸ ᱠᱟᱱᱟ᱾ ᱟᱨ ᱱᱟᱛᱟᱞᱤᱭᱟ ᱫᱚ ᱚᱱᱠᱟ ᱜᱮ ᱫᱤᱱᱟᱹᱢ ᱫᱤᱱ ᱥᱠᱩᱞ ᱨᱮ ᱜᱤᱫᱽᱨᱟᱹ ᱠᱚ ᱠᱚᱭ ᱡᱚᱝ ᱮ ᱫᱚᱦᱚᱭᱮᱫ ᱠᱟᱱ ᱛᱟᱦᱮᱱᱟ, ᱢᱤᱫᱴᱮᱱ ᱵᱤᱥᱮᱥ ᱠᱚᱭ ᱡᱚᱝ᱾ ᱟᱨ ᱩᱱᱠᱩ ᱫᱚ ᱫᱤᱱᱟᱹᱢ ᱥᱮᱛᱟᱜ ᱨᱮ ᱜᱳᱞ ᱛᱮᱠᱚ ᱛᱤᱸᱜᱩᱜ ᱠᱟᱱ ᱛᱟᱦᱮᱱᱟ ᱟᱨ ᱫᱤᱱᱟᱹᱢ ᱫᱤᱱ ᱠᱚ ᱠᱚᱭ ᱡᱚᱝ ᱮᱫ ᱠᱟᱱ ᱛᱟᱦᱮᱱᱟ᱾ ᱟᱨ ᱢᱤᱫ ᱫᱤᱱ ᱫᱚ ᱩᱱᱤ ᱱᱟᱛᱟᱞᱤᱭᱟ ᱟᱡ ᱨᱮᱱ ᱢᱤᱫᱴᱮᱱ ᱜᱤᱫᱽᱨᱟᱹ ᱚᱠᱚᱭᱴᱟᱜ ᱮ ᱯᱟᱲᱦᱟᱣ ᱮᱫᱮ ᱠᱟᱱ ᱛᱟᱦᱮᱱᱮ, ᱩᱱᱠᱩ ᱢᱩᱫᱽᱨᱮ ᱢᱤᱫᱴᱮᱱ ᱜᱤᱫᱽᱨᱟᱹ ᱠᱚᱭ ᱡᱚᱝ ᱮ ᱵᱷᱟᱨ ᱫᱮᱭᱟ᱾ ᱟᱨ ᱩᱱᱤᱭᱟᱜ ᱧᱩᱛᱩᱢ ᱫᱚ ᱵᱷᱤᱠᱴᱳᱨᱤᱭᱟ ᱛᱟᱦᱮᱸ ᱠᱟᱱᱟ᱾ ᱟᱨ ᱛᱤᱨᱮ ᱩᱱᱤ ᱠᱚᱭ ᱡᱚᱝ ᱮ ᱵᱷᱟᱨ ᱫᱮᱭᱟ, ᱩᱱᱤ ᱵᱷᱤᱠᱴᱳᱨᱤᱭᱟ ᱫᱚ ᱟᱹᱰᱤ ᱟᱸᱴᱮ ᱵᱚᱛᱚᱨ ᱮᱱᱟ᱾ ᱟᱨ ᱩᱱᱤ ᱫᱚ ᱟᱭᱟᱜ ᱞᱟᱹᱴᱩ ᱞᱟᱹᱴᱩ ᱢᱮᱫ ᱛᱮ ᱩᱱᱤ ᱟᱡ ᱨᱮᱱ ᱪᱮᱪᱮᱫᱤᱡ ᱱᱟᱛᱟᱞᱤᱭᱟᱭ ᱠᱚᱭᱚᱜ ᱨᱟᱠᱟᱵ ᱫᱮᱭᱟ᱾ ᱟᱨ ᱤᱱᱟᱹ ᱛᱟᱭᱚᱢ ᱵᱷᱤᱠᱴᱳᱨᱤᱭᱟ ᱫᱚᱭ ᱢᱮᱱ ᱠᱮᱫᱟ, "ᱪᱮᱫ ᱞᱮᱠᱟ ᱠᱚᱭ ᱡᱚᱝ ᱤᱧ ᱮᱦᱚᱵᱟ?" ᱟᱨ ᱱᱟᱛᱟᱞᱤᱭᱟ ᱫᱚᱭ ᱞᱟᱹᱭ ᱫᱮᱭᱟ ᱡᱮ, "ᱮ ᱫᱩᱞᱟᱹᱲᱤᱭᱟᱹ ᱤᱥᱥᱚᱨ᱾" ᱟᱨ ᱚᱱᱟ ᱛᱟᱭᱚᱢ ᱩᱱᱤ ᱵᱷᱤᱠᱴᱳᱨᱤᱭᱟ ᱫᱚ ᱟᱨᱦᱚᱸᱭ ᱠᱩᱞᱤ ᱠᱮᱫᱮᱭᱟ, "ᱱᱚᱣᱟ ᱛᱟᱭᱚᱢ ᱫᱚ ᱪᱮᱫ ᱨᱚᱲ ᱦᱩᱭᱩᱜᱼᱟ?" ᱢᱮᱱᱛᱮ᱾ ᱟᱨ ᱤᱱᱟᱹ ᱛᱟᱭᱚᱢ ᱱᱟᱛᱟᱞᱤᱭᱟ ᱩᱱᱤ ᱫᱚᱭ ᱞᱟᱹᱭ ᱫᱮᱭᱟ ᱡᱮ, ᱟᱵᱚ ᱪᱮᱫ ᱞᱮᱠᱟ ᱠᱟᱹᱦᱱᱤ ᱵᱚᱱ ᱯᱟᱲᱦᱟᱣ ᱠᱮᱫᱟ, ᱚᱱᱟ ᱠᱟᱹᱦᱱᱤ ᱞᱟᱹᱜᱤᱫ ᱪᱮᱪᱮᱫ ᱞᱟᱹᱜᱤᱫ ᱟᱢ ᱫᱟᱲᱮ ᱠᱚᱭᱮ ᱢᱮ, ᱡᱟᱛᱮ ᱚᱱᱟ ᱠᱟᱹᱦᱱᱤᱢ ᱵᱩᱡᱷᱟᱹᱣ ᱪᱮᱫ, ᱚᱱᱟ ᱵᱟᱠᱷᱨᱟ ᱫᱟᱲᱮ ᱠᱚᱭᱮ ᱢᱮ᱾ ᱟᱨ ᱚᱱᱟ ᱛᱟᱭᱚᱢ ᱩᱱᱤ ᱵᱷᱤᱠᱴᱳᱨᱤᱭᱟ ᱫᱚᱭ ᱫᱤᱥᱟᱹ ᱠᱮᱫᱟ ᱡᱮ ᱩᱱᱤ ᱵᱟᱨ-ᱯᱮ ᱫᱤᱱ ᱞᱟᱦᱟᱨᱮ ᱢᱤᱫᱴᱮᱱ ᱠᱟᱹᱦᱱᱤᱭ ᱯᱟᱲᱦᱟᱣ ᱞᱮᱫᱟ᱾ ᱚᱱᱟ ᱠᱟᱹᱦᱱᱤᱭ ᱯᱟᱲᱦᱟᱣ ᱞᱮᱫᱟ ᱡᱮ ᱪᱮᱫ ᱞᱮᱠᱟ ᱪᱟᱸᱫᱚ ᱫᱚ ᱫᱤᱱᱟᱹᱢ ᱫᱤᱱ ᱵᱩᱜᱤ ᱵᱟᱹᱲᱤᱡ ᱡᱚᱛᱚ ᱦᱚᱲᱮ ᱢᱟᱨᱥᱟᱞ ᱠᱚ ᱠᱟᱱᱟ, ᱟᱨ ᱤᱥᱥᱚᱨ ᱵᱟᱵᱟ ᱦᱚᱸ ᱟᱡ ᱮ ᱫᱩᱞᱟᱹᱲᱮᱫ ᱠᱚ ᱥᱟᱱᱟᱢ ᱠᱚ ᱦᱚᱲ ᱟᱭᱟᱜ ᱢᱟᱨᱥᱟᱞᱮ ᱩᱫᱩᱜ ᱠᱚ ᱠᱟᱱᱟ᱾ ᱟᱨ ᱚᱱᱠᱟ ᱜᱮ ᱟᱵᱚ ᱛᱤᱱᱟᱹᱜ ᱠᱷᱨᱤᱥᱴᱟᱱ ᱦᱚᱲ ᱢᱮᱱᱟᱜ ᱵᱚᱱᱟ, ᱟᱵᱚ ᱦᱚᱸ ᱟᱵᱚᱣᱟᱜ ᱢᱟᱨᱥᱟᱞ ᱢᱟᱱᱣᱟ ᱠᱚ ᱛᱟᱞᱟᱨᱮ ᱩᱫᱩᱜ ᱦᱩᱭᱩᱜ ᱛᱟᱵᱚᱱᱟ᱾ ᱟᱨ ᱵᱷᱤᱠᱴᱳᱨᱤᱭᱟ ᱫᱚ ᱠᱚᱭ ᱡᱚᱝ ᱮ ᱮᱦᱚᱵ ᱮᱱᱟ, ᱮ ᱫᱩᱞᱟᱹᱲᱤᱭᱟᱹ ᱤᱥᱥᱚᱨ, ᱟᱞᱮ ᱢᱚᱡᱽ ᱯᱟᱹᱴᱷᱩᱣᱟᱹ ᱵᱮᱱᱟᱜ ᱞᱟᱹᱜᱤᱫ ᱜᱚᱲᱚ ᱟᱞᱮ ᱢᱮ ᱟᱨ ᱢᱤᱫᱴᱮᱱ ᱢᱟᱨᱥᱟᱞ ᱦᱩᱭᱩᱜ ᱞᱟᱹᱜᱤᱫ ᱛᱮᱦᱚᱸ ᱜᱚᱲᱚ ᱟᱞᱮ ᱢᱮ᱾ ᱟᱨ ᱚᱱᱟ ᱤᱭᱩᱠᱨᱮᱱ ᱨᱮᱭᱟᱜ ᱵᱟᱪᱟ ᱥᱠᱩᱞ, ᱥᱮᱵᱷᱮᱱ ᱰᱮ ᱮᱰᱵᱷᱮᱱᱴᱤᱥᱴ ᱥᱠᱩᱞ ᱨᱮ ᱵᱷᱤᱠᱴᱳᱨᱤᱭᱟ ᱢᱚᱛᱚ ᱫᱚ ᱵᱟᱝ, ᱚᱸᱰᱮ ᱟᱨᱦᱚᱸ ᱯᱮᱭᱟ ᱜᱤᱫᱽᱨᱟᱹ ᱠᱚ ᱛᱟᱦᱮᱸ ᱠᱟᱱᱟ, ᱥᱮ ᱮᱴᱟᱜ ᱤᱥᱟᱹᱭ ᱜᱤᱫᱽᱨᱟᱹ ᱠᱚᱦᱚᱸ ᱠᱚ ᱛᱟᱦᱮᱸ ᱠᱟᱱᱟ᱾ ᱩᱱᱠᱩ ᱫᱚ ᱠᱚᱭ ᱡᱚᱝ ᱵᱟᱠᱚ ᱦᱮᱣᱟᱣ ᱠᱟᱱ ᱛᱟᱦᱮᱱᱟ ᱥᱮ ᱠᱚᱭ ᱡᱚᱝ ᱠᱚ ᱵᱚᱛᱚᱨᱚᱜ ᱠᱟᱱ ᱛᱟᱦᱮᱸ ᱠᱟᱱᱟ᱾ ᱟᱨ ᱵᱷᱤᱠᱴᱳᱨᱤᱭᱟ ᱫᱚ ᱯᱨᱚᱛᱷᱚᱢᱮ ᱠᱚᱭ ᱠᱮᱫ ᱛᱟᱭᱚᱢ ᱫᱚᱥᱟᱨ ᱵᱟᱨ ᱫᱚ ᱩᱱᱤ ᱫᱚ ᱠᱚᱭ ᱡᱚᱝ ᱟᱨ ᱵᱟᱭ ᱵᱚᱛᱚᱨ ᱞᱮᱱᱟ᱾ ᱢᱮᱱᱠᱷᱟᱱ ᱩᱱᱤ ᱨᱮᱱ ᱢᱤᱫᱴᱮᱱ ᱜᱟᱛᱮᱭ ᱛᱟᱦᱮᱸ ᱠᱟᱱᱟ, ᱩᱱᱤᱭᱟᱜ ᱧᱩᱛᱩᱢ ᱫᱚ ᱨᱩᱥᱞᱤᱱ ᱛᱟᱦᱮᱸ ᱠᱟᱱ ᱛᱟᱭᱟ᱾ ᱟᱨ ᱩᱱᱤ ᱫᱚ ᱛᱤᱨᱮ ᱢᱤᱫ ᱫᱤᱱ ᱠᱚᱭ ᱡᱚᱝ ᱠᱚ ᱵᱷᱟᱨ ᱫᱮᱭᱟ, ᱩᱱᱤ ᱫᱚ ᱟᱹᱰᱤ ᱟᱸᱴᱮ ᱵᱚᱛᱚᱨ ᱮᱱᱟ ᱟᱨᱮ ᱢᱮᱱ ᱠᱮᱫᱟ ᱡᱮ, "ᱤᱧ ᱫᱚ ᱡᱚᱛᱚ ᱦᱚᱲ ᱥᱟᱢᱟᱝ ᱨᱮᱫᱚ ᱠᱚᱭ ᱡᱚᱝ ᱵᱟᱹᱧ ᱫᱟᱲᱮᱭᱟᱜᱼᱟ᱾" ᱟᱨ ᱚᱱᱟ ᱛᱟᱭᱚᱢ ᱩᱱᱤ ᱚᱠᱚᱭᱴᱟᱜ ᱪᱮᱪᱮᱫ ᱤᱡ ᱱᱟᱛᱟᱞᱤᱭᱟᱭ ᱛᱟᱦᱮᱸ ᱠᱟᱱᱟ, ᱩᱱᱤ ᱫᱚ ᱵᱤᱥᱮᱥ ᱠᱟᱭᱛᱮ ᱩᱱᱤ ᱨᱳᱡᱽᱞᱤᱱ ᱞᱟᱹᱜᱤᱫ ᱮ ᱠᱚᱭ ᱡᱚᱝ ᱠᱮᱫᱟ, ᱡᱟᱛᱮ ᱩᱱᱤ ᱠᱚᱭ ᱡᱚᱝ ᱮ ᱫᱟᱲᱮᱭᱟᱜ᱾ ᱟᱨ ᱚᱱᱟ ᱛᱟᱭᱚᱢ ᱵᱷᱤᱠᱴᱳᱨᱤᱭᱟ ᱫᱚ ᱢᱤᱫᱴᱮᱱ ᱞᱩᱛᱩᱨ ᱦᱟᱹᱥᱩ ᱨᱩᱣᱟᱹ ᱨᱮ ᱯᱟᱲᱟᱣ ᱮᱱᱟ ᱟᱨ ᱩᱱᱤ ᱫᱚ ᱢᱤᱫ ᱢᱟᱹᱦᱱᱟᱹ ᱫᱤᱱ ᱥᱠᱩᱞ ᱵᱟᱭ ᱦᱮᱡ ᱫᱟᱲᱮᱭᱟᱫᱟ᱾ ᱟᱨ ᱚᱱᱟ ᱞᱟᱹᱜᱤᱫ ᱛᱮ ᱚᱸᱰᱮᱱ ᱠᱚ ᱛᱤᱱᱟᱹᱜ ᱯᱟᱹᱴᱷᱩᱣᱟᱹ ᱠᱚᱠᱚ ᱛᱟᱦᱮᱸ ᱠᱟᱱᱟ ᱥᱮ ᱪᱮᱪᱮᱫ ᱠᱚᱠᱚ ᱛᱟᱦᱮᱸ ᱠᱟᱱᱟ, ᱩᱱᱠᱩ ᱡᱚᱛᱚ ᱦᱚᱲ ᱩᱱᱤ ᱵᱷᱤᱠᱴᱳᱨᱤᱭᱟ ᱞᱟᱹᱜᱤᱫ ᱠᱚᱭ ᱡᱚᱝ ᱠᱚ ᱫᱚᱦᱚ ᱠᱮᱫᱟ᱾ ᱟᱨ ᱚᱱᱠᱟ ᱜᱮ ᱚᱱᱟ ᱥᱠᱩᱞ ᱨᱮ ᱫᱤᱱᱟᱹᱢ ᱫᱤᱱ ᱥᱮᱛᱟᱜ ᱨᱮ ᱩᱱᱤ ᱵᱷᱤᱠᱴᱳᱨᱤᱭᱟ ᱞᱟᱹᱜᱤᱫ ᱠᱚ ᱠᱚᱭ ᱡᱚᱝᱮᱫ ᱠᱟᱱ ᱛᱟᱦᱮᱸ ᱠᱟᱱᱟ᱾ ᱟᱨ ᱛᱤᱨᱮ ᱵᱷᱤᱠᱴᱳᱨᱤᱭᱟᱣᱟᱜ ᱞᱩᱛᱩᱨ ᱚᱯᱟᱨᱮᱥᱚᱱ ᱫᱤᱱ ᱢᱤᱫ ᱫᱤᱱ ᱞᱟᱦᱟᱨᱮ ᱩᱱᱠᱩ ᱫᱚ ᱩᱱᱤ ᱱᱟᱛᱟᱞᱤᱭᱟ ᱫᱚᱭ ᱠᱩᱞᱤ ᱠᱮᱫ ᱠᱚᱣᱟ ᱡᱮ ᱚᱠᱚᱭ ᱵᱷᱤᱠᱴᱳᱨᱤᱭᱟ ᱞᱟᱹᱜᱤᱫ ᱮ ᱠᱚᱭ ᱡᱚᱝᱟ ᱛᱤᱦᱤᱧ᱾ ᱟᱨ ᱩᱱᱤ ᱵᱷᱤᱠᱴᱳᱨᱤᱭᱟ ᱨᱮᱱ ᱚᱠᱚᱭᱴᱟᱜ ᱜᱟᱛᱮᱭ ᱛᱟᱦᱮᱸ ᱠᱟᱱ ᱛᱟᱭᱟ ᱨᱳᱡᱽᱞᱤᱱ, ᱩᱱᱤ ᱫᱚ ᱛᱤᱭ ᱛᱩᱞ ᱠᱮᱫᱟ ᱟᱨᱮ ᱢᱮᱱ ᱠᱮᱫᱟ ᱡᱮ ᱤᱧ ᱠᱚᱭ ᱡᱚᱝᱟ᱾ ᱟᱨ ᱛᱤᱨᱮ ᱚᱱᱠᱟ ᱩᱱᱤᱭ ᱨᱚᱲ ᱠᱮᱫᱟ, ᱚᱸᱰᱮᱱ ᱠᱚ ᱛᱤᱱᱟᱹᱜ ᱜᱤᱫᱽᱨᱟᱹ ᱠᱚᱠᱚ ᱛᱟᱦᱮᱸ ᱠᱟᱱᱟ ᱩᱱᱠᱩ ᱠᱚ ᱦᱟᱦᱟᱲᱟᱭᱮᱱᱟ᱾ ᱟᱨ ᱩᱱᱠᱩ ᱪᱮᱪᱮᱫ ᱠᱚ ᱡᱚᱛᱚ ᱦᱚᱲ ᱠᱚ ᱦᱟᱦᱟᱲᱟᱭᱮᱱᱟ ᱟᱨ ᱟᱡ ᱦᱚᱸᱭ ᱦᱟᱦᱟᱲᱟᱭᱮᱱᱟ ᱡᱮ ᱪᱤᱠᱟᱹᱛᱮ ᱩᱱᱤ ᱱᱚᱝᱠᱟᱭ ᱢᱮᱱ ᱠᱮᱫᱟ ᱢᱮᱱᱛᱮ᱾ ᱟᱨ ᱛᱤᱨᱮ ᱩᱱᱤ ᱚᱱᱠᱟᱭ ᱢᱮᱱ ᱠᱮᱫᱟ, ᱡᱚᱛᱚ ᱦᱚᱲ ᱢᱮᱫ ᱠᱚ ᱡᱟᱹᱯᱤᱫ ᱠᱮᱫᱟ ᱟᱨ ᱠᱚ ᱛᱩᱸᱵᱩᱫ ᱮᱱᱟ᱾ ᱟᱨ ᱨᱳᱡᱽᱞᱤᱱ ᱫᱚ ᱠᱚᱭ ᱡᱚᱝ ᱮ ᱮᱦᱚᱵ ᱠᱮᱫᱟ ᱟᱨᱮ ᱢᱮᱱ ᱠᱮᱫᱟ, ᱮ ᱫᱩᱞᱟᱹᱲᱤᱭᱟᱹ ᱤᱥᱥᱚᱨ, ᱵᱷᱤᱠᱴᱳᱨᱤᱭᱟ ᱜᱚᱲᱚᱣᱟᱭ ᱢᱮ, ᱥᱮ ᱩᱱᱤᱭᱟᱜ ᱚᱯᱟᱨᱮᱥᱚᱱ ᱨᱮ ᱟᱢ ᱜᱮ ᱛᱟᱦᱮᱱ ᱢᱮ, ᱜᱚᱲᱚᱣᱟᱭ ᱢᱮ, ᱡᱟᱛᱮ ᱩᱱᱤᱭᱟᱜ ᱚᱠᱟᱴᱟᱜ ᱞᱩᱛᱩᱨ ᱨᱮᱱᱟᱜ ᱚᱯᱟᱨᱮᱥᱚᱱ ᱦᱩᱭᱩᱜ ᱛᱟᱭ, ᱚᱱᱟᱨᱮ ᱢᱚᱡᱽ ᱛᱮ ᱦᱩᱭᱩᱜ ᱢᱮ, ᱡᱟᱛᱮ ᱩᱱᱤ ᱞᱩᱛᱩᱨ ᱨᱮ ᱟᱸᱡᱚᱢ ᱫᱟᱲᱮᱭᱟᱜ ᱟᱨ ᱩᱥᱟᱹᱨᱟ ᱛᱮ ᱟᱞᱮᱭᱟᱜ ᱥᱠᱩᱞ ᱥᱮ ᱠᱞᱟᱥ ᱨᱮ ᱦᱮᱡ ᱫᱟᱲᱮᱭᱟᱜ, ᱟᱨ ᱚᱱᱟᱛᱮ ᱟᱢᱟᱜ ᱜᱮ ᱵᱟᱹᱲᱛᱤ ᱢᱚᱦᱤᱢᱟ ᱦᱩᱭᱩᱜ ᱢᱟ᱾ ᱟᱨ ᱚᱱᱟ ᱛᱟᱭᱚᱢ ᱩᱱᱤ ᱫᱚ ᱟᱢᱤᱱᱮ ᱢᱮᱱ ᱠᱮᱫᱟ᱾ ᱟᱨ 2-3 ᱦᱟᱯᱛᱟ ᱛᱟᱭᱚᱢ ᱜᱮ ᱵᱷᱤᱠᱴᱳᱨᱤᱭᱟ ᱫᱚ ᱚᱱᱟ ᱥᱠᱩᱞ ᱥᱮ ᱠᱞᱟᱥ ᱨᱮ ᱦᱮᱡ ᱮ ᱮᱦᱚᱵ ᱮᱱᱟ᱾ ᱟᱨ ᱢᱤᱫ ᱫᱤᱱ ᱩᱱᱤ ᱚᱠᱚᱭᱴᱟᱜ ᱪᱮᱪᱮᱫ ᱤᱡ ᱱᱟᱛᱟᱞᱤᱭᱟᱭ ᱛᱟᱦᱮᱸ ᱠᱟᱱᱟ, ᱩᱱᱠᱩ ᱫᱚ ᱜᱤᱫᱽᱨᱟᱹ ᱠᱚ ᱥᱟᱢᱟᱝ ᱨᱮ ᱢᱤᱫᱴᱮᱱ ᱠᱟᱛᱷᱟᱭ ᱞᱟᱹᱭᱟᱫ ᱠᱚᱣᱟ ᱡᱮ ᱟᱵᱚ ᱫᱚ ᱟᱵᱚᱣᱟᱜ ᱠᱚᱭ ᱡᱚᱝ ᱥᱮ ᱥᱟᱱᱟᱢ ᱦᱚᱲᱟᱜ ᱠᱚᱭ ᱡᱚᱝ ᱤᱥᱥᱚᱨ ᱫᱚᱭ ᱟᱸᱡᱚᱢ ᱜᱮᱭᱟ᱾ ᱟᱨ ᱵᱤᱥᱮᱥ ᱠᱟᱭ ᱛᱮᱫᱚ ᱩᱱᱠᱩ ᱜᱤᱫᱽᱨᱟᱹ ᱠᱚᱣᱟᱜ ᱠᱚᱭ ᱡᱚᱝ ᱮ ᱟᱸᱡᱚᱢ ᱜᱮᱭᱟ, ᱚᱠᱚᱭᱴᱟᱜ ᱠᱚᱫᱚ ᱟᱹᱰᱤ ᱛᱟᱹᱯᱤᱥ ᱠᱚᱭ ᱡᱚᱝ ᱠᱚ ᱵᱚᱛᱚᱨᱚᱜ ᱜᱮᱭᱟ᱾ ᱟᱨ ᱩᱱᱤ ᱫᱚᱭ ᱢᱮᱱ ᱠᱮᱫᱟ, ᱟᱵᱚ ᱡᱟᱦᱟᱸ ᱛᱤ ᱨᱮᱜᱮ ᱥᱮ ᱡᱟᱦᱟᱱᱟᱜ ᱞᱟᱹᱜᱤᱫ ᱜᱮ ᱤᱥᱥᱚᱨ ᱴᱷᱮᱱ ᱵᱚᱱ ᱠᱚᱭ ᱡᱚᱝ ᱫᱟᱲᱮᱭᱟᱜᱼᱟ ᱟᱨ ᱩᱱᱤ ᱚᱱᱟ ᱨᱮᱱᱟᱜ ᱩᱛᱛᱚᱨ ᱟᱵᱚᱭ ᱮᱢᱟ ᱵᱚᱱᱟ᱾ ᱟᱨ ᱚᱱᱠᱟ ᱞᱮᱠᱟᱛᱮ ᱟᱵᱚᱭ ᱮᱢᱟ ᱵᱚᱱᱟ ᱡᱮ ᱚᱠᱟᱴᱟᱜ ᱫᱚ ᱟᱵᱚ ᱦᱩᱫᱤᱥ ᱦᱚᱸ ᱵᱟᱵᱚᱱ ᱦᱩᱫᱤᱥ ᱛᱤᱭᱟᱹᱜ ᱫᱟᱲᱮᱭᱟᱜᱼᱟ᱾ ᱱᱤᱭᱟᱹ 3 ᱪᱟᱸᱫᱚ ᱨᱮᱭᱟᱜ ᱫᱟᱱ ᱨᱮᱭᱟᱜ ᱢᱤᱫ ᱦᱤᱸᱥ ᱛᱮ ᱤᱭᱩᱠᱨᱮᱱ ᱨᱮ ᱵᱟᱪᱟ ᱨᱮ ᱢᱮᱱᱟᱜ ᱥᱮᱵᱷᱮᱱ ᱰᱮ ᱮᱰᱵᱷᱮᱱᱴᱤᱥ ᱥᱠᱩᱞ ᱨᱮ ᱢᱤᱫᱴᱮᱱ ᱵᱤᱞᱰᱤᱝ ᱵᱮᱱᱟᱣ ᱞᱟᱹᱜᱤᱫ ᱛᱮ ᱵᱮᱵᱚᱦᱟᱨᱚᱜᱼᱟ᱾ ᱟᱫᱚ ᱥᱟᱱᱟᱢ ᱠᱚ ᱤᱧ ᱥᱮᱫ ᱠᱷᱚᱱ ᱡᱚᱦᱟᱨ᱾ ᱟᱞᱮ ᱥᱮᱫ ᱠᱷᱚᱱ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ ᱢᱮᱱᱟᱜ ᱯᱮᱭᱟ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱛᱤᱦᱤᱧ ᱟᱵᱚ ᱛᱟᱞᱟᱨᱮ ᱢᱮᱱᱟᱜ ᱠᱚᱣᱟ ᱢᱟᱱᱚᱛᱟᱱ ᱢᱟᱦᱟᱥᱚᱭ ᱠᱚ, ᱢᱮᱱᱟᱭᱟ ᱢᱟᱱᱚᱛᱟᱱ ᱯᱟᱥᱴᱚᱨ ᱥᱩᱡᱚᱞ ᱠᱤᱥᱠᱩ, ᱢᱟᱦᱟᱥᱚᱭ ᱨᱩᱵᱮᱱ ᱦᱟᱸᱥᱫᱟ ᱟᱨ ᱢᱟᱦᱟᱥᱚᱭ ᱵᱤᱧᱡᱩ ᱢᱩᱨᱢᱩ᱾ ᱟᱫᱚ ᱫᱮᱞᱟ ᱱᱤᱛᱚᱜ ᱱᱚᱣᱟ ᱥᱟᱵᱟᱫ ᱯᱟᱴ ᱮᱦᱚᱵ ᱞᱟᱹᱜᱤᱫ ᱛᱮ ᱟᱵᱚ ᱵᱚᱱ ᱠᱚᱭ ᱡᱚᱝᱟ᱾ ᱞᱟᱵᱚᱱ ᱛᱩᱢᱵᱩᱫᱚᱜᱼᱟ, ᱡᱟᱹᱯᱤᱫᱚᱜ ᱵᱚᱱ᱾ ᱮ ᱟᱞᱮ ᱨᱮᱱ ᱥᱮᱨᱢᱟ ᱨᱮᱱ ᱫᱟᱭᱟᱜ ᱵᱟᱵᱟ, ᱟᱹᱰᱤ ᱜᱩᱱ ᱢᱟᱱᱟᱣ ᱟᱨ ᱥᱟᱨᱦᱟᱣ ᱞᱮ ᱮᱢᱟᱢ ᱠᱟᱱᱟ ᱱᱤᱭᱟᱹ ᱚᱠᱛᱮ ᱟᱨ ᱱᱤᱭᱟᱹ ᱥᱚᱢᱚᱭ ᱨᱮ ᱞᱟᱹᱜᱤᱫ᱾ ᱵᱟᱵᱟ, ᱱᱤᱭᱟᱹ ᱚᱠᱛᱮ ᱨᱮ ᱟᱞᱮ ᱡᱚᱛᱚ ᱠᱚ ᱟᱢ ᱴᱷᱮᱡ ᱞᱮ ᱦᱮᱡ ᱠᱟᱱᱟ᱾ ᱟᱞᱮ ᱫᱚ ᱠᱟᱹᱭ ᱠᱟᱱ ᱜᱤᱫᱽᱨᱟᱹ ᱠᱚ ᱠᱟᱱᱟᱞᱮ, ᱟᱞᱮ ᱫᱚ ᱤᱠᱟᱹ ᱠᱟᱞᱮ ᱢᱮ ᱟᱨ ᱥᱟᱹᱡᱟᱹᱭ ᱵᱚᱫᱚᱞ ᱵᱷᱳᱨ ᱜᱮ ᱮᱢᱟᱣᱞᱮ ᱢᱮ᱾ ᱱᱤᱭᱟᱹ ᱚᱠᱛᱮ ᱨᱮ ᱚᱠᱟᱴᱟᱜ ᱫᱚ ᱱᱚᱣᱟ ᱥᱟᱵᱟᱫ ᱯᱟᱴ ᱞᱮ ᱜᱟᱞᱢᱟᱨᱟᱜᱼᱟ, ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱞᱮᱢᱮ, ᱡᱮᱢᱚᱱ ᱚᱠᱟ ᱠᱚᱞᱮ ᱜᱟᱞᱢᱟᱨᱟᱜ ᱡᱚᱛᱚ ᱦᱚᱲ ᱠᱚ ᱵᱩᱡᱷᱟᱹᱣ ᱫᱟᱲᱮᱭᱟᱜ ᱟᱨ ᱛᱤᱱᱟᱹᱜ ᱠᱚ ᱟᱸᱡᱚᱢᱮᱫ ᱠᱟᱱᱟ, ᱩᱱᱠᱩ ᱥᱚᱸᱜᱮ ᱦᱚᱸ ᱦᱩᱭᱩᱜ ᱢᱮ, ᱢᱚᱱᱮ ᱚᱱᱛᱚᱨ ᱡᱷᱤᱡ ᱛᱟᱠᱚ ᱢᱮ, ᱡᱮᱢᱚᱱ ᱠᱚ ᱵᱩᱡᱷᱟᱹᱣ ᱫᱟᱲᱮᱭᱟᱜ ᱟᱨ ᱟᱢ ᱠᱚ ᱵᱟᱰᱟᱭ ᱧᱟᱢ ᱫᱟᱲᱮᱭᱟᱢ ᱟᱨ ᱟᱢ ᱥᱩᱨ ᱨᱮᱠᱚ ᱦᱤᱡᱩᱜ᱾ ᱚᱱᱠᱟᱛᱮ ᱟᱢᱟᱜ ᱜᱮ ᱵᱟᱹᱲᱛᱤ ᱢᱚᱦᱤᱢᱟ ᱦᱩᱭᱩᱜ ᱛᱟᱢ ᱢᱟ᱾ ᱟᱞᱮ ᱡᱚᱛᱚ ᱠᱚ ᱟᱢᱟᱜ ᱛᱤ ᱨᱮᱧ ᱡᱤᱢᱟᱹᱭᱮᱫ ᱞᱮᱭᱟ ᱟᱨ ᱵᱟᱹᱠᱤᱭᱟᱜ ᱥᱚᱢᱚᱭ ᱟᱢᱟᱜ ᱛᱤ ᱨᱮᱜᱮᱧ ᱡᱤᱢᱟᱹᱭᱮᱫ ᱠᱟᱱᱟ᱾ ᱟᱢ ᱜᱮ ᱟᱞᱮ ᱟᱹᱭᱩᱨ ᱪᱟᱞᱟᱣ ᱵᱟᱱᱟᱣ ᱞᱮᱢᱮ᱾ ᱱᱤᱭᱟᱹ ᱜᱮ ᱦᱩᱰᱤᱧ ᱠᱚᱭ ᱡᱚᱝ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱫᱚ ᱛᱮᱨᱣᱟᱣᱟᱜ ᱯᱟᱴ ᱠᱟᱱ ᱛᱟᱵᱚᱱᱟ ᱟᱨ ᱛᱮᱦᱮᱧᱟᱜ ᱵᱚᱦᱚᱜ ᱠᱟᱛᱷᱟ ᱫᱚ ᱠᱟᱱᱟ ᱫᱷᱟᱹᱨᱛᱤ ᱜᱨᱚᱦᱚ ᱨᱮᱭᱟᱜ ᱡᱟᱱᱟᱢ ᱟᱹᱨᱩ᱾ ᱟᱨ ᱫᱤᱥᱟᱹ ᱠᱟᱹᱞᱤ ᱫᱚᱭ ᱢᱮᱱᱮᱫ ᱠᱟᱱᱟ ᱭᱮᱥᱟᱭᱟ 65 ᱨᱮᱭᱟᱜ 17 ᱠᱷᱚᱱ᱾ ᱟᱫᱚ ᱫᱮᱞᱟ ᱵᱚᱱ ᱯᱟᱲᱦᱟᱜᱼᱟ ᱪᱮᱫ ᱮ ᱢᱮᱱᱮᱫ ᱠᱟᱱᱟ᱾ ᱱᱚᱰᱮ ᱫᱚ ᱱᱚᱝᱠᱟᱭ ᱢᱮᱱᱫᱟ, ᱮᱱᱛᱮ ᱧᱮᱞ ᱯᱮ, ᱱᱟᱣᱟ ᱥᱮᱨᱢᱟ ᱠᱚ ᱟᱨ ᱱᱟᱣᱟ ᱯᱨᱤᱛᱷᱤᱢᱤᱧ ᱥᱤᱨᱡᱟᱹᱣ ᱮᱫᱟ, ᱟᱨ ᱯᱟᱹᱦᱤᱞᱟᱜ ᱠᱚᱫᱚ ᱵᱟᱝ ᱫᱤᱥᱟᱹᱜᱼᱟ ᱟᱨ ᱵᱟᱝ ᱫᱚ ᱢᱚᱱ ᱨᱮᱜᱮ ᱨᱟᱠᱟᱵᱼᱟ᱾ ᱟᱹᱰᱤ ᱢᱚᱡᱽ ᱟᱵᱚᱣᱟᱜ ᱫᱤᱥᱟᱹ ᱠᱟᱹᱞᱤ ᱨᱮ ᱢᱮᱱᱫᱟ ᱡᱮ ᱱᱟᱣᱟ ᱥᱮᱨᱢᱟ ᱟᱨ ᱱᱟᱣᱟ ᱯᱨᱤᱛᱷᱤᱢᱤᱧ ᱥᱤᱨᱡᱟᱹᱣ ᱮᱫᱟ, ᱟᱨ ᱯᱟᱹᱦᱤᱞᱟᱜ ᱫᱚ ᱵᱟᱵᱚᱱ ᱫᱤᱥᱟᱹᱭᱟ, ᱟᱨ ᱯᱟᱹᱦᱤᱞᱟᱜ ᱫᱚ ᱥᱮ ᱢᱚᱱᱮ ᱨᱮᱦᱚᱸ ᱵᱟᱝ ᱨᱟᱠᱟᱵ ᱵᱚᱱᱟ᱾ ᱤᱱᱟᱹᱜ ᱢᱚᱡᱽ ᱱᱚᱣᱟ ᱠᱟᱛᱷᱟ ᱫᱚᱭ ᱢᱮᱱᱫᱟ, ᱱᱟᱣᱟ ᱥᱮᱨᱢᱟ ᱟᱨ ᱱᱟᱣᱟ ᱯᱨᱤᱛᱷᱤᱢᱤ ᱨᱮ᱾ ᱟᱨ ᱱᱚᱰᱮ ᱟᱹᱰᱤ ᱢᱚᱡᱽ ᱢᱤᱫᱴᱮᱡ ᱠᱟᱹᱦᱱᱤ ᱠᱚ ᱮᱢ ᱠᱟᱫᱟ᱾ ᱱᱚᱣᱟ ᱠᱟᱹᱦᱱᱤ ᱛᱮ ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱱᱚᱣᱟ ᱯᱟᱴ ᱨᱮ ᱟᱵᱚ ᱪᱮᱫ ᱨᱮᱱᱟᱜ ᱵᱚᱱ ᱜᱟᱞᱢᱟᱨᱟᱜᱼᱟ ᱛᱮᱦᱮᱧ᱾ ᱢᱤᱫᱴᱮᱱ ᱠᱚᱲᱟ ᱜᱤᱫᱽᱨᱟᱹᱭ ᱛᱟᱦᱮᱸ ᱞᱮᱱᱟ, ᱩᱱᱤ ᱫᱚ 12 ᱵᱚᱪᱷᱚᱨ ᱨᱮᱱ ᱠᱟᱱᱟᱭ ᱟᱨ ᱩᱱᱤᱭᱟᱜ ᱧᱩᱛᱩᱢ ᱫᱚ ᱠᱟᱱᱟ ᱵᱤᱞᱤ᱾ ᱩᱱᱤ ᱫᱚ ᱜᱨᱚᱦᱚ, ᱱᱚᱠᱷᱚᱛᱨᱚ ᱥᱮ ᱥᱤᱧ ᱪᱟᱸᱫᱚ ᱠᱚᱨᱮᱱᱟᱜ ᱵᱤᱥᱚᱭ ᱛᱮ ᱢᱤᱫᱴᱮᱡ ᱠᱤᱛᱟᱹᱵ ᱮ ᱯᱟᱲᱦᱟᱣ ᱞᱮᱱᱟ᱾ ᱟᱨ ᱚᱱᱟ ᱛᱤᱨᱮᱭ ᱯᱟᱲᱦᱟᱣ ᱠᱮᱫ ᱠᱷᱟᱡ, ᱩᱱᱤ ᱫᱚᱭ ᱢᱮᱱ ᱠᱮᱫᱟ, "ᱤᱧ ᱫᱚ ᱥᱠᱩᱞ ᱫᱚ ᱵᱟᱹᱧ ᱪᱟᱞᱟᱜᱼᱟ, ᱵᱟᱝ ᱪᱟᱞᱟᱜ ᱥᱟᱱᱟᱭᱮᱫᱤᱧᱟ᱾" ᱟᱫᱚ ᱟᱡ ᱨᱮᱱ ᱜᱚᱜᱚ ᱫᱚᱭ ᱟᱠᱚ ᱜᱷᱟᱨᱚᱸᱡᱽ ᱨᱮᱱ ᱜᱮ ᱢᱤᱫᱴᱮᱡ ᱰᱟᱠᱴᱚᱨ ᱮ ᱛᱟᱦᱮᱸ ᱞᱮᱱᱟ, ᱩᱱᱤ ᱴᱷᱮᱱᱮ ᱤᱫᱤ ᱠᱮᱫᱮᱭᱟ᱾ ᱟᱫᱚ ᱩᱱᱤ ᱰᱟᱠᱴᱚᱨ ᱫᱚ ᱩᱱᱤ ᱜᱤᱫᱽᱨᱟᱹᱭ ᱠᱩᱞᱤ ᱠᱮᱫᱮᱭᱟ, ᱵᱤᱞᱤ ᱫᱚᱭ ᱢᱮᱛᱟᱣ ᱫᱮᱭᱟ ᱡᱮ, "ᱟᱢ ᱫᱚ ᱪᱮᱫᱟᱜ ᱥᱠᱩᱞ ᱫᱚ ᱵᱟᱝ ᱪᱟᱞᱟᱜ ᱥᱟᱱᱟᱭᱮᱫ ᱢᱮᱭᱟ?" ᱟᱫᱚ ᱩᱱᱤ ᱵᱤᱞᱤ ᱫᱚᱭ ᱨᱚᱲ ᱠᱮᱫᱟ, ᱢᱮᱱ ᱨᱩᱣᱟᱹᱲ ᱟᱫᱮᱭᱟᱭ ᱰᱟᱠᱴᱚᱨ ᱠᱮ ᱡᱮ, "ᱤᱧ ᱫᱚ ᱜᱨᱚᱦᱚ, ᱱᱚᱠᱷᱚᱛᱨᱚ, ᱥᱤᱧ ᱪᱟᱸᱫᱚ ᱵᱤᱥᱚᱭ ᱨᱮᱱᱟᱜ ᱢᱤᱫᱴᱮᱡ ᱠᱤᱛᱟᱹᱵ ᱤᱧ ᱯᱟᱲᱦᱟᱣ ᱞᱮᱫᱟ ᱟᱨ ᱚᱱᱟ ᱨᱮᱫᱚᱧ ᱧᱟᱢ ᱠᱮᱫᱟ ᱡᱮ ᱥᱤᱧ ᱪᱟᱸᱫᱚ ᱫᱚ ᱟᱹᱰᱤ ᱩᱥᱟᱹᱨᱟ ᱜᱮ ᱞᱚᱜᱼᱟ ᱟᱨ ᱱᱚᱣᱟ ᱯᱨᱤᱛᱷᱤᱵᱤ ᱫᱚ ᱪᱟᱵᱟᱜᱼᱟ᱾ ᱟᱨ ᱟᱫᱚ ᱯᱟᱲᱦᱟᱣ ᱠᱟᱛᱮ ᱫᱚ ᱪᱮᱫ ᱢᱚᱛᱞᱚᱵ ᱥᱮ ᱪᱮᱫ ᱦᱩᱭᱩᱜ ᱛᱤᱧᱟᱹ?" ᱟᱫᱚ ᱰᱟᱠᱴᱚᱨ ᱫᱚᱭ ᱨᱚᱲ ᱨᱩᱣᱟᱹᱲ ᱫᱮᱭᱟ, "ᱟᱞᱚᱢ ᱦᱩᱫᱤᱥᱚᱜᱼᱟ, ᱟᱢ ᱫᱚ ᱟᱞᱚᱢ ᱪᱤᱱᱛᱟᱹᱜᱼᱟ, ᱪᱮᱫᱟᱜ ᱡᱮ ᱯᱨᱤᱛᱷᱤᱵᱤ ᱛᱤᱨᱮ ᱪᱟᱵᱟᱜᱼᱟ, ᱚᱱᱟ ᱞᱟᱦᱟ ᱨᱮᱢᱟ ᱟᱵᱚ ᱢᱟᱵᱚᱱ ᱡᱤᱣᱮᱫᱚᱜ ᱜᱮ, ᱥᱮ ᱟᱵᱚ ᱢᱟᱵᱚᱱ ᱛᱟᱦᱮᱱᱚᱜ ᱜᱮᱭᱟ ᱱᱟᱦᱟᱜ᱾ ᱟᱫᱚ ᱩᱱᱤ ᱫᱚ ᱚᱱᱠᱟᱭ ᱢᱮᱛᱟᱣ ᱫᱮᱭᱟ᱾ ᱟᱫᱚ ᱟᱡ ᱜᱚᱜᱚ ᱫᱚ ᱛᱤᱨᱮ ᱟᱡ ᱨᱮᱱ ᱜᱤᱫᱽᱨᱟᱹ ᱚᱱᱠᱟᱭ ᱨᱚᱲ ᱠᱮᱫ ᱠᱷᱟᱡ, ᱩᱱᱤ ᱫᱚ ᱯᱩᱨᱟᱭ ᱨᱟᱸᱜᱟᱣᱱᱟ ᱟᱨᱮ ᱢᱮᱛᱟᱣ ᱫᱮᱭᱟ, "ᱱᱚᱣᱟ ᱛᱮᱫᱚ ᱟᱢᱟᱜ ᱫᱚ ᱡᱟᱦᱟᱱᱟᱜ ᱞᱮᱱᱫᱮᱱ ᱵᱟᱹᱱᱩᱜᱼᱟ᱾" ᱟᱫᱚ ᱰᱟᱠᱴᱚᱨ ᱫᱚᱭ ᱢᱮᱱ ᱠᱮᱫᱟ ᱡᱮ, ᱥᱮ ᱟᱵᱚ ᱢᱟ ᱜᱚᱡᱚᱜ ᱢᱟᱵᱚᱱ ᱜᱚᱡᱚᱜ ᱜᱮᱭᱟ, ᱡᱚᱛᱚ ᱦᱚᱲ ᱢᱤᱫ ᱫᱤᱱ ᱢᱟᱵᱚᱱ ᱜᱚᱡᱚᱜᱼᱟ᱾ ᱟᱫᱚ ᱢᱮᱱᱠᱷᱟᱡ ᱢᱩᱪᱟᱹᱫ ᱨᱮᱫᱚᱭ ᱢᱮᱱᱫᱟ ᱡᱮ ᱥᱤᱨᱤᱯ ᱜᱚᱡ ᱠᱟᱛᱮᱫ ᱫᱚ ᱵᱟᱝ ᱪᱟᱵᱟᱜᱼᱟ, ᱚᱱᱟ ᱛᱟᱭᱱᱚᱢ ᱦᱚᱸ ᱢᱤᱫᱴᱮᱱ ᱱᱟᱣᱟ ᱥᱮᱨᱢᱟ ᱟᱨ ᱱᱟᱣᱟ ᱯᱨᱤᱛᱷᱤᱢᱤ ᱟᱵᱚ ᱞᱟᱹᱜᱤᱫ ᱢᱮᱱᱟᱜᱼᱟ᱾ ᱟᱫᱚ ᱫᱮᱞᱟ ᱱᱤᱛᱚᱜ ᱨᱚᱵᱤᱵᱟᱨ ᱨᱮᱱᱟᱜ ᱯᱟᱴ ᱨᱮᱵᱚᱱ ᱪᱟᱞᱟᱜᱼᱟ, ᱚᱸᱰᱮᱱᱟᱜ ᱵᱚᱦᱚᱜ ᱠᱟᱛᱷᱟ ᱵᱚᱱ ᱧᱮᱞᱟ᱾ ᱱᱚᱸᱰᱮ ᱫᱚᱭ ᱢᱮᱱᱮᱫ ᱠᱟᱱᱟ, ᱱᱟᱣᱟ ᱥᱮᱨᱢᱟ ᱟᱨ ᱱᱟᱣᱟ ᱯᱨᱤᱛᱷᱤᱢᱤ᱾ ᱟᱫᱚ ᱱᱚᱣᱟ ᱫᱚ ᱪᱮᱫ ᱞᱮᱠᱟᱱᱟᱜ ᱱᱟᱣᱟ ᱥᱮᱨᱢᱟ ᱟᱨ ᱪᱮᱫ ᱞᱮᱠᱟᱱᱟᱜ ᱯᱨᱤᱛᱷᱤᱢᱤ ᱨᱮᱱᱟᱜ ᱠᱟᱛᱷᱟᱭ ᱢᱮᱱᱮᱫ ᱠᱟᱱᱟ? ᱟᱫᱚ ᱱᱚᱣᱟ ᱥᱚᱢᱚᱭ ᱟᱵᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭᱟ, ᱟᱫᱚ ᱩᱱᱤᱧ ᱮᱢᱟᱭ ᱠᱟᱱᱟ, ᱟᱫᱚ ᱱᱚᱣᱟ ᱨᱮᱱᱟᱜ ᱮ ᱞᱟᱹᱭ ᱯᱩᱥᱴᱟᱹᱣ ᱵᱚᱱᱟ᱾ ᱱᱟᱣᱟ ᱥᱮᱨᱢᱟ ᱠᱚ ᱟᱨ ᱱᱟᱣᱟ ᱯᱨᱤᱛᱷᱤᱢᱤ, ᱚᱱᱟ ᱵᱟᱵᱚᱛ ᱵᱚᱱ ᱧᱮᱞᱟ᱾ ᱟᱫᱚ ᱥᱚᱥᱛᱚᱨ ᱠᱷᱚᱱ ᱯᱟᱲᱦᱟᱣ ᱤᱧ ᱢᱮᱱᱮᱫ ᱠᱟᱱ, ᱱᱚᱰᱮ ᱡᱮᱥᱟᱭᱟ ᱯᱩᱛᱷᱤ 65 ᱨᱮᱭᱟᱜ 17 ᱠᱷᱚᱱ ᱤᱧ ᱯᱟᱲᱦᱟᱣᱟ᱾ ᱟᱵᱚ ᱧᱮᱞᱟ ᱱᱟᱣᱟ ᱥᱮᱨᱢᱟ ᱠᱚ ᱟᱨ ᱯᱨᱤᱛᱷᱤᱢᱤ ᱵᱟᱵᱚᱛ ᱛᱮ ᱪᱮᱫ ᱮ ᱢᱮᱱᱮᱫ ᱠᱟᱱᱟ᱾ ᱢᱮᱱᱫᱟᱭ ᱱᱚᱰᱮ ᱱᱚᱝᱠᱟ ᱞᱮᱠᱟ, "ᱮᱱᱛᱮ ᱧᱮᱞ ᱯᱮ, ᱱᱟᱣᱟ ᱥᱮᱨᱢᱟ ᱠᱚ ᱟᱨ ᱱᱟᱣᱟ ᱯᱨᱤᱛᱷᱤᱢᱤᱧ ᱥᱤᱨᱡᱟᱹᱣ ᱮᱫᱟ, ᱟᱨ ᱯᱟᱹᱦᱤᱞᱟᱜ ᱠᱚᱫᱚ ᱵᱟᱝ ᱫᱤᱥᱟᱹᱜᱼᱟ, ᱟᱨ ᱵᱟᱝ ᱫᱚ ᱢᱚᱱ ᱨᱮᱜᱮ ᱨᱟᱠᱟᱵᱼᱟ᱾ ᱢᱮᱱᱠᱷᱟᱱ ᱡᱩᱜᱽ ᱪᱮᱛᱟᱱ ᱡᱩᱜᱽ ᱨᱟᱹᱥᱠᱟᱹᱜ ᱯᱮ ᱟᱨ ᱦᱩᱞᱟᱹᱥᱚᱜ ᱯᱮ, ᱤᱧᱤᱧ ᱥᱤᱨᱡᱟᱹᱣᱮᱫ ᱠᱟᱱᱟ ᱧᱩᱛᱩᱢ ᱛᱮ᱾ ᱮᱱᱛᱮ ᱧᱮᱞ ᱯᱮ, ᱡᱮᱨᱩᱥᱟᱞᱮᱢ ᱫᱚ ᱦᱩᱞᱟᱹᱥᱚᱜ ᱧᱩᱛᱩᱢ ᱛᱮ, ᱟᱨ ᱚᱱᱟ ᱨᱮᱱ ᱦᱚᱲ ᱠᱚᱫᱚ ᱨᱟᱹᱥᱠᱟᱹᱜ ᱧᱩᱛᱩᱢ ᱛᱮᱧ ᱥᱤᱨᱡᱟᱹᱣ ᱠᱚᱣᱟ᱾ ᱤᱧ ᱫᱚ ᱡᱮᱨᱩᱥᱟᱞᱮᱢ ᱨᱮᱧ ᱦᱩᱞᱟᱹᱥᱚᱜᱼᱟ ᱟᱨ ᱤᱧ ᱨᱮᱱ ᱦᱚᱲ ᱠᱚ ᱨᱮᱧ ᱨᱟᱹᱥᱠᱟᱹᱜᱼᱟ᱾ ᱚᱱᱟᱨᱮ ᱨᱟᱜ ᱡᱚᱝ ᱨᱮᱭᱟᱜ ᱟᱲᱟᱝ ᱟᱨ ᱫᱩᱠᱚᱜ ᱨᱮᱭᱟᱜ ᱜᱩᱦᱮᱨ ᱟᱨ ᱫᱚ ᱵᱟᱝ ᱟᱸᱡᱚᱢᱚᱜᱼᱟ᱾ ᱚᱱᱟᱨᱮ ᱟᱨ ᱫᱚ ᱵᱟᱠᱚ ᱛᱟᱦᱮᱱᱟ ᱢᱤᱫ ᱵᱟᱨ ᱫᱤᱱ ᱡᱤᱣᱮᱫ ᱠᱚ ᱛᱟᱦᱮᱱ ᱱᱩᱱᱩ ᱜᱤᱫᱽᱨᱟᱹ ᱠᱚ, ᱥᱮ ᱟᱠᱚᱣᱟᱜ ᱫᱤᱱ ᱵᱟᱠᱚ ᱯᱩᱨᱟᱹᱣ ᱟᱠᱟᱫ ᱦᱟᱲᱟᱢ ᱦᱚᱲ ᱠᱚ᱾ ᱮᱱᱛᱮ ᱜᱤᱫᱽᱨᱟᱹ ᱫᱚ 100 ᱵᱚᱪᱷᱚᱨ ᱩᱢᱮᱨ ᱨᱮᱠᱚ ᱜᱩᱡᱩᱜᱼᱟ, ᱟᱨ ᱠᱟᱹᱠᱟᱹᱭ ᱦᱚᱲ ᱦᱚᱸ 100 ᱥᱮᱨᱢᱟ ᱩᱢᱮᱨ ᱨᱮᱱ ᱜᱮᱠᱚ ᱥᱟᱨᱟᱯᱚᱜᱼᱟ᱾ ᱩᱱᱠᱩ ᱫᱚ ᱚᱲᱟᱜ ᱠᱚ ᱵᱮᱱᱟᱣ ᱡᱚᱝᱟ ᱟᱨ ᱚᱱᱟ ᱠᱚᱨᱮ ᱠᱚ ᱛᱟᱦᱮᱱᱟ᱾ ᱫᱟᱨᱠᱷᱟ ᱵᱟᱜᱽᱣᱟᱱ ᱠᱚᱠᱚ ᱨᱚᱦᱚᱭ ᱡᱚᱝᱟ ᱟᱨ ᱚᱱᱟ ᱠᱚ ᱨᱮᱭᱟᱜ ᱡᱚ ᱠᱚ ᱡᱚᱢᱟ᱾ ᱮᱴᱟᱜ ᱦᱚᱲ ᱛᱟᱦᱮᱱ ᱞᱟᱹᱜᱤᱫ ᱫᱚ ᱚᱲᱟᱜ ᱵᱟᱠᱚ ᱵᱮᱱᱟᱣᱟ᱾ ᱮᱴᱟᱜ ᱦᱚᱲ ᱡᱚᱡᱚᱢ ᱞᱟᱹᱜᱤᱫ ᱫᱚ ᱵᱟᱠᱚ ᱨᱚᱦᱚᱭᱟ᱾ ᱮᱱᱛᱮ ᱫᱟᱨᱮ ᱠᱚ ᱨᱮᱭᱟᱜ ᱫᱤᱱ ᱞᱮᱠᱟᱜᱮ ᱤᱧ ᱨᱮᱱ ᱦᱚᱲ ᱠᱚᱣᱟᱜ ᱫᱤᱱ ᱫᱚ ᱦᱩᱭᱩᱜᱼᱟ, ᱟᱨ ᱤᱧ ᱨᱮᱱ ᱵᱟᱪᱷᱟᱣ ᱠᱚᱫᱚ ᱟᱠᱚ ᱛᱤ ᱛᱮᱭᱟᱜ ᱠᱟᱹᱢᱤ ᱠᱚᱜᱮ ᱠᱚ ᱵᱷᱳᱜᱽ ᱡᱚᱝᱟ᱾ ᱱᱟᱦᱟᱜ ᱫᱚ ᱵᱟᱠᱚ ᱫᱷᱟᱢᱨᱚᱠᱚᱴᱟ ᱟᱨ ᱟᱪᱠᱟ ᱢᱟᱨ ᱜᱷᱚᱴᱱᱟ ᱞᱟᱹᱜᱤᱫ ᱜᱤᱫᱽᱨᱟᱹ ᱫᱚ ᱵᱟᱠᱚ ᱡᱟᱱᱟᱢ ᱠᱚᱣᱟ᱾ ᱮᱱᱛᱮ ᱩᱱᱠᱩ ᱫᱚ ᱯᱨᱚᱵᱷᱩ ᱨᱮᱱ ᱵᱷᱚᱨᱟᱱ ᱠᱚᱨᱮᱱ ᱵᱚᱸᱥ ᱜᱮᱠᱚ ᱦᱩᱭᱩᱜᱼᱟ, ᱟᱨ ᱩᱱᱠᱩ ᱨᱮᱱ ᱜᱤᱫᱽᱨᱟᱹ ᱠᱚᱦᱚᱸ ᱩᱱᱠᱩ ᱥᱟᱶᱛᱮ᱾ ᱟᱨ ᱱᱚᱝᱠᱟ ᱦᱩᱭᱩᱜᱼᱟ, ᱟᱹᱣᱨᱤ ᱦᱚᱦᱚᱭ ᱨᱮᱜᱮᱧ ᱨᱚᱲ ᱨᱩᱣᱟᱹᱲ ᱟᱠᱚᱣᱟ, ᱩᱱᱠᱩ ᱠᱚ ᱨᱚᱨᱚᱲ ᱠᱟᱱ ᱛᱩᱞᱩᱡ ᱜᱤᱧ ᱟᱸᱡᱚᱢ ᱛᱟᱠᱚᱣᱟ᱾ ᱦᱩᱸᱰᱟᱹᱨ ᱟᱨ ᱵᱷᱤᱰᱤ ᱦᱚᱯᱚᱱ ᱫᱚ ᱢᱤᱫ ᱛᱮᱠᱤᱱ ᱟᱹᱛᱤᱧᱟ, ᱫᱷᱟᱹᱪᱨᱤ ᱠᱩᱞ ᱫᱚ ᱰᱟᱝᱨᱟ ᱞᱮᱠᱟ ᱵᱩᱥᱩᱵ ᱮ ᱡᱚᱢᱟ, ᱟᱨ ᱫᱷᱩᱲᱤ ᱜᱮ ᱵᱤᱧᱟᱜ ᱟᱫᱷᱟᱨ ᱫᱚ ᱦᱩᱭᱩᱜᱼᱟ᱾ ᱵᱟᱠᱚ ᱵᱟᱹᱲᱤᱡᱼᱟ ᱟᱨ ᱵᱟᱠᱚ ᱱᱚᱥᱴᱚᱣᱟ ᱤᱧᱟᱹᱜ ᱜᱚᱴᱟ ᱥᱚᱱᱚᱛ ᱵᱩᱨᱩ ᱨᱮ, ᱯᱨᱚᱵᱷᱩᱭᱮ ᱢᱮᱱᱮᱫᱟ᱾ ᱱᱚᱜᱼᱚ ᱱᱚᱣᱟ ᱵᱚᱱ ᱟᱸᱡᱚᱢ ᱠᱮᱫ ᱡᱮᱥᱟᱭᱟ 65 ᱨᱮᱭᱟᱜ 17 ᱠᱷᱚᱱ 25᱾ ᱱᱚᱣᱟ ᱫᱚ ᱟᱹᱰᱤ ᱢᱚᱡᱽ ᱠᱟᱛᱷᱟ ᱠᱟᱱᱟ᱾ ᱟᱵᱚ ᱱᱚᱣᱟ ᱠᱟᱹᱭ ᱫᱷᱟᱹᱨᱛᱤ ᱨᱮ ᱢᱮᱱᱟᱜ ᱵᱚᱱ ᱧᱮᱞᱮᱫ ᱠᱟᱱ ᱥᱟᱱᱟᱢ ᱥᱮᱫ ᱵᱟᱹᱲᱤᱡᱟᱜ ᱥᱮ ᱱᱚᱥᱴᱚᱣᱟᱜ ᱠᱚᱵᱚᱱ ᱧᱮᱞᱮᱫ ᱠᱟᱱ, ᱦᱟᱹᱦᱟᱹᱱᱟᱜ ᱠᱚ, ᱢᱮᱱᱠᱷᱟᱱ ᱱᱚᱰᱮ ᱚᱠᱟ ᱵᱚᱱ ᱯᱟᱲᱦᱟᱣ ᱟᱸᱡᱚᱢ ᱠᱮᱫ ᱱᱤᱛᱚᱜ, ᱱᱚᱣᱟ ᱫᱚ ᱥᱟᱹᱨᱤᱜᱮ ᱢᱤᱫᱴᱮᱱ ᱡᱤᱣᱤ ᱨᱮ ᱥᱩᱞᱩᱠ ᱞᱮᱠᱟᱱᱟᱜ ᱠᱟᱛᱷᱟ ᱠᱟᱱᱟ᱾ ᱱᱚᱣᱟ ᱫᱚ ᱚᱠᱟᱨᱮ ᱦᱟᱹᱦᱟᱹᱱᱟᱜ ᱱᱚᱣᱟ ᱫᱷᱟᱹᱨᱛᱤ ᱵᱚᱱ ᱧᱮᱞᱮᱫ ᱠᱟᱱ, ᱚᱱᱮ ᱚᱸᱰᱮ ᱫᱚ ᱚᱱᱟ ᱦᱟᱹᱦᱟᱹᱱ ᱢᱮᱱᱛᱮ ᱜᱮ ᱵᱟᱝ ᱛᱟᱦᱮᱱᱟ᱾ ᱱᱚᱣᱟ ᱫᱷᱟᱹᱨᱛᱤ ᱵᱚᱱ ᱧᱮᱞᱮᱫ ᱠᱟᱱ ᱱᱚᱥᱴᱚ ᱠᱚ, ᱚᱸᱰᱮ ᱫᱚ ᱚᱱᱟ ᱫᱚ ᱵᱟᱝ ᱛᱟᱦᱮᱱᱟ᱾ ᱛᱚᱵᱮ ᱟᱹᱰᱤ ᱵᱷᱟᱹᱜᱽ ᱥᱮ ᱟᱹᱰᱤ ᱢᱟᱨᱟᱝ ᱨᱟᱹᱥᱠᱟᱹ ᱨᱮᱭᱟᱜ, ᱦᱩᱞᱟᱹᱥᱚᱜ ᱨᱮᱭᱟᱜ ᱱᱚᱣᱟ ᱫᱚ ᱠᱟᱛᱷᱟ ᱠᱟᱱᱟ᱾ ᱢᱤᱫᱴᱮᱱ ᱱᱟᱣᱟ ᱥᱮᱨᱢᱟ ᱠᱚ ᱥᱮ ᱱᱟᱣᱟ ᱯᱨᱤᱛᱷᱤᱵᱤ ᱫᱚ ᱢᱮᱱᱫᱟ, ᱤᱥᱥᱚᱨ ᱵᱟᱵᱟ ᱫᱚ ᱟᱭᱟᱜ ᱜᱚᱜ ᱟᱜ ᱮ ᱮᱢᱚᱜ ᱠᱟᱱᱟ ᱢᱤᱫᱴᱮᱱ ᱱᱟᱣᱟ ᱥᱤᱨᱡᱚᱱ ᱞᱟᱹᱜᱤᱫ ᱛᱮ᱾ ᱛᱤᱱ ᱨᱮᱵᱚᱱ ᱢᱮᱱᱮᱫ ᱠᱟᱱ ᱤᱥᱥᱚᱨ ᱵᱟᱵᱟ ᱜᱚᱜ ᱮ ᱠᱟᱱ ᱠᱷᱟᱱ, ᱮᱸᱰᱮᱠᱷᱟᱱ ᱱᱚᱣᱟ ᱫᱚ ᱠᱷᱟᱹᱴᱤ ᱠᱟᱛᱷᱟ ᱠᱟᱱᱟ᱾ ᱮᱱᱛᱮ ᱤᱥᱥᱚᱨ ᱵᱟᱵᱟ ᱡᱟᱦᱟᱸ ᱛᱤᱥᱮ ᱨᱚᱲᱮᱫ ᱠᱷᱟᱡ, ᱚᱱᱟ ᱫᱚ ᱛᱤᱥ ᱦᱚᱸ ᱵᱟᱝ ᱟᱹᱣᱲᱤᱭᱟᱹᱜᱚᱜᱼᱟ, ᱦᱮᱸ ᱥᱮ ᱵᱟᱝ? ᱟᱨ ᱚᱱᱟ ᱛᱮᱵᱚᱱ ᱧᱮᱞᱮᱫ ᱠᱟᱱ ᱱᱚᱰᱮ ᱤᱥᱥᱚᱨᱟᱜ ᱥᱚᱥᱛᱚᱨ ᱨᱮ ᱥᱮ ᱩᱱᱤᱭᱟᱜ ᱠᱟᱛᱷᱟ ᱵᱚᱱ ᱧᱟᱢᱮᱫ ᱠᱟᱱ, ᱱᱚᱣᱟ ᱫᱚ ᱪᱤᱠᱟ ᱜᱮᱭᱟ? ᱠᱷᱟᱹᱴᱤ ᱠᱟᱛᱷᱟ ᱠᱟᱱᱟ᱾ ᱱᱟᱣᱟ ᱥᱮᱨᱢᱟ ᱠᱚ ᱥᱮ ᱱᱟᱣᱟ ᱯᱨᱤᱛᱷᱤᱵᱤ ᱠᱚ ᱢᱮᱱᱮᱫ ᱠᱟᱱ, ᱱᱤᱛᱟᱜ ᱱᱚᱜᱼᱚ ᱱᱚᱣᱟ ᱯᱨᱤᱛᱷᱤᱵᱤ ᱥᱮ ᱱᱚᱣᱟ ᱫᱷᱟᱹᱨᱛᱤ ᱨᱮ ᱢᱮᱱᱟᱜ ᱵᱚᱱ ᱧᱮᱞ ᱞᱮᱠᱷᱟᱱ ᱱᱚᱣᱟ ᱫᱚ ᱮᱠᱮᱱ ᱫᱩᱠ, ᱦᱟᱨᱚᱱ, ᱠᱚᱥᱴᱚ, ᱟᱭᱢᱟ ᱞᱮᱠᱟᱱᱟᱜ ᱵᱟᱹᱲᱤᱡᱟᱜ ᱢᱮᱱᱟᱜᱼᱟ᱾ ᱢᱮᱱᱠᱷᱟᱱ ᱱᱚᱜᱼᱚ ᱱᱚᱣᱟ ᱵᱟᱹᱲᱤᱡᱟᱜ ᱠᱚ ᱫᱚ ᱪᱤᱠᱟ ᱚᱸᱰᱮ ᱫᱚ ᱵᱟᱝ ᱛᱟᱦᱮᱱᱟ, ᱵᱟᱝ ᱧᱟᱢᱚᱜᱚᱜᱼᱟ᱾ ᱚᱱᱮ ᱵᱚᱱ ᱯᱟᱲᱦᱟᱣ ᱟᱸᱡᱚᱢ ᱠᱮᱫ ᱞᱮᱠᱟ, ᱦᱩᱸᱰᱟᱹᱨ ᱟᱨ ᱵᱷᱤᱰᱤ ᱦᱚᱯᱚᱱ ᱫᱚ ᱢᱤᱫ ᱛᱮᱠᱤᱱ ᱟᱹᱛᱤᱧᱟ᱾ ᱪᱮᱫ ᱱᱚᱣᱟ ᱫᱷᱟᱹᱨᱛᱤ ᱱᱤᱛᱚᱜ ᱢᱮᱱᱟᱜ ᱵᱚᱱ, ᱱᱚᱣᱟ ᱨᱮ ᱚᱱᱠᱟ ᱦᱩᱭ ᱫᱟᱲᱮᱭᱟᱜᱼᱟ? ᱛᱤᱥ ᱦᱚᱸ ᱵᱟᱝ ᱦᱩᱭ ᱫᱟᱲᱮᱭᱟᱜᱼᱟ᱾ ᱧᱮᱞ ᱠᱮᱭᱟ ᱵᱚᱱ ᱵᱤᱧ, ᱵᱤᱧ ᱫᱚ ᱡᱟᱦᱟᱸ ᱨᱮᱵᱚᱱ ᱧᱮᱞ ᱞᱮᱠᱷᱟᱱ ᱩᱱᱤ ᱪᱤᱠᱟᱹ ᱵᱚᱱ ᱜᱚᱡᱮ ᱠᱟᱱᱟ ᱵᱚᱱ, ᱢᱮᱱᱠᱷᱟᱱ ᱢᱮᱱᱮᱫ ᱠᱟᱱᱟ ᱚᱱᱟ ᱴᱷᱮᱱ ᱨᱮ ᱪᱤᱠᱟᱹᱜᱼᱟ? ᱢᱮᱱᱮᱫ ᱠᱟᱱᱟ ᱟᱨ ᱫᱷᱩᱲᱤ ᱜᱮ ᱵᱤᱧᱟᱜ ᱟᱫᱷᱟᱨ ᱫᱚ ᱦᱩᱭᱩᱜᱼᱟ, ᱵᱟᱠᱚ ᱵᱟᱹᱲᱤᱡᱼᱟ ᱟᱨ ᱵᱟᱠᱚ ᱱᱚᱥᱴᱚᱣᱟ᱾ ᱵᱚᱞᱮ ᱱᱤᱛᱟᱜ ᱚᱠᱟ ᱥᱤᱨᱡᱚᱱ ᱢᱮᱱᱟᱜ, ᱱᱤᱛᱚᱜ ᱯᱨᱤᱛᱷᱤᱵᱤ ᱚᱠᱟ ᱢᱮᱱᱟᱜ ᱵᱚᱱ, ᱚᱠᱟᱴᱟᱜ ᱫᱚ ᱯᱨᱚᱠᱨᱤᱛᱤ ᱨᱮᱭᱟᱜ ᱚᱠᱟᱴᱟᱜ ᱵᱮᱣᱦᱟᱨ ᱢᱮᱱᱟᱜ, ᱴᱷᱤᱠ ᱚᱱᱟ ᱠᱷᱚᱱ ᱚᱸᱰᱮ ᱫᱚ ᱱᱟᱣᱟ ᱥᱤᱨᱡᱚᱱ ᱫᱚ ᱩᱞᱴᱟᱹᱣ ᱜᱮ ᱦᱩᱭᱩᱜᱼᱟ᱾ ᱱᱚᱣᱟ ᱫᱷᱟᱹᱨᱛᱤ ᱫᱚ ᱦᱟᱹᱦᱟᱹᱱᱟᱜ ᱠᱚ ᱢᱮᱱᱟᱜᱼᱟ, ᱚᱸᱰᱮ ᱫᱚ ᱚᱱᱟ ᱫᱚ ᱵᱟᱝ ᱛᱟᱦᱮᱱᱟ, ᱦᱮᱸ ᱥᱮ ᱵᱟᱝ? ᱟᱫᱚ ᱵᱚᱱ ᱧᱮᱞᱮᱫ ᱠᱟᱱᱟ ᱱᱟᱣᱟ ᱥᱤᱨᱡᱚᱱ ᱫᱚ ᱪᱮᱫ ᱞᱮᱠᱟ ᱦᱩᱭ ᱫᱟᱲᱮ ᱠᱚᱜᱼᱟ? ᱤᱥᱚᱨᱟᱜ ᱜᱚᱜ ᱟᱜ ᱠᱟᱛᱷᱟ ᱛᱮᱜᱮ ᱱᱚᱣᱟ ᱫᱚ ᱪᱤᱠᱟᱹᱜᱼᱟ? ᱦᱩᱭᱩᱜᱼᱟ᱾ ᱩᱱᱤ ᱫᱚᱭ ᱢᱮᱱᱮᱫ ᱠᱟᱱᱟ, ᱱᱚᱣᱟ ᱠᱚᱫᱚ ᱥᱟᱱᱟᱢ ᱪᱟᱵᱟᱜᱼᱟ᱾ ᱚᱱᱮ ᱵᱚᱱ ᱯᱟᱲᱦᱟᱣ ᱠᱮᱫ ᱱᱚᱣᱟ ᱫᱤᱥᱟᱹ ᱠᱟᱹᱞᱤ ᱨᱮ ᱞᱮᱠᱟ, ᱱᱚᱣᱟ ᱮᱦᱚᱵ ᱨᱮᱜᱮ ᱢᱮᱱᱮᱫ ᱠᱟᱱ, ᱮᱱᱛᱮ ᱧᱮᱞ ᱯᱮ, ᱱᱟᱣᱟ ᱥᱮᱨᱢᱟ ᱠᱚ ᱟᱨ ᱱᱟᱣᱟ ᱯᱨᱤᱛᱷᱤᱵᱤᱧ ᱥᱤᱨᱡᱟᱹᱣ ᱮᱫᱟ, ᱟᱨ ᱯᱟᱹᱦᱤᱞᱟᱜ ᱠᱚᱫᱚ ᱵᱟᱝ ᱫᱤᱥᱟᱹᱜᱼᱟ ᱟᱨ ᱵᱟᱝ ᱫᱚ ᱢᱚᱱ ᱨᱮᱜᱮ ᱪᱤᱠᱟᱹᱜᱼᱟ, ᱨᱟᱠᱟᱵᱼᱟ᱾ ᱛᱤᱱᱟᱹᱜ ᱱᱚᱜᱼᱚ ᱱᱚᱣᱟ ᱠᱟᱹᱭ ᱨᱮᱭᱟᱜ, ᱱᱚᱣᱟ ᱵᱟᱹᱲᱤᱡᱟᱜ ᱠᱚ ᱢᱮᱱᱟᱜ, ᱚᱱᱟ ᱪᱤᱠᱟᱹᱜᱼᱟ, ᱪᱟᱵᱟᱜᱼᱟ ᱚᱱᱟ ᱠᱚᱫᱚ᱾ ᱟᱨ ᱱᱚᱣᱟ ᱫᱚ ᱛᱤᱥ ᱦᱚᱸ ᱵᱟᱝ ᱪᱤᱠᱟᱹᱜᱼᱟ, ᱫᱤᱥᱟᱹᱜᱼᱟ ᱱᱚᱣᱟ ᱫᱚ᱾ ᱛᱚᱵᱮ ᱟᱹᱰᱤ ᱢᱟᱨᱟᱝ ᱱᱚᱣᱟ ᱫᱚ ᱨᱟᱹᱥᱠᱟᱹ ᱨᱮᱭᱟᱜ ᱥᱚᱢᱵᱟᱫ ᱠᱟᱱᱟ, ᱟᱹᱰᱤ ᱢᱟᱨᱟᱝ ᱵᱷᱟᱹᱜᱤ ᱠᱟᱛᱷᱟ ᱠᱟᱱᱟ᱾ ᱱᱚᱣᱟ ᱫᱷᱟᱹᱨᱛᱤ ᱨᱮ ᱟᱵᱚ ᱵᱚᱱ ᱛᱟᱦᱮᱱ ᱠᱟᱱ ᱛᱤᱱᱟᱹᱜ ᱱᱤᱡᱚᱨ ᱢᱟᱱᱣᱟ, ᱠᱟᱹᱭᱟᱱ ᱢᱟᱱᱣᱟ, ᱥᱟᱱᱟᱢ ᱥᱮᱫ ᱜᱮ ᱫᱩᱠ, ᱦᱟᱨᱚᱱ, ᱠᱚᱥᱴᱚ ᱵᱚᱱ ᱧᱮᱞ ᱠᱟᱱ, ᱱᱚᱣᱟ ᱠᱚ ᱠᱷᱚᱱ ᱵᱚᱱ ᱥᱟᱦᱟᱲᱚᱜᱼᱟ ᱚᱸᱰᱮ ᱫᱚ, ᱦᱮᱸ ᱥᱮ ᱵᱟᱝ? ᱱᱟᱣᱟ ᱥᱤᱨᱡᱚᱱ᱾ ᱚᱸᱰᱮ ᱤᱱᱟᱹ ᱠᱟᱛᱮ ᱵᱚᱱ ᱯᱟᱲᱦᱟᱣ ᱞᱮᱠᱷᱟᱱ ᱞᱟᱦᱟ ᱥᱮᱫ ᱢᱮᱱᱮᱫ ᱠᱟᱱᱟ, ᱚᱸᱰᱮ ᱫᱚ ᱨᱟᱜ ᱡᱚᱝ ᱠᱚᱦᱚᱸ ᱵᱟᱝ ᱦᱩᱭᱩᱜᱼᱟ᱾ ᱡᱚᱦᱚᱱ ᱥᱚᱫᱚᱨ 21 ᱨᱮᱭᱟᱜ 1 ᱠᱷᱚᱱ 4 ᱦᱚᱸᱵᱚᱱ ᱧᱟᱢᱮᱫ ᱠᱟᱱᱟ᱾ ᱚᱸᱰᱮ ᱦᱚᱸ ᱚᱱᱟᱜᱮ ᱢᱮᱱᱮᱫ ᱠᱟᱱᱟ, ᱵᱚᱞᱮ ᱤᱥᱥᱚᱨ ᱜᱮ ᱪᱷᱟᱹᱣᱱᱤᱜᱼᱟ ᱢᱟᱱᱣᱟ ᱛᱟᱞᱟᱨᱮ᱾ ᱤᱱᱟᱹ ᱠᱟᱛᱮ ᱥᱟᱱᱟᱢ ᱛᱤᱱᱟᱹᱜ ᱫᱩᱠᱩᱜ, ᱚᱱᱟ ᱠᱚᱫᱚ ᱪᱤᱠᱟᱹ ᱪᱟᱵᱟᱭ᱾ ᱚᱸᱰᱮ ᱨᱟᱜ ᱡᱚᱝ, ᱜᱩᱡᱩᱜ ᱜᱩᱨᱩᱜ ᱦᱚᱸ ᱵᱟᱝ ᱦᱩᱭᱩᱜᱼᱟ᱾ ᱛᱚᱵᱮ ᱵᱚᱱ ᱧᱮᱞᱮᱫ ᱠᱟᱱᱟ, ᱱᱚᱣᱟ ᱫᱷᱟᱹᱨᱛᱤ ᱨᱮᱢᱟ ᱢᱟᱱᱣᱟ ᱵᱚᱱ ᱦᱮᱡ ᱟᱠᱟᱱ ᱠᱷᱟᱡ ᱜᱩᱡᱩᱜ ᱢᱟ ᱢᱮᱱᱟᱜ ᱜᱮ᱾ ᱢᱮᱱᱠᱷᱟᱱ ᱚᱱᱟ ᱱᱟᱣᱟ ᱥᱤᱨᱡᱚᱱ ᱨᱮ ᱚᱱᱟ ᱜᱩᱡᱩᱜ ᱢᱮᱱᱛᱮ ᱫᱚ ᱵᱟᱹᱱᱩᱜ ᱟᱱᱟ᱾ ᱦᱮᱸ ᱥᱮ ᱵᱟᱝ? ᱛᱚᱵᱮ ᱟᱵᱚ ᱞᱟᱹᱜᱤᱫ ᱫᱚ ᱱᱤᱛᱚᱜ ᱟᱹᱰᱤ ᱦᱟᱦᱟᱲᱟ ᱜᱮᱭᱟ ᱱᱚᱣᱟ ᱫᱚ᱾ ᱟᱹᱰᱤ ᱦᱟᱦᱟᱲᱟ, ᱢᱚᱛᱞᱚᱵ ᱪᱮᱫ ᱠᱟᱱᱟ ᱵᱚᱱ ᱢᱮᱱ ᱠᱮᱭᱟ, ᱚᱥᱚᱢᱵᱷᱚᱵ ᱞᱮᱠᱟ ᱵᱚᱱ ᱦᱩᱫᱤᱥ ᱠᱮᱭᱟ, ᱢᱮᱱᱠᱷᱟᱱ ᱤᱥᱥᱚᱨ ᱵᱟᱵᱟ ᱴᱷᱮᱱ ᱥᱟᱱᱟᱢ ᱫᱚ ᱪᱤᱠᱟ ᱜᱮᱭᱟ? ᱥᱚᱢᱵᱷᱚᱵ ᱜᱮᱭᱟ᱾ ᱱᱚᱰᱮ ᱵᱚᱱ ᱧᱮᱞᱮᱫ ᱠᱟᱱᱟ, ᱱᱚᱣᱟ ᱫᱷᱟᱹᱨᱛᱤ ᱨᱮ ᱦᱩᱫᱤᱥ ᱞᱮᱠᱷᱟᱡ ᱵᱚᱱ 70 ᱵᱚᱪᱷᱚᱨ, 80 ᱵᱚᱪᱷᱚᱨ, 90, 100 ᱵᱚᱪᱷᱚᱨ ᱵᱚᱱ ᱡᱤᱣᱮᱫᱚᱜ, ᱮᱱ ᱨᱮᱦᱚᱸ ᱜᱩᱡᱩᱜ ᱫᱚ ᱢᱮᱱᱟᱜᱼᱟ᱾ ᱦᱮᱸ ᱥᱮ ᱵᱟᱝ? ᱟᱨ ᱚᱱᱟ ᱜᱩᱡᱩᱜ ᱢᱟ ᱢᱮᱱᱟᱜ ᱜᱮ, ᱢᱮᱱᱠᱷᱟᱱ ᱜᱩᱡᱩᱜ ᱞᱟᱦᱟᱨᱮ ᱟᱨᱦᱚᱸ ᱟᱭᱢᱟ ᱦᱟᱨᱚᱱ ᱠᱚᱥᱴᱚ᱾ ᱢᱮᱱᱠᱷᱟᱱ ᱱᱚᱰᱮ ᱱᱤᱛᱚᱜ ᱵᱚᱱ ᱨᱚᱲᱮᱫ ᱠᱟᱱ ᱱᱚᱣᱟ ᱡᱮᱥᱟᱭᱟ ᱱᱚᱣᱟ 65 ᱨᱮᱭᱟᱜ 17 ᱠᱷᱚᱱ ᱨᱮ ᱢᱮᱱᱮᱫ ᱠᱟᱱᱟ ᱪᱮᱫ, ᱚᱸᱰᱮ ᱫᱚ ᱡᱤᱣᱮᱫ ᱵᱚᱱ ᱛᱟᱦᱮᱱᱟ ᱚᱸᱰᱮ ᱫᱚ᱾ ᱦᱮᱸ ᱥᱮ ᱵᱟᱝ? ᱱᱟᱣᱟ ᱥᱤᱨᱡᱚᱱ ᱨᱮᱫᱚ ᱚᱱᱮᱧ ᱨᱚᱲ ᱠᱮᱫ ᱞᱮᱠᱟ, ᱯᱨᱟᱠᱨᱤᱛᱤ ᱥᱮ ᱱᱚᱣᱟ ᱥᱤᱨᱡᱚᱱ ᱨᱮᱭᱟᱜ ᱚᱠᱟᱴᱟᱜ ᱥᱚᱦᱚᱜ, ᱚᱱᱟ ᱠᱷᱚᱡ ᱚᱱᱟ ᱫᱚ ᱪᱤᱠᱟᱹ ᱜᱮ ᱵᱤᱨᱳᱫᱷ ᱜᱮ ᱛᱟᱦᱮᱱᱟ, ᱵᱤᱯᱨᱤᱛ ᱜᱮ ᱛᱟᱦᱮᱱᱟ, ᱩᱞᱴᱟᱹ ᱜᱮ ᱛᱟᱦᱮᱱᱟ ᱚᱱᱟ ᱫᱚ᱾ ᱟᱨ ᱚᱱᱠᱟ ᱞᱮᱠᱟᱛᱮ ᱵᱚᱱ ᱧᱮᱞ ᱠᱮᱭᱟ, ᱱᱚᱣᱟ ᱟᱵᱚ ᱢᱟᱱᱣᱟ ᱞᱟᱹᱜᱤᱫ ᱫᱚ ᱟᱹᱰᱤ ᱵᱤᱥᱮᱥᱟᱜ ᱠᱟᱱ ᱜᱮᱭᱟ ᱱᱚᱣᱟ ᱫᱚ, ᱟᱹᱰᱤ ᱵᱷᱟᱹᱜᱽ ᱟᱱᱟᱜ ᱦᱩᱭ ᱫᱟᱲᱮᱭᱟᱜᱼᱟ ᱱᱚᱣᱟ ᱫᱚ᱾ ᱚᱸᱰᱮ ᱫᱚ ᱢᱮᱱᱮᱫ ᱠᱟᱱᱟ, ᱩᱱᱠᱩ ᱡᱟᱱᱣᱟᱨ ᱚᱠᱚᱭ ᱫᱚ ᱡᱤᱞ ᱠᱚ ᱡᱚᱢᱮᱫ ᱠᱟᱱ ᱱᱤᱛᱚᱜ, ᱩᱱᱠᱩ ᱫᱚ ᱚᱸᱰᱮ ᱫᱚ ᱪᱮᱫ ᱠᱚ ᱡᱚᱢᱟ? ᱜᱷᱟᱥ ᱠᱚ ᱡᱚᱢᱟ, ᱵᱩᱥᱩᱵ ᱠᱚ ᱡᱚᱢᱟ᱾ ᱛᱚᱵᱮ ᱫᱚᱵᱚᱱ ᱦᱩᱫᱤᱥ ᱠᱮᱭᱟ, ᱱᱤᱛᱟᱜ ᱦᱩᱫᱤᱥ ᱞᱮᱠᱟᱛᱮ ᱢᱤᱫᱴᱮᱡ ᱛᱟᱹᱨᱩᱵ ᱥᱮ ᱠᱩᱞ, ᱩᱱᱤ ᱫᱚ ᱜᱷᱟᱥ ᱮᱢᱟᱭ ᱠᱷᱟᱡ ᱪᱤᱠᱟᱹᱭᱟ ᱩᱱᱤ ᱫᱚ ᱱᱤᱛᱚᱜ ᱫᱚ? ᱡᱚᱢᱟᱭ? ᱵᱟᱝ, ᱩᱱᱤ ᱫᱚ ᱡᱤᱞ ᱜᱮ ᱞᱟᱜᱟᱣᱮᱭᱟ ᱩᱱᱤ ᱫᱚ᱾ ᱦᱮᱸ, ᱢᱤᱫᱴᱮᱡ ᱮᱴᱟᱜ ᱡᱟᱱᱣᱟᱨ ᱮ ᱦᱟᱹᱱᱤᱭᱟ, ᱩᱱᱤ ᱱᱚᱥᱴᱚᱭᱟ, ᱛᱚᱵᱮ ᱡᱚᱢᱮ ᱧᱟᱢᱟ᱾ ᱢᱮᱱᱠᱷᱟᱱ ᱚᱱᱟ ᱴᱷᱟᱹᱭ ᱨᱮᱫᱚ, ᱚᱱᱮ ᱱᱟᱣᱟ ᱥᱤᱨᱡᱚᱱ ᱟᱨ ᱥᱮᱨᱢᱟ ᱨᱮᱭᱟᱜ ᱜᱟᱞᱢᱟᱨᱟᱣ ᱦᱩᱭᱩᱜ ᱠᱟᱱ, ᱚᱸᱰᱮ ᱫᱚ ᱚᱱᱠᱟᱱᱟᱜ ᱫᱚ ᱵᱟᱝ ᱦᱩᱭᱩᱜᱼᱟ᱾ ᱩᱱᱤ ᱫᱚ ᱪᱮᱫ ᱪᱤᱠᱟᱹᱭᱟ? ᱩᱱᱤ ᱫᱚ ᱵᱩᱥᱩᱵ ᱮ ᱡᱚᱢᱟ, ᱜᱷᱟᱥ ᱮ ᱟᱹᱛᱤᱧᱟ, ᱚᱱᱮ ᱚᱱᱠᱟᱱᱟᱜ ᱠᱟᱛᱷᱟ ᱠᱚ ᱦᱤᱡᱩᱜ ᱠᱟᱱᱟ᱾ ᱛᱚᱵᱮ ᱫᱚ ᱱᱚᱰᱮ ᱧᱮᱞᱚᱜ ᱠᱟᱱᱟ ᱥᱟᱹᱨᱤᱜᱮ ᱟᱹᱰᱤ ᱦᱟᱦᱟᱲᱟ ᱟᱵᱚ ᱞᱟᱹᱜᱤᱫ᱾ ᱧᱮᱞ ᱠᱮᱜᱼᱟ ᱵᱚᱱ ᱟᱨᱦᱚᱸ ᱚᱱᱠᱟ ᱜᱮ ᱥᱚᱥᱛᱚᱨ ᱧᱟᱢᱚᱜ ᱠᱟᱱᱟ, ᱚᱱᱠᱟᱱᱟᱜ ᱴᱷᱟᱹᱭ ᱠᱚ, ᱚᱱᱠᱟᱱᱟᱜ ᱥᱤᱨᱡᱚᱱ ᱠᱚ ᱦᱩᱭᱩᱜᱼᱟ, ᱚᱱᱮ ᱟᱵᱚᱣᱟᱜ ᱢᱚᱱᱮ ᱦᱚᱸ ᱵᱟᱭ ᱦᱩᱫᱤᱥ ᱛᱤᱭᱟᱹᱜ᱾ ᱚᱱᱮ ᱚᱱᱠᱟᱱᱟᱜ ᱠᱚ ᱦᱩᱭᱩᱜᱼᱟ᱾ ᱟᱫᱚ ᱢᱟᱱᱚᱛᱟᱱ ᱵᱚᱭᱦᱟ ᱢᱤᱥᱨᱟ ᱠᱚ, ᱛᱤᱱᱟᱹᱜ ᱵᱚᱱ ᱟᱸᱡᱚᱢᱮᱫ ᱠᱟᱱ, ᱥᱟᱹᱨᱤᱜᱮ ᱱᱚᱣᱟ ᱫᱚ ᱟᱹᱰᱤ ᱦᱟᱦᱟᱲᱟ ᱜᱮ ᱟᱵᱚ ᱞᱟᱹᱜᱤᱫ ᱫᱚ᱾ ᱢᱮᱱᱠᱷᱟᱱ ᱟᱵᱚ ᱫᱚ ᱤᱥᱥᱚᱨ ᱵᱟᱵᱟᱣᱟᱜ ᱯᱚᱱᱛᱷᱟ ᱵᱚᱱ ᱧᱮᱞᱮᱫ ᱠᱟᱱᱟ, ᱟᱨ ᱩᱱᱤ ᱫᱚ ᱱᱚᱣᱟ ᱪᱤᱠᱟᱹᱭᱟ, ᱠᱷᱟᱹᱴᱤ ᱜᱮ ᱦᱩᱭ ᱦᱚᱪᱚᱭᱟ᱾ ᱚᱱᱮ ᱚᱱᱟ ᱯᱟᱹᱛᱭᱟᱹᱣ ᱦᱩᱭ ᱡᱟᱹᱨᱩᱲ ᱠᱟᱱ ᱛᱟᱵᱚᱱᱟ᱾ ᱟᱨ ᱱᱚᱰᱮ ᱟᱭᱢᱟ ᱚᱱᱠᱟᱱᱟᱜ ᱠᱟᱛᱷᱟ ᱠᱚ ᱢᱮᱱᱟᱜᱼᱟ, ᱮᱱ ᱨᱮᱦᱚᱸ ᱱᱚᱜᱼᱚᱭ ᱚᱠᱟ ᱠᱚᱧ ᱨᱚᱲ ᱠᱮᱫ, ᱱᱚᱜᱼᱚᱭ ᱥᱚᱥᱛᱚᱨ ᱠᱷᱚᱱ ᱯᱟᱲᱦᱟᱣ ᱠᱟᱛᱮ, ᱱᱤᱭᱟᱹ ᱛᱮᱜᱮ ᱯᱟᱥᱮᱡ ᱰᱷᱮᱨ ᱵᱚᱱ ᱵᱩᱡᱷᱟᱹᱣ ᱫᱟᱲᱮᱭᱟᱜ ᱠᱟᱱᱟ, ᱵᱚᱞᱮ ᱚᱱᱟᱴᱟᱜ ᱥᱤᱨᱡᱚᱱ ᱫᱚ ᱪᱮᱫ ᱞᱮᱠᱟ ᱦᱩᱭ ᱫᱟᱲᱮᱭᱟᱜᱼᱟ᱾ ᱱᱚᱜᱼᱚ ᱱᱚᱣᱟᱴᱟᱜ ᱥᱤᱨᱡᱚᱱ ᱚᱠᱟᱴᱟᱜ ᱢᱮᱱᱟᱜᱼᱟ, ᱱᱚᱣᱟ ᱠᱷᱚᱱ ᱫᱚ ᱴᱷᱤᱠ ᱚᱱᱟ ᱫᱚ ᱪᱤᱠᱟᱹ ᱜᱮ ᱩᱞᱴᱟᱹ ᱜᱮᱵᱚᱱ ᱢᱮᱱ ᱠᱮᱭᱟ, ᱵᱤᱯᱨᱤᱛ ᱵᱚᱱ ᱢᱮᱱ ᱠᱮᱭᱟ᱾ ᱱᱚᱣᱟ ᱠᱷᱚᱱ ᱫᱚ ᱵᱷᱮᱜᱟᱨ ᱜᱮ ᱦᱩᱭᱩᱜᱼᱟ᱾ ᱟᱨ ᱚᱸᱰᱮ ᱫᱚ ᱱᱚᱣᱟ ᱨᱩᱣᱟᱹ ᱦᱟᱹᱥᱩ, ᱜᱩᱡᱩᱜ ᱜᱩᱨᱩᱜ, ᱱᱚᱥᱴᱚ, ᱚᱱᱟ ᱠᱚᱫᱚ ᱵᱟᱝ ᱛᱟᱦᱮᱱᱟ᱾ ᱥᱮ ᱚᱱᱠᱟᱱ ᱡᱟᱱᱣᱟᱨ ᱠᱚᱦᱚᱸ ᱵᱟᱝ ᱚᱱᱮ ᱠᱚ ᱦᱟᱹᱦᱟᱹᱱ ᱥᱮ ᱠᱚ ᱱᱚᱥᱴᱚ, ᱚᱱᱠᱟᱱᱟᱜ ᱫᱚ ᱵᱟᱝ᱾ ᱥᱟᱱᱟᱢ ᱜᱮ ᱤᱥᱚᱨᱟᱜ ᱵᱚᱛᱚᱨ, ᱤᱥᱚᱨᱟᱜ ᱫᱩᱞᱟᱹᱲ, ᱩᱱᱤᱭᱟᱜ ᱥᱩᱠ ᱥᱩᱞᱩᱠ ᱥᱟᱱᱟᱢ ᱦᱚᱲᱟᱜ ᱢᱚᱱᱮ ᱨᱮ ᱛᱟᱦᱮᱱᱟ᱾ ᱚᱱᱮ ᱚᱱᱠᱟᱱ ᱴᱷᱟᱹᱭ ᱜᱮ ᱪᱤᱠᱟᱹᱭᱮᱫ ᱠᱟᱱᱟᱭ ᱤᱥᱚᱨ ᱫᱚ, ᱢᱤᱫᱴᱮᱱ ᱱᱟᱣᱟ ᱥᱮᱨᱢᱟ, ᱱᱟᱣᱟ ᱯᱨᱤᱛᱷᱤᱵᱤ ᱢᱮᱱᱛᱮ ᱥᱤᱨᱡᱟᱹᱣᱮᱫ ᱠᱟᱱᱟ᱾ ᱚᱱᱟ ᱜᱮ ᱨᱚᱲᱤᱧ ᱢᱮᱱᱮᱫ ᱠᱟᱱ ᱛᱮᱦᱮᱧᱟᱜ ᱯᱟᱴ ᱨᱮ᱾ ᱥᱟᱹᱨᱤᱜᱮ ᱥᱟᱨ ᱟᱹᱰᱤ ᱢᱚᱡᱽ ᱮ ᱞᱟᱹᱭ ᱵᱩᱡᱷᱟᱹᱣᱟᱫ ᱵᱚᱱᱟ ᱨᱚᱵᱤᱵᱟᱨᱟᱜ ᱯᱟᱴ ᱨᱮ, ᱡᱮ ᱛᱤᱱᱟᱹᱜ ᱢᱚᱡᱽ ᱦᱩᱭᱩᱜᱼᱟ ᱚᱸᱰᱮ ᱫᱚ ᱱᱟᱣᱟ ᱥᱮᱨᱢᱟ ᱠᱚ ᱟᱨ ᱱᱟᱣᱟ ᱯᱨᱤᱛᱷᱤᱵᱤ ᱨᱮᱫᱚ᱾ ᱚᱠᱟ ᱠᱚ ᱱᱚᱰᱮ ᱵᱟᱝ ᱦᱩᱭᱩᱜ ᱠᱟᱱᱟ, ᱚᱸᱰᱮ ᱫᱚ ᱪᱮᱫ ᱞᱮᱠᱟ ᱵᱚᱫᱚᱞᱚᱜ ᱵᱚᱱ ᱧᱮᱞᱟ, ᱛᱤᱱᱟᱹᱜ ᱨᱟᱹᱥᱠᱟᱹ, ᱟᱹᱰᱤ ᱢᱚᱡᱽ ᱜᱮ᱾ ᱟᱫᱚ ᱫᱮᱞᱟ ᱥᱚᱢ ᱦᱤᱞᱳᱜ ᱯᱟᱴ ᱨᱮᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ ᱥᱚᱱᱚᱛ ᱪᱩᱢᱵᱩᱠ ᱠᱚ᱾ ᱟᱫᱚ ᱱᱚᱣᱟ ᱥᱚᱱᱚᱛ ᱪᱩᱢᱵᱩᱠ ᱫᱚ ᱪᱮᱫ ᱠᱚ ᱠᱟᱱᱟ, ᱥᱮ ᱪᱮᱫ ᱵᱚᱱ ᱵᱩᱡᱷᱟᱹᱣᱟ ᱚᱸᱰᱮ ᱠᱷᱚᱡ ᱫᱚ? ᱟᱫᱚ ᱱᱚᱣᱟ ᱢᱟᱦᱟᱥᱚᱭ ᱨᱩᱵᱮᱱ ᱱᱚᱣᱟ ᱥᱚᱢᱚᱭᱤᱧ ᱮᱢᱟᱭ ᱠᱟᱱᱟ᱾ ᱟᱫᱚ ᱩᱱᱤ ᱪᱮᱫ ᱮ ᱢᱮᱱᱮᱫ ᱠᱟᱱᱟ ᱱᱚᱰᱮ, ᱩᱱᱤ ᱴᱷᱮᱱ ᱠᱷᱚᱱ ᱵᱚᱱ ᱟᱸᱡᱚᱢᱟ᱾ ᱥᱟᱹᱨᱤᱜᱮ ᱱᱚᱰᱮ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱᱟ᱾ ᱟᱨ ᱛᱮᱦᱮᱧ ᱱᱚᱣᱟ ᱥᱳᱢᱵᱟᱨ ᱨᱮᱭᱟᱜ ᱯᱟᱴ ᱨᱮᱭᱟᱜ ᱵᱚᱱ ᱵᱚᱦᱚᱜ ᱠᱟᱛᱷᱟ ᱵᱚᱱ ᱧᱮᱞ ᱞᱮᱠᱷᱟᱱ ᱱᱚᱰᱮ ᱢᱮᱱᱫᱟ ᱥᱚᱱᱚᱛ ᱪᱩᱢᱵᱩᱠ᱾ ᱟᱨ ᱥᱟᱹᱨᱤᱜᱮ ᱱᱚᱣᱟ ᱡᱮᱥᱟᱭᱟ ᱨᱮᱭᱟᱜ 66 ᱠᱷᱚᱱ 1 ᱠᱷᱚᱱ 19 ᱫᱷᱟᱹᱵᱤᱡ ᱵᱚᱱ ᱯᱟᱲᱦᱟᱣ ᱞᱮᱱᱠᱷᱟᱱ ᱤᱥᱥᱚᱨ ᱫᱚ ᱟᱹᱰᱤ ᱢᱚᱡᱽ ᱞᱮᱠᱟ ᱛᱮᱜᱮ ᱟᱵᱚᱭ ᱞᱟᱹᱭ ᱫᱟᱲᱮᱭᱟᱵᱚᱱ ᱠᱟᱱᱟ᱾ ᱟᱨ ᱟᱹᱰᱤ ᱢᱚᱡᱽ ᱱᱚᱰᱮ ᱞᱟᱦᱟ ᱵᱚᱱ ᱧᱮᱞ ᱠᱮᱫ ᱱᱟᱣᱟ ᱥᱮᱨᱢᱟ ᱟᱨ ᱱᱟᱣᱟ ᱯᱨᱤᱛᱷᱤᱵᱤ ᱨᱮᱭᱟᱜ ᱵᱤᱥᱚᱭ ᱛᱮ᱾ ᱚᱱᱠᱟᱜᱮ ᱥᱚᱱᱚᱛ ᱪᱩᱢᱵᱩᱠ ᱫᱚ ᱪᱮᱫ ᱠᱟᱱᱟ? ᱟᱨ ᱱᱚᱣᱟ ᱵᱚᱱ ᱧᱮᱞ ᱞᱮᱠᱷᱟᱱ, ᱡᱩᱫᱤ ᱵᱚᱱ ᱯᱟᱲᱦᱟᱣ ᱞᱮᱱᱠᱷᱟᱱ 66 ᱨᱮᱭᱟᱜ 1 ᱠᱷᱚᱱ 19 ᱫᱷᱟᱹᱵᱤᱡ ᱟᱹᱰᱤ ᱢᱚᱡᱽ ᱚᱸᱰᱮ ᱫᱚᱭ ᱞᱟᱹᱭ ᱤᱫᱤ ᱟᱠᱟᱫ ᱜᱮᱭᱟ᱾ ᱟᱨ ᱪᱮᱫ ᱞᱮᱠᱟᱛᱮ ᱤᱥᱥᱚᱨ ᱫᱚ ᱟᱡ ᱨᱮᱱ ᱦᱚᱲ ᱠᱚ ᱞᱟᱹᱜᱤᱫ ᱠᱟᱛᱷᱟᱭ ᱫᱚᱦᱚ ᱦᱚᱴᱚ ᱟᱠᱟᱫᱟ, ᱥᱮ ᱩᱱᱤ ᱫᱚᱭ ᱪᱤᱠᱟᱹᱭᱮᱫᱟ, ᱡᱮᱥᱟᱭᱟ ᱦᱚᱛᱮᱛᱮ ᱩᱱᱤ ᱫᱚ ᱪᱤᱠᱟᱹ ᱟᱵᱚᱱ ᱠᱟᱱᱟ, ᱟᱵᱚᱭ ᱱᱚᱣᱟᱭ ᱫᱤᱥᱟᱹ ᱦᱚᱪᱚ ᱟᱵᱚᱱ ᱠᱟᱱᱟ ᱠᱤ ᱪᱮᱫ ᱞᱮᱠᱟᱱ ᱤᱥᱥᱚᱨ ᱴᱷᱮᱱ ᱟᱵᱚ ᱫᱚ ᱥᱚᱫᱚᱨ ᱡᱟᱹᱨᱩᱲ ᱠᱟᱱ ᱛᱟᱵᱚᱱᱟ᱾ ᱚᱱᱠᱟ ᱜᱮ ᱢᱮᱱᱫᱟ ᱪᱮᱫ ᱞᱮᱠᱟ ᱩᱱᱤ ᱫᱚ ᱤᱥᱚᱨ ᱫᱚ ᱟᱡ ᱨᱮᱱ ᱦᱚᱲ ᱠᱚᱫᱚ ᱡᱟᱣ ᱥᱚᱢᱚᱭ ᱜᱮ ᱩᱱᱤ ᱫᱚᱭ ᱪᱤᱠᱟ ᱠᱷᱚᱡᱚᱜ ᱠᱟᱱᱟ, ᱩᱱᱤ ᱫᱚᱭ ᱵᱟᱧᱪᱟᱣᱮ ᱠᱷᱚᱡᱽ ᱠᱟᱱᱟ᱾ ᱟᱨ ᱩᱱᱤ ᱫᱚᱭ ᱪᱮᱫᱟᱜ ᱩᱱᱠᱩ ᱫᱚᱭ ᱵᱟᱧᱪᱟᱣ ᱠᱟᱛᱮ ᱩᱱᱠᱩ ᱫᱚᱭ ᱪᱤᱠᱟ ᱦᱟᱨᱟ ᱵᱩᱨᱩᱭ ᱠᱷᱚᱡᱽ ᱠᱟᱱᱟ ᱟᱭᱟᱜ ᱠᱟᱛᱷᱟ ᱨᱮ᱾ ᱚᱱᱠᱟ ᱜᱮ ᱟᱨᱦᱚᱸ ᱵᱚᱱ ᱧᱮᱞ ᱞᱮᱠᱷᱟᱡ ᱪᱮᱫ ᱞᱮᱠᱟ ᱤᱥᱚᱨ ᱫᱚ ᱟᱨᱦᱚᱸ ᱩᱱᱤ ᱪᱤᱠᱟᱭᱮᱫ ᱠᱚᱣᱟ, ᱩᱱᱤ ᱫᱚᱭ ᱡᱤᱣᱤ ᱨᱟᱲᱮᱡᱮᱫ ᱛᱟᱠᱚᱣᱟ᱾ ᱛᱚ ᱤᱥᱚᱨ ᱜᱮ ᱥᱟᱹᱨᱤ ᱜᱮᱵᱚᱱ ᱧᱮᱞ ᱠᱷᱟᱡ ᱥᱚᱱᱚᱛ ᱪᱩᱢᱵᱩᱠ ᱵᱚᱱ ᱧᱮᱞ ᱫᱟᱲᱮᱭᱟᱜ ᱠᱟᱱᱟ᱾ ᱥᱚᱱᱚᱛ ᱪᱩᱢᱵᱩᱠ ᱫᱚ ᱢᱮᱱᱠᱷᱟᱱ ᱤᱥᱚᱨ ᱨᱮ ᱟᱹᱨᱤᱪᱟᱹᱞᱤ ᱨᱮ ᱪᱮᱫ ᱞᱮᱠᱟ ᱵᱚᱱ ᱵᱮᱱᱟᱣ ᱠᱟᱱᱟ ᱟᱨ ᱟᱵᱚᱣᱟᱜ ᱡᱮ ᱠᱟᱱ ᱛᱟᱵᱚᱱ, ᱟᱵᱚᱣᱟᱜ ᱟᱹᱨᱤᱪᱟᱹᱞᱤ ᱠᱟᱱ ᱛᱟᱵᱚᱱ, ᱚᱠᱟ ᱥᱮᱫ ᱰᱷᱮᱨ ᱫᱚᱵᱚᱱ ᱪᱤᱠᱟᱣ ᱠᱟᱱᱟ, ᱟᱵᱚ ᱫᱚᱵᱚᱱ ᱞᱟᱦᱟᱣ ᱠᱟᱱᱟ, ᱚᱠᱟ ᱥᱮᱫ ᱰᱷᱮᱨ ᱟᱵᱚ ᱪᱩᱢᱵᱩᱠ ᱵᱚᱱ ᱵᱩᱡᱷᱟᱹᱣ ᱮᱫᱟ, ᱫᱷᱟᱹᱨᱛᱤ ᱨᱮᱭᱟᱜ ᱟᱹᱨᱤᱪᱟᱹᱞᱤ ᱨᱮ ᱥᱮ ᱤᱥᱚᱨᱟᱜ ᱥᱚᱱᱚᱛ ᱠᱟᱛᱷᱟ ᱨᱮ᱾ ᱚᱱᱠᱟ ᱜᱮ ᱱᱚᱰᱮ ᱢᱮᱱᱫᱟ ᱟᱨᱦᱚᱸ ᱟᱭᱢᱟ ᱦᱚᱲ ᱫᱚᱠᱚ ᱪᱤᱠᱟᱹᱭᱮᱫᱟ, ᱤᱥᱚᱨᱟᱜ ᱠᱟᱛᱷᱟ ᱛᱮ ᱱᱚᱰᱮ ᱵᱚᱱ ᱧᱮᱞ ᱞᱮᱠᱷᱟᱡ ᱟᱨᱦᱚᱸ ᱡᱮᱥᱟᱭᱟ ᱨᱮᱭᱟᱜ ᱜᱮ ᱢᱮᱱᱫᱟ ᱠᱤ ᱟᱭᱢᱟ ᱫᱚ ᱪᱤᱠᱟᱹᱭᱮᱫᱟ, ᱤᱥᱚᱨᱟᱜ ᱠᱟᱛᱷᱟ ᱨᱮᱠᱚ ᱪᱤᱠᱟᱹᱭᱮᱫᱟ, ᱩᱱᱠᱩ ᱫᱚᱠᱚ ᱵᱟᱠᱚ ᱯᱟᱹᱛᱭᱟᱹᱣ ᱠᱟᱱᱟ᱾ ᱩᱱᱠᱩ ᱪᱤᱠᱟᱹᱜ ᱠᱟᱱᱟ ᱠᱚ, ᱩᱱᱠᱩ ᱫᱚᱠᱚ ᱪᱤᱠᱟᱹᱭᱮᱫᱟ, ᱩᱱᱤᱭᱟᱜ ᱵᱤᱨᱩᱫᱽ ᱨᱮᱠᱚ ᱠᱟᱹᱢᱤ ᱨᱮᱭᱟᱜ ᱠᱚ ᱪᱮᱥᱴᱟᱭᱮᱫᱟ᱾ ᱟᱨ ᱱᱚᱝᱠᱟ ᱜᱮ ᱢᱮᱱᱫᱟ, ᱯᱷᱟᱹᱥᱭᱟᱹᱨᱟ ᱠᱚᱦᱚᱸ ᱪᱤᱠᱟᱹᱭᱮᱫᱟ ᱠᱚ, ᱩᱱᱠᱩ ᱫᱚᱠᱚ ᱫᱟᱲᱮ ᱠᱚ ᱮᱢᱟᱭ ᱠᱟᱱᱟ ᱤᱥᱚᱨ, ᱟᱨ ᱚᱱᱟ ᱫᱚ ᱟᱠᱚᱣᱟᱜ ᱢᱚᱱ ᱠᱷᱟᱸᱫᱽᱨᱤᱝ ᱠᱷᱚᱱ ᱫᱚ ᱵᱟᱝ, ᱚᱱᱟ ᱫᱚ ᱠᱷᱟᱹᱞᱤ ᱰᱷᱚᱝ ᱞᱮᱠᱟ, ᱠᱷᱟᱹᱞᱤ ᱧᱮᱞ ᱡᱚᱝ ᱦᱚᱪᱚ ᱞᱮᱠᱟ ᱜᱮ᱾ ᱟᱨ ᱚᱱᱠᱟ ᱜᱮᱵᱚᱱ ᱧᱮᱞ ᱫᱟᱲᱮᱭᱟᱜᱼᱟ, ᱤᱥᱚᱨ ᱫᱚ ᱱᱚᱝᱠᱟᱱ ᱡᱤᱱᱤᱥ ᱠᱚ ᱚᱠᱟᱴᱟᱜ ᱫᱚ ᱢᱚᱱ ᱠᱷᱚᱡ ᱵᱟᱝ ᱮᱢᱟᱣᱟᱭ, ᱚᱱᱟ ᱫᱚᱭ ᱵᱟᱝᱜᱮ ᱠᱩᱥᱤᱭᱟᱜᱼᱟ᱾ ᱚᱱᱮ ᱚᱱᱠᱟ ᱜᱮ ᱩᱱ ᱥᱚᱢᱚᱭ ᱦᱚᱸ ᱟᱭᱢᱟ ᱞᱮᱠᱟᱱ ᱤᱥᱚᱨ ᱨᱮ ᱯᱟᱹᱛᱭᱟᱹᱣ ᱨᱮᱠᱚ ᱛᱟᱦᱮᱸᱱ ᱨᱮᱦᱚᱸ, ᱩᱱᱠᱩ ᱫᱚᱠᱚ ᱪᱤᱠᱟᱹᱭᱮᱫ ᱠᱟᱱ ᱛᱟᱦᱮᱱᱟ, ᱩᱱᱠᱩ ᱫᱚᱠᱚ ᱟᱠᱚᱣᱟᱜ ᱢᱚᱱ ᱠᱷᱟᱹᱱᱫᱽᱨᱤᱝ ᱠᱷᱚᱱ ᱤᱥᱚᱨ ᱴᱷᱮᱱ ᱫᱚ ᱦᱮᱡ ᱠᱟᱛᱮ ᱵᱟᱠᱚ ᱫᱟᱲᱮᱭᱟᱜ ᱠᱟᱱ ᱛᱟᱦᱮᱱᱟ᱾ ᱚᱱᱠᱟ ᱜᱮᱵᱚᱱ ᱱᱚᱰᱮ ᱵᱚᱱ ᱧᱮᱞ ᱞᱮᱠᱷᱟᱱ ᱡᱮᱥᱟᱭᱟ 66 ᱨᱮᱭᱟᱜ 3 ᱨᱮ ᱢᱮᱱᱫᱟ, ᱰᱟᱝᱨᱟ ᱠᱚ ᱫᱟᱲᱮ ᱫᱚ ᱢᱤᱫᱴᱮᱡ ᱦᱚᱲ ᱜᱚᱡᱚᱜ ᱠᱟᱱ ᱞᱮᱠᱟᱱ ᱜᱮ᱾ ᱟᱨ ᱚᱱᱠᱟ ᱜᱮᱵᱚᱱ ᱧᱮᱞ ᱠᱷᱟᱱ ᱵᱷᱤᱰᱤᱭᱟᱜ ᱢᱮᱱ ᱛᱮᱦᱚᱸ ᱢᱮᱱᱟᱜᱼᱟ, ᱥᱮ ᱵᱷᱤᱰᱤ ᱦᱚᱯᱚᱱ ᱦᱚᱸᱠᱚ ᱤᱭᱟᱹᱜ ᱠᱟᱱ, ᱩᱱᱤ ᱫᱚ ᱥᱮᱛᱟ ᱥᱟᱞᱟᱜ ᱡᱩᱨᱤ ᱠᱟᱫᱮᱭᱟ᱾ ᱪᱮᱫᱟᱜ? ᱠᱟᱨᱚᱱ ᱫᱚ ᱦᱩᱭᱱᱟ, ᱢᱟᱱᱮ ᱯᱷᱟᱹᱥᱟᱹᱨᱤ ᱞᱮᱠᱟᱜᱮ ᱟᱵᱚ ᱫᱚ᱾ ᱡᱟ ᱢᱚᱱ ᱠᱷᱟᱹᱱᱫᱽᱨᱤᱝ ᱠᱷᱚᱱ ᱟᱵᱚ ᱫᱚ ᱵᱟᱵᱚ ᱤᱭᱟᱹ ᱠᱟᱱᱟ᱾ ᱚᱱᱟ ᱪᱩᱢᱵᱩᱠ ᱫᱚ ᱚᱠᱟ ᱥᱮᱫ? ᱟᱵᱚ ᱫᱚ ᱫᱷᱟᱹᱨᱛᱤ ᱨᱮᱭᱟᱜ ᱟᱹᱨᱤᱪᱟᱹᱞᱤ ᱨᱮᱜᱮ᱾ ᱤᱥᱚᱨᱟᱜ ᱥᱚᱱᱚᱛ ᱠᱟᱛᱷᱟ ᱨᱮᱫᱚ ᱟᱵᱚᱣᱟᱜ ᱪᱮᱫ ᱚᱱᱟ ᱩᱱᱟᱹᱜ ᱤᱭᱟᱹ ᱵᱟᱹᱱᱩᱜ ᱵᱚᱱᱟ, ᱵᱤᱥᱣᱟᱹᱥ ᱛᱮ, ᱯᱟᱹᱛᱭᱟᱹᱣ ᱛᱮ ᱠᱮᱴᱮᱡ ᱵᱟᱹᱱᱩᱜ ᱠᱟᱨᱚᱱ ᱛᱮᱜᱮ ᱟᱵᱚ ᱫᱚ ᱪᱤᱠᱟ ᱤᱫᱤᱜ ᱠᱟᱱᱟ, ᱯᱩᱥᱩᱲ ᱤᱫᱤᱜ ᱠᱟᱱᱟ᱾ ᱟᱨ ᱚᱱᱟ ᱟᱹᱰᱤ ᱢᱚᱡᱽ ᱠᱟᱛᱷᱟ ᱵᱚᱱ ᱪᱮᱫ ᱠᱮᱫ, ᱥᱮᱵᱚᱱ ᱪᱮᱫ ᱮᱫ ᱠᱟᱱ ᱱᱚᱣᱟ ᱛᱮᱨᱣᱟ ᱥᱟᱵᱟᱫ ᱨᱮ, ᱠᱤ ᱠᱤ ᱥᱟᱹᱨᱤᱜᱮ ᱟᱵᱚ ᱞᱟᱹᱜᱤᱫ ᱫᱚ ᱱᱟᱣᱟ ᱥᱮᱨᱢᱟ ᱥᱮ ᱱᱟᱣᱟ ᱯᱨᱤᱛᱷᱤᱵᱤ ᱵᱮᱱᱟᱣᱮᱫ ᱠᱟᱱᱟᱭ ᱚᱱᱮ ᱤᱥᱥᱚᱨ ᱵᱟᱵᱟ, ᱟᱨ ᱚᱸᱰᱮ ᱟᱵᱚᱭ ᱫᱚᱦᱚ ᱠᱷᱚᱡᱚᱜ ᱠᱟᱱᱟ᱾ ᱛᱚ ᱱᱚᱝᱠᱟ ᱠᱟᱱ ᱜᱮᱭᱟ ᱠᱤ ᱥᱟᱹᱨᱤᱜᱮ ᱟᱭᱢᱟ ᱞᱮᱠᱟᱱ ᱛᱮ ᱟᱵᱚ ᱵᱚᱱ ᱪᱤᱠᱟᱹᱭᱮᱫᱟ, ᱤᱥᱥᱚᱨ ᱵᱤᱨᱳᱫᱷ, ᱤᱥᱥᱚᱨᱟᱜ ᱢᱚᱦᱤᱢᱟ ᱵᱤᱨᱳᱫᱷ ᱨᱮᱵᱚᱱ ᱪᱤᱠᱟᱹᱭᱮᱫᱟ, ᱟᱵᱚ ᱫᱚᱵᱚᱱ ᱵᱤᱨᱳᱫᱷ ᱨᱮᱵᱚᱱ ᱞᱟᱦᱟ ᱤᱫᱤᱜ ᱠᱟᱱᱟ᱾ ᱟᱨ ᱱᱚᱣᱟ ᱡᱮ ᱚᱠᱟᱴᱟᱜ ᱢᱮᱱᱫᱟ, ᱡᱮᱨᱩᱥᱟᱞᱮᱢ ᱵᱚᱱ ᱧᱮᱞ ᱫᱟᱲᱮᱭᱟᱜ ᱠᱟᱱᱟ, ᱱᱚᱣᱟ ᱦᱚᱸ ᱢᱤᱫᱴᱮᱡ ᱤᱥᱥᱚᱨᱟᱜ ᱵᱷᱟᱜᱮ ᱦᱚᱲ ᱠᱚ ᱞᱟᱹᱜᱤᱫ ᱢᱤᱫᱴᱮᱡ ᱪᱮᱫ ᱛᱟᱦᱮᱸ ᱞᱮᱱᱟ, ᱢᱤᱫᱴᱮᱡ ᱪᱩᱢᱵᱩᱠ ᱛᱟᱦᱮᱸ ᱞᱮᱱᱟ᱾ ᱡᱮᱢᱚᱱ ᱦᱚᱲ ᱚᱸᱰᱮ ᱠᱚ ᱪᱟᱞᱟᱜ ᱟᱨ ᱠᱚ ᱪᱮᱫ ᱟᱨ ᱠᱚ ᱵᱟᱧᱪᱟᱣ ᱠᱚ ᱧᱟᱢ᱾ ᱛᱚ ᱤᱥᱥᱚᱨ ᱫᱚ ᱟᱹᱰᱤ ᱪᱤᱠᱟᱹ ᱜᱮᱭᱟ, ᱩᱱᱤ ᱫᱚ ᱥᱚᱱᱚᱛ ᱜᱮ ᱛᱟᱵᱚᱱᱟᱭ ᱤᱥᱥᱚᱨ ᱫᱚ᱾ ᱟᱨ ᱩᱱᱤ ᱟᱡ ᱨᱮᱱ ᱦᱚᱲ ᱦᱚᱸᱭ ᱠᱷᱚᱡᱽ ᱠᱟᱱᱟ ᱠᱤ ᱠᱚ ᱥᱚᱱᱚᱛᱚᱜ, ᱡᱮᱢᱚᱱ ᱩᱱᱤ ᱚᱠᱟ ᱰᱟᱦᱟᱨᱮ ᱵᱮᱱᱟᱣ ᱟᱠᱟᱫ ᱵᱚᱱ, ᱥᱮ ᱚᱠᱟ ᱪᱮᱫ ᱥᱮᱨᱢᱟ ᱟᱵᱚ ᱞᱟᱹᱜᱤᱫ ᱛᱮᱭᱟᱨ ᱟᱵᱚᱱ ᱠᱟᱱ, ᱡᱮᱢᱚᱱ ᱚᱱᱟᱨᱮ ᱟᱵᱚᱭ ᱫᱚᱦᱚ ᱫᱟᱲᱮᱭᱟᱵᱚᱱ᱾ ᱚᱸᱰᱮ ᱚᱱᱟᱜᱮ ᱵᱚᱱ ᱧᱟᱢ ᱫᱟᱲᱮᱭᱟᱜ ᱠᱟᱱᱟ ᱥᱟᱹᱨᱤᱜᱮ᱾ ᱟᱨ ᱤᱥᱥᱚᱨ ᱫᱚ ᱚᱠᱚᱭ, ᱩᱱᱤ ᱫᱚ ᱵᱟᱭ ᱠᱷᱚᱡᱽ ᱠᱟᱱᱟ ᱠᱤ ᱡᱟᱦᱟᱸᱭ ᱠᱚ ᱪᱤᱠᱟᱹᱜ, ᱱᱚᱥᱴᱚᱜ᱾ ᱟᱨ ᱱᱚᱸᱰᱮ ᱢᱮᱱᱫᱟ ᱩᱱᱤ ᱫᱚ ᱡᱟᱣ ᱡᱩᱜᱽ ᱫᱷᱟᱹᱵᱤᱡ ᱞᱟᱹᱜᱤᱫ ᱩᱱᱤ ᱫᱚᱭ ᱪᱤᱠᱟᱹᱭᱮᱱᱟ, ᱟᱵᱚ ᱠᱚ ᱞᱟᱹᱜᱤᱫ ᱩᱱᱤ ᱫᱚᱭ ᱪᱮᱥᱴᱟᱭᱮᱫᱟ ᱵᱟᱧᱪᱟᱣ ᱞᱟᱹᱜᱤᱫ᱾ ᱚᱱᱮ ᱚᱱᱟ ᱥᱟᱵᱟᱫ ᱯᱟᱴ ᱦᱚᱸᱭ ᱢᱮᱱᱮᱫ ᱠᱟᱱ ᱩᱱ ᱥᱚᱢᱚᱭ ᱡᱮ ᱱᱩ ᱦᱟᱲᱟᱢ ᱠᱚ ᱩᱱ ᱥᱚᱢᱚᱭ ᱨᱮ ᱪᱤᱠᱟᱹᱭᱮᱱᱟ, ᱟᱹᱰᱤ ᱢᱟᱨᱟᱝ ᱡᱟᱞᱟᱯᱩᱨᱤ ᱞᱮᱠᱟ ᱵᱚᱱ ᱧᱮᱞ ᱞᱮᱠᱷᱟᱡ ᱫᱚ ᱥᱟᱱᱟᱢ ᱫᱷᱟᱹᱨᱛᱤ ᱨᱮ ᱰᱩᱵᱟᱹ ᱦᱮᱡ ᱮᱱᱟ᱾ ᱟᱨ ᱰᱩᱵᱟᱹ ᱦᱮᱡ ᱮᱱᱛᱮ ᱟᱭᱢᱟ ᱦᱚᱲ ᱠᱚ ᱱᱚᱥᱴᱚᱭᱮᱱᱟ᱾ ᱟᱡ ᱨᱮᱱ ᱜᱷᱟᱨᱚᱸᱡᱽ ᱵᱷᱳᱨ ᱠᱚ ᱪᱤᱠᱟᱹᱭᱮᱱᱟ, ᱵᱟᱧᱪᱟᱣ ᱱᱟᱠᱚ᱾ ᱛᱚ ᱤᱥᱥᱚᱨ ᱚᱱᱮ ᱚᱱᱠᱟ ᱜᱮ ᱠᱷᱚᱡᱽ ᱠᱟᱱᱟ᱾ ᱩᱱ ᱥᱚᱢᱚᱭ ᱦᱚᱸᱵᱚᱱ ᱧᱮᱞ ᱠᱟᱫᱟ ᱫᱷᱟᱹᱨᱛᱤ ᱨᱮᱱ ᱢᱟᱱᱣᱟ ᱫᱚ ᱫᱷᱟᱹᱨᱛᱤ ᱨᱮᱭᱟᱜ ᱟᱹᱨᱤᱪᱟᱹᱞᱤ, ᱨᱟᱹᱥᱠᱟᱹ, ᱚᱱᱟ ᱨᱮ ᱧᱩ ᱡᱚᱢ ᱨᱮᱠᱚ ᱪᱤᱠᱟᱹ, ᱩᱱᱠᱩᱣᱟᱜ ᱢᱚᱱᱮ ᱫᱚ ᱚᱱᱟ ᱨᱮᱜᱮ ᱪᱩᱢᱵᱩᱠ ᱞᱮᱠᱟ ᱚᱱᱟ ᱫᱚ ᱪᱤᱠᱟᱹᱣ ᱠᱟᱱ ᱛᱟᱦᱮᱱᱟ, ᱪᱟᱞᱟᱜ ᱢᱤᱫ ᱠᱟᱱ ᱛᱟᱦᱮᱱᱟ᱾ ᱮᱱᱦᱚᱸ ᱤᱥᱥᱚᱨ ᱫᱚᱠᱚ ᱵᱟᱠᱚ ᱯᱟᱹᱛᱭᱟᱹᱣ ᱞᱮᱫᱮᱭᱟ᱾ ᱟᱫᱚ ᱚᱱᱮ ᱚᱱᱠᱟ ᱠᱟᱱ ᱜᱮᱭᱟ, ᱮᱱᱦᱚᱸ ᱩᱱ ᱥᱚᱢᱚᱭ ᱫᱚ ᱤᱥᱥᱚᱨ ᱱᱩ ᱦᱟᱲᱟᱢ ᱥᱮ ᱟᱡ ᱨᱮᱱ ᱚᱲᱟᱜ ᱨᱮᱱ ᱠᱚᱠᱚ ᱵᱟᱧᱪᱟᱣ ᱮᱱᱛᱮ, ᱱᱚᱰᱮ ᱵᱚᱱ ᱵᱟᱲᱟᱭ ᱫᱟᱲᱮᱭᱟᱜ ᱠᱟᱱᱟ ᱩᱱᱠᱩ ᱞᱟᱹᱜᱤᱫ ᱫᱚ ᱢᱤᱫᱴᱮᱱ ᱱᱤᱥᱟᱱᱟᱭ ᱮᱢᱮᱱ, ᱚᱱᱮ ᱟᱜᱼᱥᱟᱨ ᱢᱮᱱᱛᱮ᱾ ᱟᱨ ᱚᱱᱟ ᱟᱜᱼᱥᱟᱨ ᱢᱮᱱᱛᱮ ᱵᱚᱱ ᱢᱮᱱ ᱞᱮᱠᱷᱟᱡ ᱧᱮᱞ ᱫᱟᱵᱚᱱ ᱠᱤ ᱚᱱᱟ ᱫᱚ ᱢᱤᱫᱴᱮᱱ ᱪᱤᱱᱦᱟᱹᱭ ᱮᱢᱚᱜ ᱠᱟᱱᱟ ᱠᱤ ᱟᱨ ᱛᱤᱥ ᱦᱚᱸ ᱵᱟᱭ ᱪᱤᱠᱟᱹᱭᱟ, ᱫᱷᱟᱹᱨᱛᱤ ᱫᱚᱭ ᱱᱚᱥᱴᱚᱭᱟ ᱫᱟᱜ ᱛᱮ᱾ ᱛᱚ ᱚᱱᱮ ᱚᱱᱠᱟ ᱠᱟᱱ ᱜᱮᱭᱟ, ᱱᱚᱣᱟ ᱪᱩᱢᱵᱩᱠ ᱫᱚ ᱟᱵᱚᱣᱟᱜ ᱡᱤᱭᱚᱱ ᱪᱮᱫ ᱞᱮᱠᱟ ᱵᱚᱱ ᱤᱥᱥᱚᱨ ᱨᱮᱵᱚᱱ ᱮᱢᱟᱣᱟᱭ ᱠᱟᱱᱟ ᱢᱚᱱ ᱠᱷᱟᱸᱫᱽᱨᱤᱝ ᱛᱮ, ᱥᱮ ᱥᱟᱹᱨᱤᱭᱟᱭ ᱛᱮ, ᱥᱮ ᱵᱚᱱ ᱠᱷᱟᱹᱞᱤ ᱵᱚᱱ ᱧᱮᱞ ᱦᱚᱪᱚᱜ ᱠᱟᱱ ᱯᱷᱟᱹᱨᱥᱤ ᱞᱮᱠᱟ ᱜᱮ᱾ ᱛᱚ ᱱᱚᱣᱟ ᱨᱮ ᱡᱩᱫᱤ ᱟᱨᱦᱚᱸ ᱱᱚᱰᱮ ᱢᱟᱦᱟᱥᱚᱭᱟ ᱯᱟᱥᱴᱚᱨ ᱢᱮᱱᱟᱜ ᱠᱤᱱᱟ, ᱠᱤᱱ ᱨᱚᱲ ᱡᱩᱴᱤᱡ ᱠᱤᱱ ᱠᱷᱚᱡᱽ ᱠᱟᱱ ᱠᱷᱟᱡ ᱠᱤᱱ ᱨᱚᱲ ᱫᱟᱲᱮᱭᱟᱜᱼᱟ᱾ ᱤᱥᱚᱨ ᱫᱚ ᱪᱮᱫ ᱞᱮᱠᱟ ᱟᱡ ᱨᱮᱱ ᱦᱚᱲ ᱠᱚᱭ ᱪᱤᱠᱟᱹᱭᱮᱫ ᱠᱚᱣᱟ, ᱚᱨ ᱥᱩᱨᱮᱫ ᱠᱚᱣᱟ ᱟᱡ ᱥᱮᱫ᱾ ᱱᱚᱣᱟ ᱫᱚ ᱵᱟᱰᱟᱭ ᱡᱟᱹᱨᱩᱲ ᱠᱟᱱ ᱛᱟᱵᱚᱱᱟ᱾ ᱟᱭᱢᱟ ᱡᱚᱠᱷᱮᱡ ᱵᱚᱱ ᱧᱮᱞᱮᱫ ᱠᱟᱱ, ᱤᱥᱚᱨ ᱵᱤᱨᱳᱫᱷ ᱠᱚ ᱠᱟᱹᱢᱤᱭᱮᱫ ᱡᱟᱦᱟᱸᱭ, ᱩᱱᱠᱩ ᱫᱚ ᱟᱠᱚᱣᱟᱜ ᱱᱚᱥᱴᱚᱜ ᱫᱚ ᱟᱠᱚ ᱛᱮᱜᱮ ᱠᱚ ᱟᱹᱜᱩ ᱡᱚᱝ ᱠᱟᱱᱟ᱾ ᱢᱮᱱᱠᱷᱟᱱ ᱤᱱᱟᱹ ᱠᱟᱛᱮ ᱵᱚᱱ ᱧᱮᱞ ᱫᱟᱲᱮᱭᱟᱜᱼᱟ ᱡᱮ ᱤᱥᱚᱨ ᱫᱚ ᱟᱭᱟᱜ ᱴᱷᱚᱱᱚᱠ ᱮ ᱪᱤᱠᱟᱹᱭᱮᱫ ᱠᱟᱱᱟ, ᱥᱚᱫᱚᱨᱮᱫ ᱠᱟᱱᱟᱭ᱾ ᱟᱭᱟᱜ ᱴᱷᱚᱱᱚᱠ ᱮ ᱥᱚᱫᱚᱨᱮᱫ ᱠᱟᱱᱟ᱾ ᱟᱨ ᱚᱱᱟ ᱴᱷᱚᱱᱚᱠ ᱛᱤᱱᱨᱮ ᱥᱚᱫᱚᱨᱮᱫ ᱠᱟᱱ, ᱚᱱᱮ ᱚᱱᱟ ᱧᱮᱞ ᱛᱮᱜᱮ ᱦᱚᱲ ᱫᱚ ᱩᱱᱤ ᱥᱮᱫ ᱠᱚ ᱪᱤᱠᱟᱹᱜ ᱠᱟᱱᱟ ᱠᱚ, ᱞᱟᱣᱮᱨᱚᱜ ᱠᱟᱱᱟ ᱠᱚ᱾ ᱦᱚᱸᱜᱼᱚ ᱱᱚᱣᱟ ᱢᱤᱫᱴᱮᱱ ᱚᱱᱮ ᱚᱨ ᱥᱩᱨᱩᱜ ᱢᱤᱫᱴᱮᱡ ᱪᱩᱢᱵᱩᱠ ᱞᱮᱠᱟ ᱱᱚᱣᱟ ᱫᱚᱭ ᱠᱟᱹᱢᱤᱭᱮᱫ ᱠᱟᱱᱟ᱾ ᱤᱥᱚᱨᱟᱜ ᱴᱷᱚᱱᱚᱠ ᱠᱚᱵᱚᱱ ᱧᱮᱞ ᱞᱮᱠᱷᱟᱱ, ᱩᱱᱤᱭᱟᱜ ᱫᱚ ᱢᱟᱨᱟᱝ ᱢᱟᱨᱟᱝ ᱠᱟᱹᱢᱤ, ᱦᱟᱦᱟᱲᱟ ᱠᱟᱹᱢᱤ ᱠᱚ, ᱚᱱᱟ ᱧᱮᱞ ᱛᱮᱜᱮ ᱤᱥᱚᱨ ᱫᱚ ᱩᱱᱤ ᱥᱮᱫ ᱠᱚ ᱪᱤᱠᱟᱹᱜ ᱠᱟᱱᱟ ᱠᱚ, ᱦᱤᱡᱩᱜ ᱠᱟᱱᱟ ᱠᱚ, ᱞᱟᱣᱮᱨᱚᱜ ᱠᱟᱱᱟ ᱠᱚ, ᱚᱨ ᱥᱩᱨᱩᱜ ᱠᱟᱱᱟ ᱠᱚ᱾ ᱧᱮᱞ ᱠᱮᱜᱼᱟ ᱵᱚᱱ ᱞᱟᱦᱟ ᱛᱮᱦᱚᱸ, ᱚᱱᱮ ᱟᱭᱢᱟ ᱵᱟᱹᱭᱨᱤ ᱠᱚᱫᱚ ᱪᱤᱠᱟ ᱥᱟᱹᱡᱟᱹᱭ ᱠᱚ ᱯᱟᱲᱟᱣ ᱟᱠᱟᱱᱟ ᱥᱮ ᱠᱚ ᱱᱚᱥᱴᱚ ᱦᱚᱪᱚ ᱟᱠᱟᱱᱟ, ᱢᱮᱱᱠᱷᱟᱱ ᱛᱟᱭᱚᱢ ᱛᱮ ᱛᱤᱱᱟᱹᱜ ᱤᱥᱚᱨᱟᱜ ᱴᱷᱚᱱᱚᱠ ᱥᱚᱫᱚᱨᱚᱜ ᱠᱟᱱ, ᱩᱱᱠᱩ ᱨᱮ, ᱩᱱᱠᱩ ᱦᱚᱸ ᱪᱤᱠᱟᱹᱜ ᱠᱟᱱᱟ ᱠᱚ, ᱤᱥᱚᱨ ᱥᱮᱫ ᱠᱚ ᱦᱤᱡᱩᱜ ᱠᱟᱱᱟ᱾ ᱚᱱᱟ ᱤᱭᱟᱹᱛᱮ ᱵᱚᱱ ᱧᱮᱞᱮᱫ ᱠᱟᱱ ᱞᱟᱦᱟ ᱥᱮᱫ, ᱤᱥᱚᱨ ᱫᱚ ᱡᱟᱣᱜᱮ ᱚᱱᱮ ᱱᱚᱥᱴᱚᱜ ᱠᱷᱚᱱ ᱦᱚᱸ ᱟᱡ ᱨᱮᱱ ᱦᱚᱲ ᱠᱚ ᱵᱟᱧᱪᱟᱣ ᱨᱮᱭᱟᱜ ᱜᱮ ᱯᱚᱱᱛᱷᱟᱭᱮᱫ ᱠᱟᱱᱟ, ᱵᱟᱧᱪᱟᱣ ᱜᱮ ᱠᱩᱨᱩᱢᱩᱴᱩᱭᱮᱫ ᱠᱟᱱᱟ᱾ ᱡᱮᱞᱮᱠᱟ ᱵᱚᱱ ᱧᱮᱞ ᱠᱮᱜᱼᱟ ᱚᱱᱟ ᱱᱩᱣᱟᱜ ᱰᱩᱵᱟᱹ ᱫᱟᱜ ᱨᱮᱦᱚᱸ ᱩᱱᱟᱹᱜ ᱦᱚᱲ ᱠᱚ ᱛᱟᱦᱮᱸ ᱠᱟᱱᱟ, ᱟᱨ ᱚᱱᱟ ᱵᱷᱟᱹᱜᱤ ᱥᱚᱢᱵᱟᱫ ᱯᱨᱚᱪᱟᱨ ᱮᱱᱟ, ᱞᱟᱹᱭ ᱥᱚᱫᱚᱨᱟᱫ ᱠᱚᱣᱟ, ᱮᱱᱦᱚᱸ ᱵᱟᱠᱚ ᱟᱸᱡᱚᱢ ᱞᱮᱫᱟ, ᱵᱟᱠᱚ ᱵᱟᱛᱟᱣ ᱞᱮᱫᱟ, ᱦᱮᱸ ᱥᱮ ᱵᱟᱝ? ᱢᱮᱱᱠᱷᱟᱱ ᱤᱥᱚᱨᱟᱜ ᱯᱚᱱᱛᱷᱟ ᱫᱚ ᱡᱟᱣᱜᱮ ᱛᱟᱦᱮᱱ ᱠᱟᱱᱟ ᱵᱚᱞᱮ ᱢᱟᱱᱣᱟ ᱵᱟᱧᱪᱟᱣ ᱠᱚ ᱞᱟᱹᱜᱤᱫ ᱜᱮ᱾ ᱟᱨ ᱤᱱᱟᱹ ᱠᱟᱛᱮ ᱵᱚᱱ ᱧᱮᱞᱮᱫ ᱠᱟᱱ, ᱛᱤᱱᱨᱮ ᱱᱩᱣᱟᱜ ᱰᱩᱵᱟᱹ ᱫᱟᱜ ᱛᱟᱭᱚᱢ ᱤᱥᱚᱨ ᱫᱚ ᱩᱱᱠᱩ ᱢᱤᱫᱴᱮᱱ ᱪᱮᱫ ᱮᱢᱟᱜ ᱠᱚᱣᱟ? ᱢᱤᱫᱴᱮᱱ ᱥᱮᱨᱢᱟ ᱨᱮ ᱞᱤᱴᱟᱹ ᱟᱜ ᱮᱢᱟᱜ ᱠᱚᱣᱟ, ᱡᱮᱢᱚᱱ ᱚᱱᱟ ᱠᱚ ᱧᱮᱞ ᱫᱟᱲᱮᱭᱟᱜ ᱟᱨ ᱠᱚ ᱵᱟᱲᱟᱭ ᱫᱟᱲᱮᱭᱟᱜ ᱛᱤᱱ ᱢᱟᱨᱟᱝ ᱤᱥᱚᱨ ᱠᱟᱱᱟᱭ᱾ ᱚᱱᱮ ᱰᱩᱵᱟᱹ ᱫᱟᱜ ᱮ ᱟᱹᱜᱩ ᱠᱮᱫ ᱟᱨ ᱱᱩᱣᱟᱜ ᱯᱚᱨᱤᱵᱟᱨ ᱜᱷᱟᱨᱚᱸᱡᱽ ᱮ ᱵᱟᱧᱪᱟᱣ ᱠᱮᱫ ᱠᱚ᱾ ᱟᱨ ᱤᱱᱟᱹ ᱠᱟᱛᱮ ᱢᱤᱫᱴᱮᱱ ᱥᱮᱨᱢᱟ ᱨᱮ ᱱᱚᱝᱠᱟᱱᱟᱜ ᱪᱤᱱᱦᱟᱹ ᱵᱚᱱᱫᱳᱵᱚᱥᱛ ᱮ ᱫᱚᱦᱚ ᱠᱮᱫᱟ ᱡᱮ ᱩᱱᱠᱩ ᱠᱚ ᱵᱟᱰᱟᱭ ᱫᱟᱲᱮᱭᱟᱜ ᱱᱩᱭ ᱤᱥᱚᱨ ᱠᱟᱱ ᱜᱮᱭᱟ, ᱚᱠᱚᱭ ᱫᱚ ᱦᱟᱦᱟᱲᱟ ᱢᱟᱨᱟᱝᱟᱜ ᱠᱚᱭ ᱠᱟᱹᱢᱤ ᱫᱟᱲᱮᱭᱟᱜ᱾ ᱟᱫᱚ ᱱᱚᱜᱼᱚ ᱱᱚᱣᱟ ᱠᱚ ᱠᱟᱹᱢᱤ ᱧᱮᱞ ᱛᱮᱜᱮ ᱢᱤᱢᱤᱫ ᱦᱚᱲ ᱫᱚᱠᱚ ᱪᱤᱠᱟᱹᱜ ᱠᱟᱱᱟ, ᱤᱥᱚᱨ ᱥᱮᱫ ᱠᱚ ᱥᱩᱨᱩᱜ ᱠᱟᱱᱟ, ᱪᱩᱢᱵᱩᱠ ᱞᱮᱠᱟ ᱠᱚ ᱦᱮᱡ ᱥᱩᱨᱩᱜ ᱠᱟᱱᱟ᱾ ᱟᱫᱚ ᱱᱚᱜᱼᱚ ᱱᱚᱣᱟ ᱜᱮ ᱨᱚᱲ ᱡᱩᱴᱤᱡ ᱤᱧ ᱢᱮᱱ ᱞᱮᱫ ᱛᱮᱦᱮᱧᱟᱜ ᱯᱟᱴ ᱨᱮ᱾ ᱥᱟᱹᱨᱤᱜᱮ ᱟᱵᱚᱨᱮᱱ ᱤᱥᱚᱨ ᱵᱟ ᱫᱚ ᱟᱹᱰᱤ ᱫᱟᱭᱟᱣᱟᱱᱤᱡ ᱠᱟᱱᱟᱭ᱾ ᱟᱵᱚ ᱫᱚ ᱩᱱᱤ ᱠᱷᱚᱡ ᱥᱟᱺᱜᱤᱧ ᱵᱚᱱ ᱪᱟᱞᱟᱜ ᱨᱮᱦᱚᱸ, ᱩᱱᱤ ᱫᱚ ᱟᱵᱚ ᱛᱟᱭᱚᱢ ᱨᱮᱜᱮᱭ ᱛᱟᱦᱮᱱᱟ ᱡᱮ ᱛᱤᱥ ᱠᱚ ᱨᱩᱣᱟᱹᱲ ᱦᱤᱡᱩᱜᱼᱟ ᱤᱧ ᱴᱷᱮᱡ᱾ ᱟᱫᱚ ᱫᱮᱞᱟ ᱱᱤᱛᱚᱜ ᱞᱟᱦᱟ ᱨᱮᱱᱟᱜ ᱵᱚᱱ ᱧᱮᱞᱟ, ᱢᱚᱝᱜᱚᱞ ᱦᱤᱞᱳᱜ ᱨᱮᱱᱟᱜ ᱯᱟᱴ ᱨᱮᱵᱚᱱ ᱪᱟᱞᱟᱜᱼᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱠᱟᱹᱢᱤᱭᱟᱹ ᱠᱚ ᱟᱨ ᱫᱮᱣᱟ ᱥᱮᱣᱟ ᱨᱮᱱ ᱟᱹᱭᱩᱨ ᱠᱚ᱾ ᱟᱫᱚ ᱱᱚᱰᱮ ᱵᱚᱱ ᱧᱮᱞᱟ ᱱᱩᱠᱩ ᱫᱚ ᱚᱠᱚᱭ ᱠᱚ ᱛᱟᱦᱮᱸ ᱞᱮᱱᱟ ᱟᱹᱭᱩᱨ ᱠᱚᱫᱚ᱾ ᱟᱫᱚ ᱱᱚᱣᱟ ᱢᱟᱦᱟᱥᱚᱭ ᱵᱤᱧᱡᱩ ᱴᱷᱮᱡ ᱠᱷᱚᱡ ᱵᱚᱱ ᱟᱸᱡᱚᱢᱟ, ᱩᱱᱤ ᱪᱮᱫ ᱮ ᱢᱮᱱᱫᱟ ᱱᱚᱣᱟ ᱨᱮ᱾ ᱠᱟᱹᱢᱤᱭᱟᱹ ᱠᱚ ᱟᱨ ᱫᱮᱣᱟ ᱥᱮᱣᱟ ᱨᱮᱱ ᱟᱹᱭᱩᱨᱤᱡ ᱠᱚ᱾ ᱟᱫᱚ ᱱᱤᱭᱟᱹ ᱟᱹᱰᱤ ᱢᱚᱡᱽ ᱛᱮ ᱞᱟᱹᱭ ᱟᱵᱚᱱ ᱠᱟᱱᱟᱭ, ᱡᱮᱥᱟᱭᱟ ᱯᱩᱛᱷᱤ ᱨᱮ 66 ᱚᱫᱷᱭᱟᱭ ᱨᱮᱭᱟᱜ 19 ᱠᱷᱚᱱ 21 ᱫᱷᱟᱹᱵᱤᱡ ᱵᱚᱱ ᱡᱩᱫᱤ ᱯᱟᱲᱦᱟᱜᱼᱟ ᱱᱚᱰᱮ, ᱟᱫᱚ ᱯᱟᱥᱴᱚᱨᱤᱧ ᱱᱮᱦᱚᱨᱟᱭ ᱠᱟᱱᱟ ᱯᱟᱲᱦᱟᱣ ᱠᱟᱛᱮ ᱟᱸᱡᱚᱢ ᱵᱚᱱᱟᱭ᱾ ᱡᱮᱥᱟᱭᱟ 66 ᱨᱮᱭᱟᱜ 19 ᱠᱷᱚᱱ 21 ᱤᱧ ᱯᱟᱲᱦᱟᱣᱮᱫ ᱠᱟᱱ, ᱢᱮᱱᱫᱟᱭ ᱱᱚᱝᱠᱟ ᱞᱮᱠᱟ, ᱟᱨ ᱤᱧ ᱫᱚ ᱩᱱᱠᱩ ᱛᱟᱞᱟᱨᱮ ᱢᱤᱫᱴᱮᱡ ᱪᱤᱱᱦᱟᱹᱧ ᱫᱚᱦᱚᱭᱟ, ᱟᱨ ᱩᱱᱠᱩ ᱢᱚᱫᱽ ᱠᱷᱚᱱ ᱯᱟᱥᱠᱟᱣ ᱥᱟᱨᱮᱡ ᱠᱚ ᱫᱚ ᱵᱚᱸᱜᱟᱱ ᱦᱚᱲ ᱡᱟᱹᱛ ᱠᱚ ᱴᱷᱮᱱᱤᱧ ᱠᱳᱞ ᱠᱚᱣᱟ, ᱛᱟᱨᱥᱤᱥ, ᱯᱩᱛ ᱟᱨ ᱞᱩᱰ ᱛᱮ, ᱚᱱᱮ ᱩᱱᱠᱩ ᱠᱚ ᱫᱷᱤᱱᱠᱤᱭᱟᱹᱣᱟᱠᱚ ᱠᱟᱱ ᱛᱩᱵᱟᱞ ᱟᱨ ᱡᱟᱣᱟᱱ ᱛᱮ ᱥᱟᱺᱜᱤᱧ ᱡᱟᱞᱟᱯᱩᱨᱤ ᱰᱷᱤᱯ ᱨᱮᱱ ᱠᱚ ᱴᱷᱮᱱ ᱜᱮ, ᱚᱱᱮ ᱩᱱᱠᱩ ᱤᱧᱟᱜ ᱱᱟᱢᱰᱟᱠ ᱵᱟᱠᱚ ᱟᱸᱡᱚᱢ ᱟᱠᱟᱫ, ᱟᱨ ᱵᱟᱝ ᱫᱚ ᱤᱧᱟᱜ ᱴᱷᱚᱱᱚᱠ ᱜᱮᱠᱚ ᱧᱮᱞ ᱟᱠᱟᱫ᱾ ᱟᱨ ᱩᱱᱠᱩ ᱫᱚ ᱵᱚᱸᱜᱟᱱ ᱦᱚᱲ ᱡᱟᱹᱛ ᱨᱮᱱ ᱠᱚ ᱛᱟᱞᱟᱨᱮ ᱤᱧᱟᱜ ᱴᱷᱚᱱᱚᱠ ᱠᱚ ᱡᱟᱹᱦᱤᱨᱟ᱾ ᱟᱨ ᱩᱱᱠᱩ ᱫᱚ ᱟᱯᱮᱨᱮᱱ ᱵᱚᱭᱦᱟ ᱠᱚ ᱥᱟᱱᱟᱢ ᱵᱚᱸᱜᱟᱱ ᱦᱚᱲ ᱡᱟᱹᱛ ᱠᱚ ᱛᱟᱞᱟ ᱠᱷᱚᱱ ᱯᱨᱚᱵᱷᱩ ᱧᱩᱛᱩᱢ ᱛᱮ ᱥᱟᱢᱟᱝᱚᱜᱼᱟ ᱢᱮᱱᱛᱮ ᱠᱚ ᱟᱹᱜᱩ ᱠᱚᱣᱟ, ᱥᱟᱫᱚᱢ ᱠᱚᱛᱮ, ᱨᱟᱛ ᱜᱟᱹᱰᱤ ᱠᱚᱛᱮ, ᱟᱨ ᱯᱟᱹᱞᱠᱤ ᱠᱚᱛᱮ, ᱟᱨ ᱠᱷᱟᱪᱟᱲ ᱠᱚᱛᱮ, ᱟᱨ ᱩᱸᱴ ᱠᱚᱛᱮ ᱜᱮ ᱤᱧᱟᱹᱜ ᱥᱚᱱᱚᱛ ᱵᱩᱨᱩ ᱡᱮᱨᱩᱥᱟᱞᱮᱢ ᱛᱮ᱾ ᱯᱨᱚᱵᱷᱩᱭᱮ ᱢᱮᱱ ᱮᱫᱟ, ᱤᱥᱨᱟᱭᱮᱞ ᱦᱚᱯᱚᱱ ᱠᱚ ᱟᱠᱚᱣᱟᱜ ᱡᱚᱢᱟᱜ ᱥᱟᱢᱟᱝᱚᱜᱼᱟ ᱥᱟᱯᱷᱟ ᱵᱷᱟᱡᱟᱱ ᱠᱚᱛᱮ ᱯᱨᱚᱵᱷᱩᱣᱟᱜ ᱚᱲᱟᱜ ᱛᱮᱠᱚ ᱟᱹᱜᱩᱭ ᱞᱮᱠᱟᱜᱮ, ᱟᱨ ᱩᱱᱠᱩ ᱢᱚᱫᱽ ᱠᱷᱚᱱ ᱦᱚᱸ ᱱᱟᱭᱠᱮ ᱠᱚ ᱟᱨ ᱞᱮᱣᱤ ᱠᱚ ᱢᱮᱱᱛᱮᱧ ᱦᱟᱛᱟᱣ ᱠᱚᱣᱟ, ᱯᱨᱚᱵᱷᱩᱭᱮ ᱢᱮᱱ ᱮᱫᱟ᱾ ᱟᱹᱰᱤ ᱥᱟᱨᱦᱟᱣ᱾ ᱱᱚᱰᱮ ᱵᱚᱱ ᱧᱮᱞ ᱮᱫᱟ ᱡᱮ ᱤᱥᱥᱚᱨ ᱵᱟᱵᱟ ᱫᱚ ᱦᱚᱲ ᱠᱚᱭ ᱵᱟᱪᱷᱟᱣᱮᱫ ᱠᱚᱣᱟᱭ ᱟᱭᱟᱜ ᱠᱟᱹᱢᱤ ᱠᱚ ᱞᱟᱹᱜᱤᱫ, ᱟᱭᱟᱜ ᱫᱮᱣᱟ ᱥᱮᱣᱟ ᱞᱟᱹᱜᱤᱫ᱾ ᱟᱨ ᱱᱚᱰᱮ ᱩᱱᱠᱩ ᱦᱚᱲ ᱵᱟᱪᱷᱟᱣ ᱠᱟᱛᱮ ᱢᱮᱱ ᱮᱫᱟᱭ ᱡᱮ ᱤᱥᱥᱚᱨᱟᱜ ᱴᱷᱚᱱᱚᱠ ᱥᱚᱫᱚᱨ ᱞᱟᱹᱜᱤᱫ ᱩᱱᱠᱩ ᱫᱚ ᱩᱱᱠᱩ ᱵᱚᱸᱜᱟᱱ ᱦᱚᱲ ᱛᱟᱞᱟᱨᱮ ᱠᱩᱞᱮᱫ ᱠᱚᱣᱟᱭ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱵᱟᱨ ᱵᱷᱟᱜᱽ ᱨᱮ ᱦᱚᱲᱮ ᱵᱟᱪᱷᱟᱣᱮᱫ ᱠᱚᱣᱟᱭ᱾ ᱢᱮᱱᱫᱟᱭ ᱱᱟᱭᱠᱮ ᱠᱚ ᱟᱨ ᱞᱮᱵᱤ ᱠᱚ ᱱᱚᱰᱮ ᱵᱚᱱ ᱧᱟᱢᱮᱫ ᱠᱚᱣᱟ᱾ ᱚᱠᱚᱭ ᱠᱚᱫᱚ ᱤᱥᱥᱚᱨ ᱵᱟᱵᱟ ᱴᱷᱮᱱ ᱫᱟᱲᱮ ᱠᱚ ᱫᱟᱲᱮᱭᱮᱫᱟ ᱛᱟᱦᱮᱸᱫ, ᱫᱟᱲᱮ ᱠᱚ ᱮᱢ ᱮᱫᱟ ᱛᱟᱦᱮᱸᱫ, ᱟᱨ ᱤᱥᱥᱚᱨ ᱵᱟᱵᱟᱣᱟᱜ ᱫᱮᱣᱟ ᱥᱮᱣᱟ ᱠᱟᱹᱢᱤ ᱨᱮᱠᱚ ᱟᱹᱭᱩᱨᱮᱫ ᱠᱚᱣᱟ ᱛᱟᱦᱮᱸᱫ ᱦᱚᱲ ᱠᱮ᱾ ᱥᱟᱹᱨᱤᱜᱮ ᱱᱚᱰᱮ ᱵᱚᱱ ᱧᱮᱞᱮᱫ ᱠᱚᱣᱟ, ᱱᱩᱠᱩ ᱚᱠᱚᱭ ᱠᱚᱫᱚ ᱱᱟᱭᱠᱮ ᱠᱚ ᱥᱮ ᱞᱮᱵᱤ ᱠᱚ, ᱱᱩᱠᱩ ᱫᱚ ᱤᱥᱥᱚᱨ ᱵᱟᱵᱟ ᱥᱩᱨ ᱨᱮ ᱩᱱᱠᱩ ᱫᱚ, ᱩᱱᱠᱩ ᱫᱟᱲᱮ ᱠᱚᱠᱚ ᱟᱹᱜᱩᱭᱮᱫᱟ ᱛᱟᱦᱮᱸᱫ ᱟᱨ ᱫᱟᱲᱮ ᱠᱚ ᱩᱱᱠᱩ ᱠᱚ ᱫᱟᱲᱮᱭᱮᱫ ᱠᱚᱣᱟ ᱛᱟᱦᱮᱸᱫ᱾ ᱡᱮᱢᱚᱱ ᱚᱠᱚᱭ ᱠᱚᱫᱚ ᱠᱚ ᱥᱟᱺᱜᱤᱧ ᱠᱟᱱᱟ ᱤᱥᱥᱚᱨ ᱠᱷᱚᱱ, ᱩᱱᱠᱩ ᱠᱚ ᱟᱹᱜᱩ ᱨᱩᱣᱟᱹᱲ ᱠᱚᱣᱟ, ᱡᱮᱢᱚᱱ ᱩᱱᱠᱩ ᱠᱚ ᱟᱹᱜᱩ ᱨᱩᱣᱟᱹᱲ ᱠᱚᱣᱟ᱾ ᱱᱚᱰᱮ ᱟᱹᱰᱤ ᱢᱚᱡᱽ ᱛᱮ ᱟᱨᱦᱚᱸ ᱢᱤᱫᱴᱮᱡ ᱫᱟᱭᱤᱛᱛᱚ ᱥᱮ ᱵᱚᱱ ᱡᱤᱢᱟᱹ ᱥᱮ ᱥᱩᱯᱨᱩᱛᱟᱜ ᱠᱟᱹᱢᱤ ᱵᱚᱱ ᱢᱮᱱ ᱠᱮᱭᱟ, ᱚᱱᱟ ᱚᱞ ᱠᱚᱨᱟ ᱢᱮᱱᱟᱜᱼᱟ᱾ ᱱᱚᱰᱮ ᱢᱮᱱᱫᱟᱭ ᱡᱮ ᱟᱵᱚ ᱦᱚᱸ ᱛᱤᱦᱤᱧ ᱩᱱᱠᱩ ᱞᱮᱠᱟᱜᱮ ᱦᱚᱦᱚ ᱩᱰᱩᱝ ᱦᱚᱪᱚ ᱠᱟᱱᱟ ᱵᱚᱱ᱾ ᱡᱩᱫᱤ ᱟᱵᱚ ᱵᱚᱱ ᱯᱟᱲᱦᱟᱣᱟ ᱯᱟᱹᱦᱤᱞ ᱯᱟᱛᱨᱟᱥ 2 ᱨᱮᱭᱟᱜ 9, ᱚᱸᱰᱮ ᱢᱮᱱᱫᱟᱭ ᱟᱵᱚ ᱵᱚᱱ ᱵᱟᱪᱷᱟᱣ ᱦᱚᱪᱚ ᱠᱟᱱᱟ, ᱢᱮᱱᱫᱟᱭ ᱟᱵᱚ ᱫᱚ ᱩᱱᱠᱩ ᱵᱚᱝᱥ ᱠᱟᱱᱟ ᱵᱚᱱ, ᱨᱟᱡᱽᱦᱩᱫᱟᱹ ᱵᱚᱝᱥ, ᱱᱟᱭᱠᱮ ᱠᱚ, ᱟᱨ ᱟᱵᱚ ᱫᱚ ᱧᱩᱛ ᱠᱷᱚᱱ ᱢᱟᱨᱥᱟᱞ ᱛᱮᱵᱚᱱ ᱦᱚᱦᱚ ᱦᱚᱪᱚ ᱠᱟᱱᱟ, ᱡᱮᱢᱚᱱ ᱤᱥᱥᱚᱨᱟᱜ ᱠᱟᱹᱢᱤ ᱠᱚᱵᱚᱱ ᱥᱚᱫᱚᱨ᱾ ᱟᱨ ᱟᱵᱚ ᱱᱤᱭᱟᱹ ᱠᱟᱹᱢᱤ ᱚᱠᱟᱴᱟᱜ ᱥᱩᱯᱨᱩᱫ ᱠᱟᱜ ᱵᱚᱱᱟᱭ, ᱟᱵᱚ ᱚᱱᱟ ᱧᱩᱛ ᱩᱢᱩᱞ ᱨᱮ ᱢᱟᱨᱥᱟᱞ ᱡᱮᱢᱚᱱ ᱟᱵᱚ ᱵᱚᱱ ᱵᱟᱢᱵᱮᱨ ᱚᱪᱚᱭ᱾ ᱢᱮᱱᱟᱜ ᱠᱟᱛᱷᱟ ᱫᱚ ᱱᱤᱭᱟᱹ ᱠᱟᱱ ᱜᱮᱭᱟ, ᱡᱮᱢᱚᱱ ᱚᱠᱟᱴᱟᱜ ᱟᱵᱚ ᱵᱷᱟᱜᱮ ᱥᱚᱢᱵᱟᱫ ᱵᱚᱱ ᱧᱟᱢ ᱟᱠᱟᱫᱟ, ᱟᱵᱚ ᱛᱤᱦᱤᱧ ᱟᱹᱭᱩᱨᱤᱡ ᱠᱟᱱᱟ ᱵᱚᱱ᱾ ᱚᱱᱟ ᱵᱷᱟᱜᱮ ᱥᱚᱢᱵᱟᱫ ᱨᱮ ᱦᱚᱲ ᱡᱮᱢᱚᱱ ᱟᱵᱚ ᱵᱚᱱ ᱟᱹᱭᱩᱨ ᱠᱚ, ᱟᱵᱚ ᱡᱮᱢᱚᱱ ᱢᱤᱢᱤᱫᱴᱮᱡ ᱟᱹᱭᱩᱨᱤᱡ ᱵᱚᱱ ᱦᱩᱭᱩᱜ, ᱡᱮᱢᱚᱱ ᱚᱠᱟ ᱠᱚᱨᱮ ᱢᱮᱱᱫᱟᱭ ᱪᱮᱫ ᱵᱚᱸᱜᱟᱱ ᱥᱮᱵᱟ ᱦᱚᱲ ᱠᱚ, ᱫᱤᱱ ᱫᱷᱟᱹᱨᱛᱤ ᱨᱮᱵᱚᱱ ᱧᱮᱞᱟ ᱟᱭᱢᱟ ᱦᱚᱲ ᱛᱤᱦᱤᱧ ᱤᱥᱥᱚᱨ ᱵᱟᱵᱟ ᱵᱟᱠᱚ ᱵᱟᱲᱟᱭᱟ, ᱟᱨ ᱩᱱᱠᱩ ᱫᱚ ᱛᱤᱦᱤᱧ ᱵᱚᱸᱜᱟ ᱥᱮᱵᱟ ᱠᱚᱨᱮ ᱢᱮᱱᱟᱜ ᱠᱚᱣᱟ᱾ ᱢᱮᱱᱠᱷᱟᱱ ᱤᱥᱥᱚᱨ ᱵᱟᱵᱟ ᱟᱵᱚᱭ ᱦᱚᱦᱚ ᱟᱠᱟᱫ ᱵᱚᱱᱟᱭ, ᱡᱮᱢᱚᱱ ᱟᱵᱚ ᱩᱱᱠᱩ ᱦᱚᱲ ᱚᱱᱟ ᱵᱚᱸᱜᱟ ᱥᱮᱵᱟ ᱠᱷᱚᱱ ᱡᱮᱢᱚᱱ ᱟᱵᱚ ᱵᱚᱱ ᱢᱟᱨᱥᱟᱞ ᱛᱮᱵᱚᱱ ᱟᱹᱜᱩ ᱠᱚ, ᱡᱮᱢᱚᱱ ᱩᱱᱠᱩ ᱩᱱᱤ ᱵᱟᱵᱟᱧᱪᱟᱣᱤᱡ ᱠᱚ ᱥᱮᱵᱟ ᱫᱟᱲᱮᱭᱟᱭ, ᱩᱱᱤ ᱵᱟᱵᱟᱧᱪᱟᱣᱤᱡ ᱠᱚ ᱥᱮᱵᱟ ᱫᱟᱲᱮᱭᱟᱭ᱾ ᱚᱱᱟ ᱤᱭᱟᱹᱛᱮ ᱛᱮᱦᱮᱧ ᱟᱵᱚ ᱦᱚᱸ ᱱᱤᱭᱟᱹ ᱥᱚᱢᱚᱭ ᱨᱮ ᱢᱤᱫᱴᱮᱡ ᱢᱤᱫᱴᱮᱡ ᱱᱟᱭᱠᱮ ᱧᱩᱛᱩᱢ ᱛᱮ, ᱢᱤᱫᱴᱮᱡ ᱢᱤᱫᱴᱮᱡ ᱞᱮᱵᱤ ᱧᱩᱛᱩᱢ ᱛᱮᱵᱚᱱ ᱦᱚᱦᱚ ᱦᱚᱪᱚ ᱠᱟᱱᱟ, ᱡᱮᱢᱚᱱ ᱩᱱᱤᱭᱟᱜ ᱵᱚᱱ ᱥᱚᱫᱚᱨ, ᱩᱱᱤᱭᱟᱜ ᱠᱟᱹᱢᱤ ᱠᱚᱵᱚᱱ ᱥᱚᱫᱚᱨ, ᱟᱨ ᱩᱱᱠᱩ ᱦᱚᱲ ᱡᱮᱢᱚᱱ ᱚᱠᱚᱭ ᱠᱚᱫᱚ ᱵᱚᱸᱜᱟ ᱥᱮᱵᱟ, ᱚᱠᱚᱭ ᱠᱚᱫᱚ ᱧᱩᱛ ᱩᱢᱩᱞ ᱨᱮ ᱢᱮᱱᱟᱜ ᱠᱚᱣᱟ, ᱩᱱᱠᱩ ᱦᱚᱸ ᱡᱮᱢᱚᱱ ᱢᱟᱨᱥᱟᱞ ᱨᱮᱵᱚᱱ ᱟᱹᱭᱩᱨ ᱫᱟᱲᱮᱭᱟᱠᱚᱣᱟ᱾ ᱱᱤᱭᱟᱹ ᱜᱮ ᱛᱮᱦᱮᱧᱟᱜ ᱯᱟᱴ ᱫᱚ ᱞᱟᱹᱭᱤᱧ ᱠᱷᱚᱡᱽ ᱠᱟᱱᱟ ᱛᱟᱦᱮᱸᱫ᱾ ᱟᱹᱰᱤ ᱢᱚᱡᱽ ᱵᱚᱱ ᱟᱸᱡᱚᱢ ᱠᱮᱫᱟ ᱵᱚᱭᱦᱟ ᱵᱤᱧᱡᱩ ᱦᱚᱛᱮᱛᱮ᱾ ᱠᱟᱹᱢᱤᱭᱟᱹ ᱠᱚ ᱟᱨ ᱫᱮᱣᱟ ᱥᱮᱣᱟ ᱨᱮᱱ ᱟᱹᱭᱩᱨ ᱠᱚ ᱵᱟᱵᱚᱛ ᱨᱮ ᱧᱮᱞᱮᱫ ᱠᱟᱱ ᱠᱷᱟᱡ ᱵᱚᱱ, ᱥᱚᱥᱛᱚᱨ ᱨᱮ ᱞᱟᱦᱟ ᱛᱮᱵᱚᱱ ᱧᱟᱢᱮᱫ ᱠᱟᱱ ᱮᱠᱮᱱ ᱞᱮᱣᱤ ᱠᱚ ᱠᱷᱚᱱ ᱜᱮ ᱚᱱᱟ ᱥᱟᱵ ᱫᱟᱵ ᱨᱮᱭᱟᱜ ᱠᱟᱹᱢᱤ ᱠᱚᱫᱚ, ᱥᱮ ᱚᱱᱟ ᱠᱟᱹᱢᱤ ᱫᱚᱠᱚ ᱵᱷᱟᱨ ᱦᱚᱪᱚ ᱟᱠᱟᱱ ᱛᱟᱦᱮᱸ ᱠᱟᱱ ᱞᱮᱣᱤ ᱠᱚ ᱥᱮ ᱟᱨᱚᱱ ᱜᱷᱟᱨᱚᱸᱡᱽ ᱠᱷᱚᱱ᱾ ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱ ᱤᱥᱚᱨᱟᱜ ᱯᱚᱱᱛᱷᱟ ᱫᱚ ᱩᱱᱠᱩ ᱵᱚᱸᱜᱟᱱ ᱦᱚᱲ ᱡᱟᱹᱛ ᱠᱚ ᱠᱷᱚᱱ ᱦᱚᱸ ᱚᱱᱠᱟᱱ ᱠᱚ ᱪᱤᱠᱟᱹᱭᱮᱫ ᱠᱚᱣᱟᱭ, ᱵᱮᱱᱟᱣᱮᱫ ᱠᱚᱣᱟᱭ᱾ ᱢᱮᱱᱮᱫ ᱠᱟᱱᱟ ᱤᱥᱚᱨᱟᱜ ᱟᱭᱟᱜ ᱚᱫᱷᱤᱠᱟᱨᱤ ᱥᱮ ᱚᱱᱟ ᱮᱠᱛᱤᱭᱟᱹᱨᱤ ᱵᱚᱱ ᱢᱮᱱ ᱠᱮ, ᱚᱱᱟ ᱫᱚ ᱩᱱᱤ ᱩᱱᱠᱩ ᱦᱚᱸᱭ ᱮᱢᱟ ᱠᱚ ᱠᱟᱱᱟ᱾ ᱩᱱᱠᱩ ᱦᱟᱨᱩᱱᱟᱜ ᱜᱷᱟᱨᱚᱸᱡᱽ ᱵᱟᱫ ᱠᱟᱛᱮ ᱥᱮ ᱞᱮᱵᱤ ᱜᱷᱟᱨᱚᱸᱡᱽ ᱵᱟᱫ ᱠᱟᱛᱮ ᱚᱠᱚᱭ ᱫᱚ ᱮᱠᱮᱱ ᱱᱟᱭᱠᱮ ᱨᱮᱭᱟᱜ ᱠᱚ ᱠᱟᱹᱢᱤᱭᱮᱫ ᱠᱟᱱ ᱛᱟᱦᱮᱸᱫ, ᱩᱱᱠᱩ ᱪᱷᱟᱰᱟ ᱟᱨᱦᱚᱸ ᱮᱴᱟᱜ ᱠᱚᱦᱚᱸ ᱪᱤᱠᱟᱹᱭᱟᱠᱚ ᱠᱟᱱᱟ, ᱤᱥᱚᱨ ᱫᱚ ᱢᱤᱫᱴᱮᱱ ᱚᱱᱠᱟᱱᱟᱜ ᱠᱟᱹᱢᱤ ᱡᱤᱢᱟᱹᱣᱟᱨᱤ ᱮᱢᱟ ᱠᱚ ᱠᱟᱱᱟ᱾ ᱚᱱᱟ ᱵᱚᱱ ᱧᱟᱢᱮᱫ ᱠᱟᱱᱟ᱾ ᱟᱨ ᱱᱚᱰᱮ ᱢᱮᱱᱮᱫ ᱠᱟᱱ ᱨᱳᱢᱤ 12 ᱨᱮᱭᱟᱜ 1 ᱨᱮ, ᱟᱫᱚ ᱮ ᱵᱚᱭᱦᱟ ᱠᱚ, ᱤᱥᱚᱨᱟᱜ ᱢᱟᱭᱟ ᱧᱩᱛᱩᱢ ᱛᱮᱧ ᱱᱮᱦᱚᱨ ᱟᱯᱮ ᱠᱟᱱᱟ, ᱟᱯᱮᱭᱟᱜ ᱦᱚᱲᱢᱚ ᱫᱚ ᱡᱤᱣᱮᱫ, ᱥᱚᱱᱚᱛ ᱟᱨ ᱤᱥᱚᱨᱮ ᱠᱩᱥᱤᱭᱟᱜ ᱫᱟᱲᱮ ᱢᱮᱱ ᱠᱟᱛᱮ ᱥᱟᱢᱟᱝ ᱛᱟᱯᱮ, ᱚᱠᱟᱴᱟᱜ ᱟᱯᱮᱭᱟᱜ ᱵᱩᱡᱽ ᱟᱱᱟᱜ ᱥᱮᱣᱟ ᱠᱟᱱ᱾ ᱟᱫᱚ ᱱᱚᱰᱮ ᱵᱚᱱ ᱧᱮᱞᱮᱫ ᱠᱟᱱ, ᱵᱚᱞᱮ ᱟᱵᱚᱣᱟᱜ ᱦᱚᱲᱢᱚ ᱢᱤᱫᱴᱮᱡ ᱡᱤᱣᱮᱫ, ᱢᱤᱫᱴᱮᱡ ᱫᱟᱲᱮ ᱢᱮᱱ ᱛᱮᱜᱮ ᱵᱚᱱ ᱪᱤᱠᱟᱹᱭ ᱵᱚᱱ ᱥᱟᱢᱟᱝ ᱢᱟ᱾ ᱡᱮᱢᱚᱱ ᱩᱱᱤᱭᱟᱜ ᱥᱮᱣᱟ ᱞᱟᱹᱜᱤᱫ ᱢᱤᱫᱴᱮᱱ ᱵᱩᱡᱽ ᱟᱱᱟᱜ ᱢᱤᱫᱴᱮᱱ ᱥᱮᱣᱟ ᱦᱩᱭᱩᱜ ᱟᱵᱚᱣᱟᱜ ᱩᱱᱤ ᱥᱟᱢᱟᱝ ᱨᱮ, ᱤᱥᱚᱨ ᱥᱟᱢᱟᱝ ᱨᱮ᱾ ᱟᱨ ᱤᱥᱚᱨ ᱫᱚᱭ ᱠᱷᱚᱡᱚᱜ ᱠᱟᱱᱟ ᱚᱱᱠᱟ ᱜᱮ, ᱮᱠᱮᱱ ᱟᱨᱩᱱ ᱜᱷᱟᱨᱚᱸᱡᱽ ᱥᱮ ᱞᱮᱣᱤ ᱜᱷᱟᱨᱚᱸᱡᱽ ᱚᱠᱚᱭ ᱫᱚᱠᱚ ᱵᱟᱪᱷᱟᱣ ᱦᱚᱪᱚ ᱠᱟᱱ ᱛᱟᱦᱮᱸ ᱞᱟᱦᱟᱛᱮ, ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱ ᱤᱥᱚᱨ ᱫᱚ ᱟᱨᱦᱚᱸ ᱩᱱᱠᱩ ᱮᱴᱟᱜ ᱡᱟᱹᱛ ᱠᱚ ᱠᱷᱚᱡ ᱦᱚᱸ ᱪᱤᱠᱟᱹᱭᱮᱫ ᱠᱚᱣᱟᱭ, ᱵᱟᱪᱷᱟᱣᱮᱫ ᱠᱚᱣᱟᱭ ᱟᱭᱟᱜ ᱠᱟᱹᱢᱤ ᱯᱩᱨᱟᱹᱣ ᱞᱟᱹᱜᱤᱫ᱾ ᱟᱨ ᱛᱮᱦᱮᱧ ᱵᱚᱱ ᱧᱮᱞᱮᱫ ᱠᱟᱱ, ᱛᱮᱦᱮᱧ ᱫᱚ ᱟᱵᱚ ᱦᱚᱸ ᱚᱱᱟ ᱠᱟᱹᱢᱤ ᱞᱟᱹᱜᱤᱫ ᱵᱚᱱ ᱵᱟᱪᱷᱟᱣ ᱦᱚᱪᱚ ᱟᱠᱟᱱᱟ, ᱦᱮᱸ ᱥᱮ ᱵᱟᱝ? ᱟᱨ ᱛᱮᱦᱮᱧ ᱟᱵᱚ ᱦᱚᱛᱮ ᱛᱮᱦᱚᱸ ᱚᱱᱟ ᱤᱥᱚᱨᱟᱜ ᱥᱟᱵ ᱫᱟᱵ ᱨᱮᱭᱟᱜ ᱠᱟᱹᱢᱤ ᱥᱮ ᱤᱥᱚᱨᱟᱜ ᱚᱱᱟ ᱵᱷᱟᱹᱜᱤ ᱥᱚᱢᱵᱟᱫ ᱯᱨᱚᱪᱟᱨ ᱥᱮ ᱯᱟᱥᱱᱟᱣ, ᱱᱚᱣᱟ ᱞᱟᱹᱭ ᱡᱟᱹᱦᱤᱨ ᱞᱟᱹᱜᱤᱫ ᱫᱚ ᱟᱵᱚ ᱨᱮᱦᱚᱸ ᱚᱱᱟ ᱠᱟᱹᱢᱤ ᱫᱚ ᱯᱟᱲᱟᱣ ᱟᱠᱟᱱᱟ, ᱚᱱᱟ ᱫᱟᱭᱤᱛ ᱫᱚ, ᱡᱮᱢᱚᱱ ᱟᱵᱚ ᱦᱚᱸᱵᱚᱱ ᱪᱤᱠᱟᱹᱭᱟ, ᱯᱩᱨᱟᱹᱣ ᱫᱟᱲᱮᱭᱟᱜ ᱵᱚᱱ᱾ ᱚᱱᱟ ᱤᱭᱟᱹᱛᱮ ᱚᱱᱮ ᱵᱚᱱ ᱪᱮᱫ ᱠᱮᱫ ᱡᱮ ᱚᱱᱟ ᱠᱟᱹᱢᱤ ᱨᱮᱱ ᱟᱹᱭᱩᱨ ᱠᱚ ᱫᱚ ᱚᱠᱚᱭ ᱠᱚ ᱛᱟᱦᱮᱸ ᱠᱟᱱ ᱞᱟᱦᱟᱛᱮ, ᱞᱮᱵᱤ ᱠᱚ ᱵᱚᱝᱥᱚ ᱠᱷᱚᱡ ᱥᱮ ᱟᱨᱩᱱ ᱠᱚ ᱠᱷᱚᱡ, ᱤᱱᱟᱹ ᱵᱟᱫ ᱠᱟᱛᱮ ᱚᱱᱮ ᱵᱟᱪᱷᱟᱣ ᱠᱮᱫ ᱠᱚ ᱤᱥᱚᱨ ᱠᱚ, ᱢᱮᱱᱠᱷᱟᱱ ᱤᱥᱚᱨ ᱱᱤᱛᱚᱜ ᱟᱵᱚ ᱠᱚᱦᱚᱸ ᱚᱱᱮ ᱵᱚᱱ ᱵᱟᱪᱷᱟᱣ ᱦᱚᱪᱚ ᱠᱟᱱ ᱩᱱᱤᱭᱟᱜ ᱪᱤᱠᱟᱹᱭ ᱞᱟᱹᱜᱤᱫ, ᱠᱟᱹᱢᱤ ᱞᱟᱹᱜᱤᱫ᱾ ᱟᱨ ᱚᱱᱮ ᱢᱮᱱᱮᱫ ᱠᱟᱱ ᱵᱟᱭᱵᱮᱞ ᱨᱮ ᱥᱮ ᱥᱚᱥᱛᱚᱨ ᱨᱮ ᱯᱟᱹᱦᱤᱞ ᱯᱟᱛᱨᱟᱥ 2 ᱨᱮᱭᱟᱜ 9-10 ᱨᱮ ᱞᱮᱠᱟ ᱵᱟᱪᱷᱟᱣ ᱵᱚᱝᱥ, ᱨᱟᱡᱽ ᱱᱟᱭᱠᱮ ᱦᱩᱫᱟᱹ, ᱦᱚᱸᱜᱼᱚ ᱱᱚᱝᱠᱟᱱᱟᱜ ᱠᱟᱹᱢᱤ ᱠᱚ ᱟᱵᱚ ᱦᱚᱛᱮᱛᱮ ᱪᱤᱠᱟ ᱦᱩᱭᱩᱜᱼᱟ᱾ ᱟᱫᱚ ᱦᱚᱸᱜᱼᱚ ᱱᱚᱣᱟ ᱜᱮ ᱡᱩᱴᱤᱡ ᱤᱧ ᱢᱮᱱᱮᱫ ᱠᱟᱱ ᱛᱟᱦᱮᱸ ᱠᱟᱱ ᱛᱮᱦᱮᱧᱟᱜ ᱯᱟᱴ ᱨᱮ᱾ ᱢᱚᱝᱜᱚᱞ ᱯᱟᱴ ᱨᱮᱦᱚᱸ ᱟᱹᱰᱤ ᱢᱚᱡᱽ ᱵᱚᱱ ᱪᱮᱫ ᱠᱮᱫᱟ᱾ ᱟᱫᱚ ᱫᱮᱞᱟ ᱱᱤᱛᱚᱜ ᱟᱨᱦᱚᱸ ᱚᱱᱠᱟ ᱜᱮᱵᱚᱱ ᱞᱟᱦᱟᱜᱼᱟ, ᱵᱩᱫᱷᱵᱟᱨ ᱦᱤᱞᱳᱜ ᱨᱮᱱᱟᱜ ᱯᱟᱴ ᱨᱮᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱯᱟᱹᱛᱭᱟᱹᱣ ᱨᱮᱭᱟᱜ ᱥᱚᱢᱟᱡᱽ᱾ ᱟᱫᱚ ᱱᱚᱣᱟ ᱥᱚᱢᱟᱡᱽ ᱫᱚ ᱪᱮᱫ ᱞᱮᱠᱟᱱᱟᱜ ᱠᱟᱱᱟ, ᱥᱮ ᱪᱮᱫ ᱞᱮᱠᱟᱱᱟᱜ ᱯᱟᱹᱛᱭᱟᱹᱣ ᱨᱮᱭᱟᱜ ᱥᱚᱢᱟᱡᱽ ᱠᱟᱱᱟ? ᱟᱫᱚ ᱢᱟᱦᱟᱥᱚᱭ ᱨᱩᱵᱮᱱ ᱴᱷᱮᱡ ᱠᱷᱚᱡ ᱵᱚᱱ ᱟᱸᱡᱚᱢᱟ᱾ ᱟᱫᱚ ᱩᱱᱤ ᱦᱟᱸᱜ ᱮ ᱞᱟᱹᱭ ᱯᱩᱥᱴᱟᱹᱣ ᱵᱚᱱᱟ ᱱᱚᱰᱮ᱾ ᱥᱟᱹᱨᱤᱜᱮ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱ ᱜᱮᱭᱟ᱾ ᱟᱨ ᱛᱮᱦᱮᱧ ᱵᱚᱱ ᱧᱮᱞ ᱞᱮᱠᱷᱟᱱ ᱵᱩᱫᱷᱵᱟᱨ ᱨᱮᱭᱟᱜ ᱯᱟᱴ ᱨᱮ ᱢᱮᱱᱫᱟ, ᱱᱚᱰᱮ ᱫᱚ ᱯᱟᱹᱛᱭᱟᱹᱣ ᱨᱮᱭᱟᱜ ᱥᱚᱢᱟᱡᱽ᱾ ᱟᱹᱰᱤ ᱢᱚᱡᱽ ᱵᱚᱱ ᱪᱮᱫ ᱠᱮᱫᱟ ᱠᱤ ᱥᱟᱹᱨᱤᱜᱮ ᱠᱟᱹᱢᱤ ᱠᱚ ᱟᱨ ᱫᱮᱣᱟ ᱥᱮᱣᱟ ᱟᱹᱭᱩᱨ ᱠᱚ, ᱟᱨ ᱚᱱᱠᱟ ᱦᱚᱛᱮ ᱛᱮᱜᱮ ᱢᱤᱫᱴᱮᱡ ᱥᱚᱢᱟᱡᱽ ᱫᱚ ᱵᱮᱱᱟᱜ ᱠᱟᱱ ᱛᱟᱵᱚᱱᱟ᱾ ᱟᱨ ᱚᱱᱟ ᱥᱚᱢᱟᱡᱽ ᱨᱮ ᱪᱮᱫ ᱞᱮᱠᱟ ᱤᱥᱥᱚᱨ ᱦᱚᱸ ᱤᱥᱨᱟᱭᱮᱞᱤ ᱠᱚ ᱢᱩᱫᱽ ᱨᱮ ᱟᱡ ᱥᱚᱢᱟᱡᱽ ᱮ ᱪᱤᱠᱟᱹ ᱞᱮᱫᱟ, ᱵᱮᱱᱟᱣ ᱞᱮᱫᱟ, ᱟᱨ ᱤᱥᱨᱟᱭᱮᱞ ᱠᱚᱫᱚ ᱟᱡ ᱨᱮᱱ ᱦᱚᱲᱮ ᱢᱮᱛᱟᱣᱟᱜ ᱠᱚ ᱛᱟᱦᱮᱱᱟ᱾ ᱚᱱᱠᱟᱜᱮ ᱱᱚᱰᱮ ᱢᱮᱱᱫᱟ, ᱤᱥᱨᱟᱭᱮᱞ ᱠᱚᱫᱚ ᱵᱚᱱ ᱧᱮᱞ ᱞᱮᱠᱷᱟᱡ ᱫᱚ ᱢᱤᱫᱴᱮᱡ ᱨᱟᱡᱽ ᱱᱟᱭᱠᱮ ᱠᱚᱣᱟᱜ ᱨᱮᱡᱤᱥᱴᱨᱤ ᱠᱚ ᱛᱟᱦᱮᱸ ᱞᱮᱱᱟ, ᱟᱨ ᱩᱱᱠᱩ ᱫᱚ ᱢᱮᱱᱠᱷᱟᱡ ᱫᱚ ᱥᱚᱱᱚᱛ ᱡᱟᱹᱛ ᱠᱚ ᱛᱟᱦᱮᱸ ᱞᱮᱱᱟ᱾ ᱚᱱᱠᱟ ᱜᱮ ᱵᱚᱱ ᱧᱮᱞ ᱠᱮᱜᱼᱟ, ᱩᱱᱠᱩ ᱠᱚ ᱛᱟᱞᱟ ᱨᱮᱜᱮ ᱱᱚᱣᱟ ᱱᱟᱭᱠᱮ ᱠᱚᱣᱟᱜ ᱠᱟᱹᱢᱤ ᱫᱚ ᱪᱤᱠᱟ ᱥᱚᱫᱚᱨ ᱛᱟᱦᱮᱸ ᱞᱮᱱᱟ, ᱥᱮ ᱩᱱᱠᱩ ᱜᱮ ᱫᱮᱣᱟ ᱥᱮᱣᱟ ᱨᱮᱭᱟᱜ ᱟᱹᱭᱩᱨ ᱠᱚ ᱞᱟᱹᱜᱤᱫ ᱛᱮ ᱩᱱᱠᱩ ᱫᱚ ᱵᱟᱪᱷᱟᱣ ᱟᱠᱟᱫ ᱠᱚ ᱛᱟᱦᱮᱱᱟ᱾ ᱮᱱᱛᱮ ᱟᱨᱦᱚᱸ ᱵᱚᱱ ᱞᱟᱦᱟ ᱥᱮᱫ ᱵᱚᱱ ᱧᱮᱞ ᱤᱫᱤ ᱞᱮᱠᱷᱟᱡ, ᱵᱚᱸᱜᱟ ᱠᱚ ᱫᱮᱣᱟ ᱥᱮᱣᱟ ᱠᱚ, ᱩᱱᱠᱩ ᱦᱚᱸ ᱢᱤᱫ ᱫᱤᱱ ᱦᱤᱞᱳᱜ ᱠᱚ ᱵᱟᱪᱷᱟᱣ ᱦᱚᱪᱚᱜ ᱠᱟᱱᱟ ᱱᱚᱣᱟ ᱫᱮᱣᱟ ᱥᱮᱣᱟ ᱞᱟᱹᱜᱤᱫ᱾ ᱟᱨ ᱚᱱᱠᱟ ᱜᱮ ᱢᱮᱱᱫᱟ, ᱤᱥᱥᱚᱨ ᱫᱚ ᱱᱩᱠᱩ ᱡᱮ ᱵᱚᱸᱜᱟᱱ ᱫᱮᱣᱟ ᱥᱮᱣᱟ ᱟᱞᱟ ᱫᱚᱭ ᱪᱤᱠᱟ ᱠᱚᱣᱟ, ᱢᱤᱞᱟᱹᱣ ᱠᱟᱠᱚᱣᱟ᱾ ᱟᱨ ᱩᱱᱠᱩ ᱫᱚ ᱢᱤᱫ ᱥᱚᱸᱜᱮ ᱛᱮᱠᱚ ᱪᱤᱠᱟᱭᱟ, ᱤᱥᱥᱚᱨ ᱠᱚ ᱯᱟᱹᱛᱭᱟᱹᱣ ᱠᱟᱛᱮ ᱵᱤᱥᱣᱟᱹᱥ ᱦᱚᱛᱮ ᱛᱮ ᱩᱱᱠᱩ ᱫᱚᱠᱚ ᱪᱤᱠᱟᱹᱜᱼᱟ, ᱢᱤᱫᱴᱮᱡ ᱤᱥᱥᱚᱨ ᱨᱮᱱ, ᱢᱮᱱᱠᱷᱟᱡ ᱫᱚ ᱠᱤ ᱨᱟᱡᱽ ᱵᱚᱝᱥᱚ ᱞᱮᱠᱟ ᱠᱚ ᱪᱤᱠᱟᱹᱜᱼᱟ, ᱩᱱᱠᱩ ᱫᱚᱠᱚ ᱦᱩᱭ ᱦᱚᱪᱚᱜᱼᱟ᱾ ᱟᱨ ᱚᱱᱠᱟ ᱜᱮᱵᱚᱱ ᱢᱮᱱ, ᱱᱚᱰᱮ ᱢᱮᱱᱫᱟ ᱠᱤ ᱥᱟᱹᱨᱤᱜᱮ ᱤᱥᱥᱚᱨ ᱫᱚ ᱩᱱ ᱥᱚᱢᱚᱭ ᱫᱚ ᱥᱮ ᱭᱩᱦᱩᱫᱤ ᱥᱮ ᱭᱩᱱᱟᱱᱤ ᱱᱚᱝᱠᱟ ᱫᱚ ᱵᱟᱭ ᱢᱮᱱᱟ, ᱩᱱᱤ ᱫᱚ ᱡᱚᱛᱚ ᱜᱮ ᱟᱡ ᱨᱮᱱ ᱚᱠᱚᱭ ᱠᱚ ᱪᱤᱠᱟᱹᱭ ᱠᱟᱱ, ᱵᱤᱥᱣᱟᱹᱥ ᱨᱮ ᱟᱨ ᱯᱟᱹᱛᱭᱟᱹᱣ ᱨᱮᱠᱚ ᱞᱟᱦᱟ ᱤᱫᱤᱜ ᱠᱟᱱ, ᱩᱱᱠᱩ ᱠᱚ ᱪᱤᱠᱟᱹᱭᱟ, ᱤᱥᱥᱚᱨᱟᱜ ᱥᱚᱢᱟᱡᱽ ᱨᱮᱭᱟᱜ ᱱᱚᱣᱟ ᱠᱟᱹᱢᱤ ᱠᱚ ᱞᱟᱦᱟ ᱤᱫᱤᱭᱟ᱾ ᱚᱱᱠᱟ ᱜᱮ ᱱᱚᱰᱮ ᱢᱮᱱᱫᱟ, ᱥᱟᱹᱨᱤᱜᱮ ᱚᱠᱚᱭ ᱠᱚ ᱠᱟᱹᱢᱤᱭᱮᱫ ᱠᱟᱱ ᱟᱨ ᱚᱠᱚᱭ ᱤᱥᱥᱚᱨ ᱠᱚ ᱪᱤᱠᱟᱹᱭᱮᱫᱮ ᱠᱟᱱ, ᱩᱱᱤ ᱫᱚᱠᱚ ᱧᱩᱢᱮ ᱠᱟᱱ, ᱥᱮ ᱠᱚ ᱩᱱᱠᱩ ᱫᱚᱠᱚ ᱞᱟᱹᱭ ᱡᱟᱹᱦᱤᱨᱮᱫ ᱠᱟᱱ ᱤᱥᱥᱚᱨᱟᱜ ᱵᱤᱥᱚᱭ ᱛᱮ᱾ ᱚᱱᱟ ᱞᱮᱠᱟᱜᱮ ᱱᱚᱰᱮ ᱯᱟᱣᱞᱩᱥ ᱫᱚᱭ ᱞᱟᱹᱭ ᱟᱵᱚᱱ ᱠᱟᱱᱟ ᱥᱟᱹᱨᱤᱜᱮ ᱠᱤ ᱮᱱᱛᱮ ᱡᱤᱥᱩ ᱢᱟᱹᱥᱤ ᱫᱚ ᱦᱚᱛᱮᱛᱮ ᱢᱮᱱ ᱠᱟᱜᱼᱟ ᱠᱤ ᱡᱤᱥᱩ ᱢᱟᱹᱥᱤ ᱫᱚᱭ ᱪᱤᱠᱟ ᱠᱟᱱᱟ, ᱟᱵᱨᱟᱦᱟᱢ ᱴᱷᱮᱱ ᱠᱷᱚᱱ ᱜᱮ ᱦᱮᱡ ᱠᱟᱱᱟ᱾ ᱟᱨ ᱚᱱᱟ ᱤᱭᱟᱹ ᱛᱮᱜᱮ ᱱᱚᱰᱮ ᱫᱚ ᱢᱮᱱᱫᱟ ᱠᱤ ᱚᱠᱚᱭ ᱜᱮ ᱱᱚᱣᱟ ᱫᱷᱟᱹᱨᱛᱤ ᱨᱮ ᱢᱮᱛᱟ ᱠᱚ ᱠᱟᱱᱟ, ᱚᱠᱚᱭ ᱜᱮ ᱪᱮᱫ ᱭᱟᱦᱩᱫᱤ ᱥᱮ ᱭᱩᱱᱟᱱᱤ ᱫᱚ ᱵᱟᱝ ᱜᱮ, ᱡᱚᱛᱚ ᱜᱮ ᱤᱥᱥᱚᱨ ᱨᱮᱵᱚᱱ ᱪᱤᱠᱟᱹ ᱜᱮᱭᱟ, ᱢᱤᱫ ᱜᱮᱭᱟ ᱵᱚᱱ᱾ ᱟᱨ ᱚᱱᱠᱟ ᱜᱮ ᱢᱮᱱᱫᱟ ᱱᱚᱰᱮ ᱤᱥᱥᱚᱨ ᱫᱚ ᱢᱮᱱᱫᱟ ᱠᱤ ᱟᱭᱟᱜ ᱡᱮ ᱫᱚᱦᱚ ᱟᱠᱟᱫ ᱠᱟᱛᱷᱟ, ᱚᱱᱟ ᱫᱚᱭ ᱪᱤᱠᱟᱹ ᱟᱠᱟᱫ ᱜᱮ, ᱥᱟᱱᱟᱢ ᱦᱚᱲ ᱜᱮ ᱪᱤᱠᱟᱹ ᱵᱮᱱᱟᱣ ᱟᱠᱟᱫ ᱩᱱᱤ ᱫᱚ, ᱠᱤ ᱩᱱᱠᱩ ᱫᱚᱭ ᱥᱟᱹᱨᱤ ᱜᱮ ᱟᱡ ᱨᱮᱱ ᱢᱤᱫᱴᱮᱡ ᱥᱚᱱᱚᱛ ᱥᱚᱢᱟᱡᱽ ᱮ ᱛᱮᱭᱟᱨᱮ ᱪᱮᱥᱴᱟᱭᱮᱫ ᱠᱟᱱᱟ᱾ ᱚᱱᱟᱜᱮ ᱯᱟᱹᱦᱤᱞ ᱯᱟᱛᱨᱟᱥ ᱨᱮᱭᱟᱜ 2 ᱨᱮᱭᱟᱜ 9 ᱨᱮᱵᱚᱱ ᱧᱮᱞ ᱠᱮᱫᱟ, ᱟᱹᱰᱤ ᱢᱚᱡᱽ ᱵᱚᱱ ᱢᱚᱝᱜᱚᱞ ᱵᱟᱨ ᱨᱮᱭᱟᱜ ᱯᱟᱴ ᱨᱮᱦᱚᱸ ᱱᱚᱣᱟ ᱵᱤᱥᱚᱭ ᱛᱮᱵᱚᱱ ᱪᱮᱫ ᱠᱮᱫᱟ ᱠᱤ ᱥᱟᱹᱨᱤᱜᱮ ᱤᱥᱥᱚᱨ ᱫᱚ ᱪᱤᱠᱟᱹᱭᱮᱫ ᱠᱚᱣᱟ, ᱢᱮᱱ ᱠᱮᱫᱟ ᱟᱱᱛᱷᱟᱱᱛᱟᱨ ᱧᱩᱛ ᱠᱷᱚᱱ ᱩᱱᱤ ᱫᱚ ᱟᱭᱟᱜ ᱢᱟᱨᱥᱟᱞ ᱛᱮ ᱦᱚᱦᱚ ᱵᱚᱱ ᱠᱟᱱᱟ, ᱢᱟᱨᱥᱟᱞᱚᱜ ᱞᱟᱹᱜᱤᱫ ᱛᱮ᱾ ᱟᱨ ᱚᱱᱠᱟ ᱠᱟᱱ ᱜᱮᱭᱟ ᱠᱤ ᱥᱟᱹᱨᱤᱜᱮ ᱡᱮᱢᱚᱱ ᱵᱚᱱ ᱪᱤᱠᱟᱹᱭ, ᱟᱵᱚ ᱵᱚᱱ ᱞᱟᱹᱭ ᱡᱟᱹᱦᱤᱨ ᱠᱤ ᱥᱟᱹᱨᱤᱜᱮ ᱤᱥᱥᱚᱨ ᱫᱚ ᱤᱧ ᱫᱚᱭ ᱪᱤᱠᱟᱹᱣ ᱠᱟᱫᱤᱧᱟ, ᱚᱱᱟ ᱧᱩᱛ ᱠᱷᱚᱱᱮ ᱟᱹᱜᱩ ᱠᱟᱫᱤᱧᱟ, ᱱᱚᱣᱟ ᱢᱟᱨᱥᱟᱞ ᱛᱮ ᱡᱮᱢᱚᱱᱤᱧ ᱪᱤᱠᱟᱹᱭ, ᱱᱚᱣᱟ ᱢᱟᱨᱥᱟᱞᱤᱧ ᱥᱚᱫᱚᱨ ᱟᱨ ᱱᱚᱣᱟ ᱥᱚᱢᱟᱡᱽ ᱞᱟᱹᱜᱤᱫ ᱟᱹᱰᱤ ᱢᱟᱨᱟᱝ ᱜᱚᱣᱟᱦ ᱦᱩᱭ ᱫᱟᱲᱮᱭᱟᱜ᱾ ᱟᱨ ᱱᱚᱝᱠᱟ ᱜᱮ ᱢᱮᱱᱫᱟ ᱠᱤ ᱥᱟᱹᱨᱤᱜᱮ ᱟᱵᱚᱨᱮᱱ ᱤᱥᱥᱚᱨ ᱫᱚ ᱪᱤᱠᱟᱹ ᱠᱟᱱᱟᱭ? ᱩᱱᱤ ᱫᱚ ᱤᱥᱥᱚᱨ ᱢᱮᱱᱠᱷᱟᱱ ᱫᱚ ᱩᱱᱤ ᱫᱚ ᱵᱟᱪᱷᱟᱣᱤᱡ ᱫᱚ ᱵᱟᱝ ᱠᱟᱱᱟᱭ, ᱩᱱᱤ ᱫᱚ ᱪᱤᱠᱟᱹᱭᱮᱫ ᱠᱟᱱᱟ? ᱩᱱᱤ ᱫᱚ ᱵᱟᱧᱪᱟᱣᱤᱡ ᱠᱟᱱᱟᱭ᱾ ᱟᱨ ᱩᱱᱤ ᱡᱚᱛᱚ ᱜᱮ ᱵᱟᱧᱪᱟᱣ ᱮ ᱠᱷᱚᱡᱽ ᱠᱟᱱᱟ᱾ ᱟᱨ ᱥᱟᱱᱟᱢ ᱠᱚᱜᱮ ᱢᱤᱫ ᱵᱚᱱ ᱧᱮᱞ ᱫᱟᱲᱮᱭᱟᱜᱼᱟ, ᱢᱤᱫᱴᱮᱡ ᱥᱮ ᱵᱷᱮᱜᱟᱨ ᱵᱷᱮᱜᱟᱨ ᱫᱚ ᱪᱮᱫ ᱫᱟᱱ ᱛᱮᱫᱚ ᱵᱟᱭ ᱪᱤᱠᱟ ᱦᱚᱪᱚ ᱠᱚ, ᱱᱩᱠᱩ ᱫᱚᱭ ᱮᱢᱟ ᱠᱚ ᱠᱟᱱᱟ, ᱢᱮᱱᱠᱷᱟᱱ ᱩᱱᱤ ᱫᱚ ᱢᱤᱫᱴᱮᱡ ᱫᱟᱱ ᱜᱮ᱾ ᱥᱮ ᱵᱚᱱ ᱧᱮᱞ ᱠᱟᱜ, ᱥᱮᱨᱢᱟ ᱫᱤᱥᱚᱢ ᱫᱚ ᱥᱟᱱᱟᱢ ᱠᱚ ᱞᱟᱹᱜᱤᱫ ᱠᱟᱱ ᱜᱮᱭᱟ᱾ ᱚᱱᱟ ᱫᱚ ᱟᱹᱰᱤ ᱢᱟᱨᱟᱝ ᱢᱤᱫᱴᱮᱡ ᱟᱵᱚ ᱞᱟᱹᱜᱤᱫ ᱪᱮᱫ ᱠᱟᱱᱟ? ᱢᱮᱱᱠᱷᱟᱱ ᱟᱫᱚ ᱯᱷᱨᱤ ᱛᱮᱭᱟᱜ ᱫᱟᱱ᱾ ᱥᱟᱹᱨᱤᱜᱮ ᱚᱱᱠᱟ ᱠᱟᱱ ᱜᱮᱭᱟ ᱠᱤ ᱩᱱᱤ ᱫᱚ ᱵᱟᱭ ᱠᱷᱚᱡᱽ ᱠᱟᱱᱟ ᱠᱤ ᱡᱟᱦᱟᱸᱭ ᱠᱚ ᱪᱤᱠᱟᱹᱜ ᱚᱱᱟ ᱨᱮᱠᱚ ᱵᱟᱠᱚ ᱥᱮᱴᱮᱨᱚᱜ, ᱚᱱᱟ ᱞᱟᱹᱜᱤᱫ ᱩᱱᱤ ᱫᱚᱭ ᱮᱢ ᱠᱷᱚᱡᱽ ᱠᱟᱱᱟ ᱚᱱᱟ ᱫᱚ᱾ ᱟᱨ ᱩᱱᱤ ᱫᱚ ᱚᱱᱟ ᱞᱟᱹᱜᱤᱫ ᱢᱮᱱᱫᱟ ᱠᱤ ᱥᱮ ᱭᱩᱦᱩᱫᱤ ᱥᱮ ᱭᱩᱱᱟᱱᱤ ᱥᱮ ᱚᱠᱚᱭ ᱤᱥᱥᱚᱨ ᱨᱮᱱ ᱟᱡ ᱨᱮᱱ ᱵᱟᱪᱷᱟᱣ ᱡᱟᱹᱛᱤ ᱠᱚ ᱞᱟᱹᱜᱤᱫ ᱵᱷᱳᱨ ᱫᱚ ᱵᱟᱝ, ᱥᱟᱱᱟᱢ ᱠᱚ ᱞᱟᱹᱜᱤᱫ ᱜᱮ᱾ ᱟᱨ ᱩᱱᱤ ᱫᱚ ᱱᱚᱰᱮ ᱚᱱᱟᱜᱮ ᱢᱮᱱᱫᱟ ᱠᱤ ᱥᱟᱹᱨᱤᱜᱮ ᱤᱥᱥᱚᱨ ᱫᱚᱭ ᱟᱭᱟᱜ ᱠᱟᱛᱷᱟ ᱦᱚᱛᱮ ᱛᱮ ᱱᱚᱰᱮ ᱚᱞ ᱟᱠᱟᱫᱟᱭ᱾ ᱥᱟᱹᱨᱤᱜᱮ ᱱᱚᱰᱮ ᱵᱚᱱ ᱧᱮᱞ ᱫᱟᱲᱮᱭᱟᱜᱼᱟ, ᱨᱳᱢᱤ ᱨᱮᱭᱟᱜ 11 ᱨᱮᱭᱟᱜ 17-18 ᱵᱚᱱ ᱯᱟᱲᱦᱟᱣ ᱞᱮᱱᱠᱷᱟᱱ ᱟᱹᱰᱤ ᱢᱚᱡᱽ ᱮ ᱢᱮᱱᱫᱟ ᱠᱤ ᱟᱡ ᱜᱮ ᱪᱤᱠᱟᱹᱭᱟ, ᱩᱱᱤ ᱫᱚ ᱱᱚᱣᱟ ᱫᱷᱟᱹᱨᱛᱤ ᱨᱮ ᱦᱮᱡ ᱮᱱᱟ ᱟᱨ ᱪᱤᱠᱟᱹᱭᱮᱱᱟ, ᱟᱵᱚ ᱠᱚ ᱞᱟᱹᱜᱤᱫ ᱟᱵᱚ ᱠᱚ ᱞᱟᱹᱜᱤᱫ ᱤᱥᱥᱚᱨ ᱫᱚ ᱪᱤᱠᱟᱹᱣ ᱠᱟᱜᱼᱟ, ᱱᱚᱣᱟᱭ ᱮᱢ ᱟᱠᱟᱫ ᱵᱚᱱ᱾ ᱟᱨ ᱱᱚᱣᱟ ᱠᱨᱩᱥ ᱵᱚᱱ ᱧᱮᱞ ᱞᱮᱠᱷᱟᱡ, ᱠᱨᱩᱥ ᱵᱚᱱ ᱧᱮᱞ ᱞᱮᱠᱷᱟᱡ ᱵᱚᱱ ᱧᱮᱞᱮ ᱠᱟᱱᱟ ᱭᱤᱥᱩ ᱢᱟᱹᱥᱤ ᱚᱸᱰᱮ ᱪᱤᱠᱟᱹᱣ ᱠᱟᱱᱟ, ᱟᱵᱚ ᱞᱟᱹᱜᱤᱫ ᱫᱟᱲᱮ ᱮᱢ ᱠᱮᱫᱟ᱾ ᱟᱨ ᱱᱚᱣᱟ ᱫᱚ ᱟᱹᱰᱤ ᱪᱮᱫ ᱠᱟᱱᱟ, ᱢᱤᱫᱴᱮᱡ ᱥᱚᱢᱵᱟᱫ ᱠᱟᱱᱟ ᱟᱵᱚ ᱞᱟᱹᱜᱤᱫ ᱫᱚ, ᱯᱨᱚᱪᱟᱨ ᱨᱮᱭᱟᱜ ᱥᱮ ᱜᱚᱣᱟᱦ ᱨᱮᱭᱟᱜ᱾ ᱢᱤᱫᱴᱮᱡ ᱥᱚᱢᱟᱡᱽ ᱦᱩᱭ ᱠᱟᱛᱮ ᱟᱵᱚ ᱞᱟᱹᱜᱤᱫ ᱫᱚ ᱱᱚᱣᱟ ᱞᱟᱹᱞᱟᱹᱭ ᱡᱟᱹᱨᱩᱲ ᱠᱟᱱ ᱛᱟᱵᱚᱱᱟ ᱠᱤ ᱚᱠᱟᱴᱷᱮᱡ ᱪᱮᱫ ᱮᱢ ᱯᱟᱹᱛᱭᱟᱹᱣ ᱮᱱᱛᱮ ᱤᱧ ᱫᱚ ᱤᱥᱥᱚᱨᱮᱧ ᱦᱩᱭᱱᱟ, ᱟᱨ ᱤᱥᱥᱚᱨᱮᱧ ᱦᱩᱭᱮᱱ ᱛᱮ ᱢᱤᱫᱴᱮᱡ ᱚᱠᱟᱴᱟᱜ ᱥᱚᱢᱟᱡᱽ ᱨᱮ ᱱᱤᱛᱚᱜ ᱢᱤᱱᱟᱹᱧ, ᱚᱠᱟ ᱥᱚᱢᱟᱡᱽ ᱞᱟᱹᱜᱤᱫ ᱤᱧ ᱫᱚᱧ ᱪᱤᱠᱟᱹᱜ ᱠᱟᱱ, ᱞᱟᱦᱟ ᱤᱫᱤᱜ ᱠᱟᱱ, ᱛᱚ ᱪᱤᱠᱟᱹᱛᱮ ᱚᱱᱟ ᱫᱚᱧ ᱪᱤᱠᱟᱹᱭᱟ, ᱯᱨᱚᱪᱟᱨ ᱫᱟᱲᱮᱭᱟᱜᱼᱟ᱾ ᱛᱚ ᱱᱚᱣᱟ ᱜᱤᱧ ᱨᱚᱲ ᱠᱷᱚᱡᱚᱜ ᱠᱟᱱᱟ ᱱᱚᱣᱟ ᱵᱩᱫᱷᱵᱟᱨ ᱨᱮᱭᱟᱜ ᱯᱟᱴ ᱨᱮ᱾ ᱟᱹᱰᱤ ᱢᱚᱡᱽ ᱵᱚᱱ ᱟᱸᱡᱚᱢ ᱠᱮᱫ ᱵᱚᱭᱦᱟ ᱨᱚᱵᱤᱱ ᱦᱚᱛᱮᱛᱮ᱾ ᱢᱤᱫᱴᱮᱱ ᱱᱚᱝᱠᱟᱱᱟᱜ ᱥᱚᱢᱟᱡᱽ, ᱢᱟᱱᱮ ᱵᱤᱥᱣᱟᱹᱥ ᱨᱮᱭᱟᱜ ᱥᱚᱢᱟᱡᱽ ᱵᱚᱱ ᱢᱮᱱ ᱠᱮ᱾ ᱟᱨ ᱱᱚᱰᱮ ᱢᱤᱫᱴᱮᱱ ᱦᱟᱹᱴᱤᱧ ᱠᱟᱹᱞᱤ ᱯᱟᱲᱦᱟᱣ ᱤᱧ ᱢᱮᱱᱮᱫ ᱠᱟᱱ, ᱨᱳᱢᱤ 11 ᱨᱮᱭᱟᱜ 17, ᱱᱚᱝᱠᱟ ᱞᱮᱠᱟᱭ ᱢᱮᱱᱮᱫ ᱠᱟᱱᱟ, 17-18, ᱢᱮᱱᱠᱷᱟᱱ ᱡᱩᱫᱤ ᱟᱫᱚᱢ ᱟᱫᱚᱢ ᱰᱟᱹᱨ ᱠᱚ ᱨᱟᱹᱯᱩᱫ ᱜᱤᱰᱤᱭᱮᱱ ᱠᱷᱟᱱ, ᱟᱢ ᱚᱱᱮ ᱵᱤᱨ ᱡᱟᱹᱭᱛᱩᱱᱮᱢ ᱛᱟᱦᱮᱸ ᱠᱟᱱ ᱨᱮᱦᱚᱸ ᱚᱱᱟ ᱠᱚ ᱛᱟᱞᱟᱨᱮᱢ ᱠᱚᱞᱚᱢ ᱢᱤᱫ ᱮᱱ᱾ ᱟᱨ ᱚᱱᱟ ᱠᱚ ᱛᱩᱞᱩᱡ ᱡᱟᱹᱭᱛᱩᱱ ᱨᱮᱭᱟᱜ ᱨᱮᱦᱮᱫ ᱟᱨ ᱥᱩᱱᱩᱢ ᱨᱚᱥ ᱨᱮ ᱵᱟᱠᱷᱨᱟ ᱫᱟᱨᱮᱢ ᱦᱩᱭᱮᱱ ᱠᱷᱟᱱ, ᱮᱸᱰᱮᱠᱷᱟᱱ ᱰᱟᱹᱨ ᱠᱚ ᱩᱯᱚᱨ ᱛᱮ ᱟᱞᱚᱢ ᱜᱚᱨᱚᱵᱚᱜᱼᱟ᱾ ᱟᱨᱮᱢ ᱜᱚᱨᱚᱵᱚᱜ ᱠᱟᱱ ᱠᱷᱟᱱ ᱟᱢ ᱫᱚ ᱨᱮᱦᱮᱫ ᱫᱚ ᱵᱟᱢ ᱜᱚᱜ ᱴᱟᱨᱦᱟᱣ ᱟᱠᱟᱫᱟ, ᱵᱤᱪᱠᱚᱢ ᱨᱮᱦᱮᱫ ᱜᱮ ᱟᱢ᱾ ᱱᱚᱰᱮ ᱵᱚᱱ ᱧᱮᱞᱮᱫ ᱠᱟᱱ ᱱᱚᱣᱟ ᱚᱠᱟᱴᱟᱜ ᱵᱚᱦᱚᱜ ᱠᱟᱛᱷᱟ ᱢᱮᱱᱮᱫ ᱠᱟᱱ ᱵᱤᱥᱣᱟᱥ ᱨᱮᱭᱟᱜ ᱢᱤᱫᱴᱮᱱ ᱥᱚᱢᱟᱡᱽ, ᱵᱚᱱ ᱢᱮᱱ ᱠᱤ ᱱᱚᱰᱮ ᱫᱚ ᱮᱴᱟᱜ ᱮᱴᱟᱜ ᱡᱟᱹᱛ ᱵᱚᱱ ᱢᱮᱱ ᱠᱤ ᱥᱮ ᱮᱴᱟᱜ ᱮᱴᱟᱜ ᱫᱤᱥᱚᱢ ᱨᱮᱱ ᱦᱚᱲ ᱛᱤᱱᱨᱮ ᱟᱵᱚ ᱫᱚ ᱢᱟᱹᱥᱤ ᱨᱮᱵᱚᱱ ᱦᱩᱭᱩᱜ ᱠᱟᱱ ᱠᱷᱟᱡ ᱛᱚᱵᱮ ᱫᱚ ᱢᱤᱫᱴᱮᱱ ᱥᱚᱢᱟᱡᱽ ᱨᱮᱵᱚᱱ ᱦᱩᱭᱩᱜ ᱠᱟᱱᱟ, ᱢᱤᱫᱴᱮᱱ ᱵᱤᱥᱣᱟᱥ ᱨᱮᱵᱚᱱ ᱦᱩᱭᱩᱜ ᱠᱟᱱᱟ᱾ ᱱᱚᱰᱮ ᱢᱮᱱᱮᱫ ᱠᱟᱱ ᱞᱮᱠᱟ, ᱡᱩᱫᱤ ᱟᱫᱚᱢ ᱟᱫᱚᱢ ᱰᱟᱹᱨ ᱠᱚ ᱨᱟᱹᱯᱩᱫ ᱜᱤᱰᱤᱭᱮᱱ ᱠᱷᱟᱱ, ᱟᱢ ᱚᱱᱮ ᱵᱤᱨ ᱡᱟᱹᱭᱛᱩᱱᱮᱢ ᱛᱟᱦᱮᱸ ᱠᱟᱱ ᱨᱮᱦᱚᱸ ᱚᱱᱟ ᱠᱚ ᱛᱟᱞᱟᱨᱮᱢ ᱠᱚᱞᱚᱢ ᱢᱤᱫ ᱮᱱᱟ᱾ ᱛᱤᱱᱟᱹᱜ ᱮᱴᱟᱜ ᱮᱴᱟᱜ ᱡᱟᱹᱛ ᱦᱩᱭ ᱠᱟᱛᱮ ᱦᱚᱸ ᱛᱤᱱᱨᱮ ᱵᱚᱱ ᱢᱟᱹᱥᱤ ᱵᱚᱱ ᱟᱸᱜᱚᱪ ᱫᱮ ᱟᱨ ᱩᱱᱤᱭᱟᱜ ᱵᱤᱥᱣᱟᱥ ᱵᱚᱱ ᱦᱤᱡᱩᱜ ᱠᱟᱱ ᱠᱷᱟᱱ ᱟᱵᱚ ᱪᱤᱠᱟᱹ ᱩᱱᱤ ᱨᱮᱵᱚᱱ ᱢᱤᱫᱚᱜ ᱠᱟᱱᱟ᱾ ᱢᱤᱫᱴᱮᱱ ᱠᱚᱞᱚᱢ ᱢᱤᱫ ᱦᱩᱭᱩᱜ ᱠᱟᱱᱟ᱾ ᱟᱨ ᱚᱱᱮ ᱚᱸᱰᱮ ᱜᱮ ᱢᱤᱫᱴᱮᱱ ᱥᱚᱢᱟᱡᱽ ᱫᱚ ᱵᱮᱱᱟᱜ ᱠᱟᱱᱟ᱾ ᱡᱟᱦᱟᱸ ᱛᱤᱱᱟᱹᱜ ᱜᱮ ᱮᱴᱟᱜ ᱮᱴᱟᱜ ᱫᱤᱥᱚᱢ ᱨᱮᱱ ᱠᱟᱱ ᱵᱚᱱ, ᱮᱴᱟᱜ ᱮᱴᱟᱜ ᱡᱟᱹᱛ ᱨᱮᱱ ᱠᱟᱱ ᱵᱚᱱ, ᱢᱮᱱᱠᱷᱟᱱ ᱢᱟᱹᱥᱤ ᱨᱮ ᱛᱤᱱᱟᱹᱜ ᱵᱚᱱ ᱦᱩᱭᱩᱜ ᱠᱟᱱ ᱠᱷᱟᱱ ᱛᱚᱵᱮ ᱫᱚ ᱢᱤᱫᱴᱮᱱ ᱥᱚᱢᱟᱡᱽ ᱨᱮᱵᱚᱱ ᱦᱩᱭᱩᱜ ᱠᱟᱱᱟ᱾ ᱦᱮᱸ, ᱮᱠᱮᱱ ᱡᱤᱦᱩᱫᱤ ᱠᱚ ᱵᱟᱪᱷᱟᱣ ᱠᱚ ᱛᱟᱦᱮᱸ ᱠᱟᱱᱟ, ᱢᱮᱱᱠᱷᱟᱱ ᱵᱚᱱ ᱧᱮᱞᱮᱫ ᱠᱟᱱ ᱩᱱᱠᱩ ᱵᱚᱸᱜᱟ ᱥᱮᱵᱟ ᱦᱚᱲ, ᱛᱟᱭᱚᱢ ᱛᱮ ᱛᱤᱱᱨᱮ ᱩᱱᱠᱩ ᱟᱹᱛ ᱠᱚ ᱧᱟᱢ ᱠᱮᱫᱟ, ᱩᱱᱠᱩ ᱴᱷᱮᱱ ᱥᱚᱢᱵᱟᱫ ᱥᱮᱴᱮᱨ ᱮᱱᱟ, ᱩᱱᱠᱩ ᱢᱚᱱᱮ ᱠᱚ ᱟᱹᱪᱩᱨ ᱠᱮᱫ ᱛᱟᱠᱚ ᱠᱷᱟᱱ ᱩᱱᱠᱩ ᱦᱚᱸ ᱛᱟᱭᱚᱢ ᱛᱮ ᱪᱤᱠᱟᱹᱭ ᱱᱟᱠᱚ? ᱠᱚᱞᱚᱢ ᱢᱤᱫ ᱱᱟᱠᱚ᱾ ᱚᱱᱟ ᱵᱤᱥᱣᱟᱹᱥ ᱨᱮᱠᱚ, ᱵᱤᱥᱣᱟᱹᱥ ᱨᱮᱭᱟᱜ ᱢᱤᱫᱴᱮᱱ ᱥᱚᱢᱟᱡᱽ ᱨᱮᱱ ᱩᱱᱠᱩ ᱦᱚᱸ ᱢᱤᱫᱴᱮᱱ ᱦᱤᱸᱥ ᱠᱚ ᱦᱩᱭᱱᱟ᱾ ᱟᱫᱚ ᱦᱚᱸᱜᱼᱚ ᱱᱚᱝᱠᱟᱱᱟᱜ ᱠᱟᱛᱷᱟ ᱠᱚᱵᱚᱱ ᱪᱮᱫ ᱤᱫᱤᱭᱮᱫ ᱠᱟᱱ ᱱᱚᱣᱟ ᱛᱮᱦᱮᱧᱟᱜ ᱱᱚᱣᱟ ᱵᱩᱫᱷᱵᱟᱨ ᱦᱤᱞᱳᱜ ᱯᱟᱴ ᱨᱮ᱾ ᱟᱨ ᱱᱚᱣᱟ ᱫᱚ ᱥᱟᱹᱨᱤᱜᱮ ᱟᱹᱰᱤ ᱵᱟᱰᱟᱭ ᱡᱟᱹᱨᱩᱲ ᱠᱟᱱ ᱛᱟᱵᱚᱱ ᱜᱮᱭᱟ ᱡᱮ ᱟᱵᱚ ᱦᱚᱸ ᱵᱤᱥᱣᱟᱹᱥ ᱮᱱ ᱠᱷᱟᱡ ᱵᱚᱱ ᱟᱵᱚ ᱫᱚ ᱢᱟᱹᱥᱤ ᱵᱚᱱ ᱢᱤᱫ ᱮᱱᱟ᱾ ᱡᱟᱦᱟᱸᱴᱟᱜ ᱡᱟᱹᱛ ᱯᱟᱹᱛ ᱨᱮᱭᱟᱜ ᱡᱟᱦᱟᱱ ᱢᱚᱛᱞᱚᱵ ᱚᱸᱰᱮ ᱵᱟᱝ ᱛᱟᱦᱮᱱ ᱠᱟᱱᱟ᱾ ᱟᱵᱚ ᱫᱚ ᱢᱟᱹᱥᱤ ᱨᱮᱱ ᱠᱟᱱᱟ ᱵᱚᱱ᱾ ᱟᱨ ᱢᱤᱫᱴᱮᱡ ᱯᱟᱲᱦᱟᱣ ᱤᱧ ᱢᱮᱱᱮᱫ ᱠᱟᱱ, ᱜᱟᱞᱟᱛᱤ 3 ᱨᱮᱭᱟᱜ 28 ᱟᱨ 29, ᱚᱱᱟ ᱫᱚ ᱱᱚᱝᱠᱟ ᱞᱮᱠᱟᱭ ᱢᱮᱱᱮᱫ ᱠᱟᱱᱟ᱾ ᱜᱟᱞᱟᱛᱤ 3 ᱨᱮᱭᱟᱜ 28 ᱟᱨ 29 ᱱᱚᱝᱠᱟᱭ ᱢᱮᱱᱫᱟ, ᱡᱤᱦᱩᱫᱤ ᱥᱮ ᱡᱩᱱᱟᱹᱱᱤ ᱫᱚ ᱵᱟᱹᱱᱩᱜ ᱠᱚᱣᱟ, ᱜᱳᱞᱟᱢ ᱥᱮ ᱥᱟᱹᱫᱷᱤᱱ ᱟᱫᱚ ᱵᱟᱹᱱᱩᱜ ᱠᱚᱣᱟ, ᱦᱮᱨᱮᱞ ᱥᱮ ᱢᱟᱹᱭᱡᱤᱣ ᱫᱚ ᱵᱟᱹᱱᱩᱜ ᱠᱚᱣᱟ, ᱟᱯᱮ ᱥᱟᱱᱟᱢ ᱠᱚᱫᱚ ᱮᱱᱛᱮ ᱢᱟᱹᱥᱤ ᱡᱤᱥᱩ ᱨᱮᱯᱮ ᱢᱤᱫ ᱦᱚᱲ ᱜᱮᱭᱟ᱾ ᱟᱨ ᱢᱟᱹᱥᱤ ᱨᱮᱱ ᱠᱟᱱ ᱠᱷᱟᱱ ᱯᱮ, ᱮᱸᱰᱮᱠᱷᱟᱱ ᱟᱵᱨᱟᱦᱟᱢ ᱨᱮᱱ ᱵᱚᱸᱥ ᱠᱟᱱᱟ ᱯᱮ, ᱜᱚᱜ ᱟᱜ ᱞᱮᱠᱟᱛᱮ ᱟᱹᱭᱫᱟᱹᱨᱤ ᱠᱚᱜᱮ᱾ ᱢᱮᱱᱮᱫ ᱠᱟᱱᱟᱭ, ᱮᱱᱛᱮ ᱥᱟᱱᱟᱢ ᱠᱚᱜᱮ ᱤᱥᱚᱨ ᱨᱮᱱ ᱦᱚᱯᱚᱱ ᱠᱟᱱᱟ ᱯᱮ, ᱢᱟᱹᱥᱤ ᱡᱤᱥᱩ ᱨᱮ ᱯᱟᱹᱛᱭᱟᱹᱜ ᱛᱮᱜᱮ᱾ ᱟᱫᱚ ᱱᱚᱣᱟ ᱫᱚ ᱟᱹᱰᱤ ᱵᱤᱥᱮᱥ ᱠᱟᱛᱷᱟ ᱠᱟᱱᱟ᱾ ᱵᱤᱥᱣᱟᱹᱥ ᱨᱮᱭᱟᱜ ᱢᱤᱫᱴᱮᱡ ᱥᱚᱢᱟᱡᱽ, ᱚᱱᱟ ᱫᱚ ᱢᱤᱫᱴᱮᱱ ᱜᱮ, ᱚᱱᱟ ᱵᱤᱥᱣᱟᱹᱥ ᱫᱚ ᱢᱟᱹᱥᱤ ᱨᱮ ᱵᱤᱥᱣᱟᱹᱥᱚᱜ ᱛᱮᱜᱮ ᱢᱤᱫᱴᱮᱡ ᱥᱚᱢᱟᱡᱽ ᱫᱚ ᱵᱮᱱᱟᱜᱼᱟ᱾ ᱱᱚᱣᱟ ᱜᱮ ᱨᱚᱲ ᱡᱩᱴᱤᱡ ᱢᱮᱱᱮᱫ ᱠᱟᱱ ᱛᱮᱦᱮᱧᱟᱜ ᱯᱟᱴ ᱨᱮ᱾ ᱵᱩᱫᱷ ᱦᱤᱞᱳᱜ ᱟᱜ ᱯᱟᱴ ᱦᱚᱸ ᱟᱹᱰᱤ ᱢᱚᱡᱽ ᱵᱚᱱ ᱪᱮᱫ ᱠᱮᱫᱟ᱾ ᱟᱫᱚ ᱫᱮᱞᱟ ᱱᱤᱛᱚᱜ ᱫᱚ ᱞᱩᱠᱷᱤᱵᱟᱨ ᱦᱤᱞᱳᱜ ᱨᱮᱱᱟᱜ ᱯᱟᱴ ᱨᱮᱵᱚᱱ ᱧᱮᱞᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱫᱟ, ᱚᱱᱠᱟ ᱜᱮ ᱟᱯᱮ ᱨᱮᱱ ᱵᱚᱥ ᱠᱚ ᱟᱨ ᱟᱯᱮᱭᱟᱜ ᱧᱩᱛᱩᱢ ᱫᱚ ᱴᱟᱨᱦᱟᱣ ᱟᱠᱟᱱ ᱛᱟᱦᱮᱱᱟ᱾ ᱟᱫᱚ ᱚᱠᱟᱨᱮ ᱴᱟᱨᱦᱟᱣ ᱟᱠᱟᱱ ᱛᱟᱦᱮᱱᱟ ᱧᱩᱛᱩᱢ ᱠᱚᱫᱚ? ᱟᱫᱚ ᱱᱚᱣᱟ ᱯᱩᱥᱴᱟᱹᱣ ᱛᱮ ᱵᱩᱡᱷᱟᱹᱣ ᱵᱚᱱᱟ ᱢᱟᱦᱟᱥᱚᱭ ᱵᱤᱧᱡᱩ᱾ ᱟᱫᱚ ᱩᱱᱤ ᱥᱚᱢᱚᱭᱤᱧ ᱮᱢᱟᱭ ᱠᱟᱱᱟ᱾ ᱟᱹᱰᱤ ᱥᱟᱨᱦᱟᱣ ᱱᱤᱭᱟᱹ ᱥᱚᱢᱚᱭ ᱞᱟᱹᱜᱤᱫ ᱛᱮ᱾ ᱚᱱᱠᱟ ᱜᱮ ᱟᱯᱮ ᱨᱮᱱ ᱵᱚᱝᱥ ᱠᱚ ᱟᱨ ᱧᱩᱛᱩᱢ ᱠᱚ ᱴᱟᱨᱦᱟᱣ ᱟᱠᱟᱭ ᱛᱟᱦᱮᱱᱟ᱾ ᱱᱚᱰᱮ ᱡᱩᱫᱤ ᱟᱵᱚ ᱵᱚᱱ ᱯᱟᱲᱦᱟᱣᱟ ᱢᱚᱡᱽ ᱛᱮ, ᱢᱮᱱᱫᱟᱭ ᱡᱮᱥᱟᱭᱟ 66 ᱨᱮᱭᱟᱜ 22 ᱨᱮ ᱡᱩᱫᱤ ᱢᱚᱡᱽ ᱛᱮ ᱟᱵᱚ ᱡᱩᱫᱤᱢ ᱯᱟᱲᱦᱟᱣᱟ ᱥᱟᱵᱫᱷᱟᱱ ᱛᱮ, ᱢᱮᱱᱫᱟᱭ ᱱᱟᱣᱟ ᱥᱮᱨᱢᱟ ᱟᱨ ᱱᱟᱣᱟ ᱚᱛ ᱨᱮ, ᱢᱮᱱᱫᱟᱭ ᱟᱵᱚᱨᱮᱱ ᱵᱚᱝᱥ ᱠᱚ ᱟᱨ ᱟᱵᱚᱣᱟᱜ ᱧᱩᱛᱩᱢ ᱠᱚᱫᱚ ᱢᱮᱱᱫᱟᱭ ᱴᱟᱨᱦᱟᱣ ᱠᱟᱭ ᱛᱟᱦᱮᱱᱟ᱾ ᱢᱮᱱᱫᱟᱭ ᱡᱟᱭᱡᱩᱜᱽ ᱴᱟᱨᱦᱟᱣ ᱠᱟᱭ ᱛᱟᱦᱮᱱᱟ᱾ ᱢᱮᱱᱫᱟᱭ ᱚᱸᱰᱮ ᱠᱷᱚᱱ ᱫᱚ ᱡᱟᱭᱡᱩᱜᱽ ᱫᱷᱟᱹᱵᱤᱡ ᱚᱠᱚᱭ ᱦᱚᱸ ᱵᱟᱠᱚ ᱢᱮᱴᱟᱣ ᱫᱟᱲᱮᱭᱟᱜᱼᱟ᱾ ᱟᱵᱚᱣᱟᱜ ᱧᱩᱛᱩᱢ ᱠᱚᱫᱚ ᱡᱟᱭᱡᱩᱜᱽ ᱫᱷᱟᱹᱵᱤᱡ ᱚᱠᱚᱭ ᱦᱚᱸ ᱵᱟᱠᱚ ᱢᱮᱴᱟᱣ ᱫᱟᱲᱮᱭᱟᱜᱼᱟ᱾ ᱪᱮᱫ ᱞᱮᱠᱟ ᱟᱵᱚ ᱫᱚ ᱮᱴᱟᱜ ᱰᱟᱹᱨ ᱠᱷᱚᱱ, ᱵᱤᱨ ᱡᱟᱹᱭᱛᱩᱱ ᱰᱟᱹᱨ ᱠᱷᱚᱱ ᱚᱠᱟᱴᱟᱜ ᱢᱟᱹᱥᱤᱭᱟᱜ ᱰᱟᱹᱨ ᱨᱮᱵᱚᱱ ᱡᱚᱲᱟᱣ ᱦᱚᱪᱚ ᱟᱠᱟᱱ, ᱡᱚᱲᱟᱣ ᱢᱤᱫ ᱦᱚᱪᱚ ᱟᱠᱟᱱ, ᱚᱱᱟ ᱠᱷᱚᱱ ᱫᱚ ᱚᱠᱚᱭ ᱦᱚᱸ ᱵᱟᱠᱚ ᱚᱪᱚᱜ ᱫᱟᱲᱮᱭᱟᱵᱚᱱᱟ᱾ ᱟᱹᱰᱤ ᱢᱚᱡᱽ ᱛᱮ ᱱᱤᱭᱟᱹ ᱡᱮᱥᱟᱭᱟ ᱨᱮ ᱟᱵᱚᱭ ᱞᱟᱹᱭ ᱯᱩᱥᱴᱟᱹᱣ ᱟᱵᱚᱱ ᱠᱟᱱᱟᱭ᱾ ᱢᱮᱱᱫᱟᱭ, ᱟᱵᱚᱣᱟᱜ ᱠᱟᱹᱭ, ᱟᱵᱚᱣᱟᱜ ᱜᱩᱡᱩᱜ, ᱟᱵᱚᱣᱟᱜ ᱦᱟᱨᱠᱮᱛ ᱥᱟᱥᱩ, ᱦᱟᱨᱠᱮᱛ ᱥᱟᱥᱮᱛ ᱟᱨ ᱫᱚ ᱵᱟᱝ ᱛᱟᱦᱮᱱᱟ ᱚᱱᱟ ᱱᱟᱣᱟ ᱚᱛ ᱟᱨ ᱱᱟᱣᱟ ᱥᱮᱨᱢᱟ ᱨᱮ᱾ ᱢᱮᱱᱫᱟᱭ, ᱚᱱᱟ ᱠᱟᱹᱭ ᱠᱚ, ᱦᱟᱨᱠᱮᱛ ᱥᱟᱥᱮᱛ, ᱫᱩᱠ ᱠᱚ, ᱥᱟᱱᱟᱢᱟᱜ ᱱᱤᱭᱟᱹ ᱫᱷᱟᱹᱨᱛᱤ ᱨᱮᱜᱮ ᱪᱟᱵᱟᱜᱼᱟ᱾ ᱥᱟᱱᱟᱢᱟᱜ ᱱᱤᱭᱟᱹ ᱫᱷᱟᱹᱨᱛᱤ ᱨᱮᱜᱮ ᱪᱟᱵᱟᱜᱼᱟ᱾ ᱟᱨ ᱟᱵᱚᱣᱟᱜ ᱚᱠᱟᱴᱟᱜ ᱢᱟᱹᱥᱤᱦᱤ ᱵᱤᱥᱣᱟᱥ ᱥᱮ ᱯᱟᱹᱛᱭᱟᱹᱨ ᱢᱮᱱᱟᱜ ᱛᱟᱵᱚᱱ, ᱚᱠᱟᱴᱟᱜ ᱯᱟᱹᱛᱭᱟᱹᱣ ᱠᱟᱱᱟ ᱵᱚᱱ ᱡᱮ ᱡᱤᱥᱩ ᱢᱟᱹᱥᱤ ᱴᱷᱮᱱ ᱟᱵᱚᱣᱟᱜ ᱯᱟᱹᱛᱭᱟᱹᱣ, ᱚᱱᱟ ᱫᱚ ᱩᱱᱤ ᱠᱨᱩᱥ ᱨᱮ ᱯᱩᱨᱟᱹᱣ ᱠᱮᱫᱟᱭ ᱚᱠᱟᱴᱟᱜ ᱯᱟᱹᱛᱭᱟᱹᱣ, ᱡᱮ ᱩᱱᱤ ᱫᱚᱭ ᱟᱵᱚᱣᱟᱜ ᱠᱟᱹᱭ ᱠᱷᱟᱹᱛᱤᱨ ᱛᱮ ᱜᱚᱡ ᱮᱱᱟᱭ ᱟᱨ ᱩᱱᱤ ᱫᱚ ᱠᱚᱵᱚᱨ ᱨᱮᱠᱚ ᱫᱚᱦᱚ ᱠᱮᱫᱮᱭᱟ, ᱡᱤᱣᱮᱫ ᱵᱮᱨᱮᱫ ᱮᱱᱟᱭ, ᱥᱮᱨᱢᱟ ᱛᱮ ᱪᱟᱣ ᱠᱟᱱᱟᱭ᱾ ᱟᱨ ᱩᱱᱤ ᱥᱮᱨᱢᱟ ᱛᱮ ᱪᱟᱞᱟᱣ ᱢᱚᱛᱚ ᱵᱟᱝ, ᱟᱨ ᱩᱱᱤ ᱨᱩᱣᱟᱹᱲ ᱦᱤᱡᱩᱜ ᱠᱟᱱᱟᱭ ᱟᱵᱚ ᱤᱫᱤᱵᱚᱱ ᱞᱟᱹᱜᱤᱫ᱾ ᱱᱤᱭᱟᱹ ᱜᱮ ᱱᱤᱭᱟᱹ ᱥᱟᱵᱟᱫ ᱯᱟᱴ ᱨᱮ ᱟᱹᱰᱤ ᱢᱚᱡᱽ ᱛᱮ ᱞᱟᱹᱭ ᱟᱵᱚᱱ ᱠᱟᱱᱟᱭ ᱡᱮ ᱟᱵᱚ ᱫᱚ ᱡᱚᱠᱷᱚᱱ ᱡᱤᱥᱩ ᱢᱟᱹᱥᱤ ᱦᱮᱡ ᱠᱟᱛᱮ ᱱᱤᱭᱟᱹ ᱥᱮᱨᱢᱟ ᱛᱮ ᱤᱫᱤ ᱵᱚᱱᱟᱭ, ᱢᱮᱱᱫᱟᱭ ᱚᱱᱟ ᱱᱟᱣᱟ ᱚᱛ, ᱱᱟᱣᱟ ᱥᱮᱨᱢᱟ ᱟᱵᱚᱭ ᱮᱢᱟ ᱵᱚᱱᱟᱭ᱾ ᱢᱮᱱᱫᱟᱭ ᱚᱸᱰᱮ ᱫᱚ ᱟᱵᱚ ᱪᱮᱫ ᱞᱮᱠᱟ ᱱᱤᱭᱟᱹ ᱫᱷᱟᱹᱨᱛᱤ ᱨᱮ ᱛᱮᱦᱮᱧ ᱟᱵᱚ ᱥᱟᱵᱟᱫ ᱠᱚᱵᱚᱱ ᱢᱟᱱᱟᱣ ᱮᱫᱟ, ᱤᱱᱠᱟᱹ ᱜᱮ ᱟᱵᱚ ᱚᱱᱟ ᱱᱟᱣᱟ ᱚᱛ ᱥᱮ ᱱᱟᱣᱟ ᱫᱷᱟᱹᱨᱛᱤ ᱨᱮᱦᱚᱸ ᱟᱵᱚ ᱥᱟᱵᱟᱫ ᱵᱚᱱ ᱢᱟᱱᱟᱣᱟ᱾ ᱥᱟᱵᱟᱫ ᱵᱚᱱ ᱢᱟᱱᱟᱣᱟ᱾ ᱡᱩᱫᱤ ᱟᱵᱚ ᱡᱮᱥᱟᱭᱟ 66 ᱨᱮᱭᱟᱜ 23 ᱵᱚᱱ ᱯᱟᱲᱦᱟᱣ ᱠᱷᱟᱱ, ᱟᱵᱚ ᱵᱚᱱ ᱧᱮᱞ ᱧᱟᱢ ᱫᱟᱲᱮᱭᱟᱜᱼᱟ ᱡᱮ ᱟᱵᱚ ᱚᱸᱰᱮ ᱡᱟᱭᱡᱩᱜᱽ ᱫᱷᱟᱹᱵᱤᱡ ᱤᱥᱥᱚᱨ ᱵᱟᱵᱟ ᱵᱚᱱ ᱥᱮᱵᱟᱣᱟᱭ᱾ ᱟᱨ ᱛᱚᱵᱮ ᱵᱚᱱ ᱢᱮᱱ ᱠᱮᱭᱟ ᱡᱮ ᱩᱱᱠᱩ ᱡᱮ ᱚᱠᱚᱭ ᱠᱚ ᱵᱮᱫᱷᱚᱨᱚᱢ ᱠᱟᱱᱟ ᱠᱚ ᱥᱮ ᱠᱟᱹᱭ ᱨᱮᱠᱚ ᱛᱟᱦᱮᱸ ᱞᱮᱱᱟ, ᱩᱱᱠᱩ ᱫᱚᱠᱚ ᱪᱤᱠᱟᱹᱜᱼᱟ? ᱪᱮᱫ ᱞᱮᱠᱟ ᱟᱫᱚᱢ ᱟᱫᱚᱢ ᱴᱷᱮᱱ ᱵᱚᱱ ᱧᱟᱢᱟ, ᱩᱱᱠᱩ ᱫᱚ ᱡᱟᱭᱡᱩᱜᱽ ᱥᱟᱥᱮᱛᱚᱜᱼᱟ ᱠᱚ᱾ ᱢᱮᱱᱠᱷᱟᱱ ᱵᱟᱭᱵᱮᱞ ᱨᱮ ᱟᱹᱰᱤ ᱢᱚᱡᱽ ᱛᱮ ᱟᱵᱚᱭ ᱞᱟᱹᱭ ᱯᱩᱥᱴᱟᱹᱣ ᱟᱵᱚᱱ ᱠᱟᱱᱟᱭ ᱡᱮ ᱩᱱᱠᱩ ᱫᱚ ᱡᱟᱭᱡᱩᱜᱽ ᱫᱷᱟᱹᱵᱤᱡ ᱩᱱᱠᱩ ᱫᱚᱠᱚ ᱢᱮᱴᱟᱜᱼᱟ, ᱡᱟᱭᱡᱩᱜᱽ ᱞᱟᱹᱜᱤᱫ ᱩᱱᱠᱩ ᱫᱚᱠᱚ ᱢᱮᱴᱟᱜᱼᱟ, ᱩᱱᱠᱩ ᱫᱚ ᱜᱚᱡ ᱪᱟᱵᱟᱜ ᱟᱠᱚ᱾ ᱢᱮᱱᱫᱟᱭ, ᱢᱟᱨᱮᱭᱟᱜ ᱫᱷᱟᱹᱨᱛᱤ ᱠᱚᱫᱚ ᱯᱟᱨᱚᱢ ᱪᱟᱞᱟᱣ ᱮᱱᱟ ᱟᱨ ᱱᱟᱣᱟᱱᱟᱜ ᱥᱮᱨᱢᱟ ᱟᱨ ᱫᱷᱟᱹᱨᱛᱤᱧ ᱧᱮᱞ ᱠᱮᱫᱟ᱾ ᱢᱮᱱᱫᱟᱭ, ᱚᱱᱟ ᱨᱮᱫᱚ ᱟᱨ ᱜᱩᱡᱩᱜ ᱵᱩᱨᱩᱜ ᱨᱟᱜ ᱡᱚᱝ ᱟᱨ ᱫᱚ ᱵᱟᱝ ᱦᱩᱭᱩᱜᱼᱟ᱾ ᱢᱮᱱᱫᱟᱭ, ᱢᱟᱨᱮᱭᱟᱜ ᱫᱷᱟᱹᱨᱛᱤ ᱫᱚ ᱮᱠᱟᱞᱛᱮ ᱱᱚᱥᱴᱚ ᱪᱟᱵᱟᱭᱮᱱᱟ, ᱟᱨ ᱱᱟᱣᱟᱱᱟᱜ ᱫᱷᱟᱹᱨᱛᱤ, ᱚᱠᱟ ᱫᱚ ᱡᱤᱥᱩ ᱢᱟᱹᱥᱤ ᱜᱚᱜ ᱟᱠᱟᱫ ᱵᱚᱱᱟᱭ ᱛᱟᱦᱮᱸᱫ, ᱚᱱᱟ ᱵᱚᱱ ᱧᱟᱢ ᱟᱨᱚᱭᱟ, ᱚᱱᱟ ᱵᱚᱱ ᱧᱟᱢᱟ᱾ ᱟᱨ ᱚᱸᱰᱮ ᱫᱚ ᱡᱟᱭᱡᱩᱜᱽ ᱡᱤᱭᱚᱱ ᱡᱤᱥᱩ ᱢᱟᱹᱥᱤ ᱥᱟᱶᱛᱮ ᱥᱮ ᱤᱥᱥᱚᱨ ᱵᱟᱵᱟ ᱥᱟᱶᱛᱮ ᱟᱵᱚ ᱵᱚᱱ ᱛᱟᱦᱮᱱᱟ, ᱟᱨ ᱚᱸᱰᱮ ᱩᱱᱤ ᱵᱚᱱ ᱫᱮᱣᱟ ᱥᱮᱣᱟᱭᱮᱭᱟ᱾ ᱚᱱᱟ ᱤᱭᱟᱹᱛᱮ ᱛᱤᱦᱤᱧ ᱟᱵᱚ ᱱᱤᱭᱟᱹ ᱵᱚᱦᱚᱜ ᱠᱟᱛᱷᱟ ᱨᱮᱜᱮ ᱵᱚᱱ ᱞᱟᱹᱭ ᱠᱮᱫᱟ ᱡᱮ, ᱧᱮᱞ ᱧᱟᱢ ᱠᱮᱫᱟ ᱵᱚᱱ ᱡᱮ ᱚᱱᱠᱟ ᱜᱮ ᱟᱯᱮᱭᱟᱜ ᱵᱚᱝᱥᱚ ᱠᱚ ᱟᱨ ᱧᱩᱛᱩᱢ ᱠᱚ ᱴᱟᱨᱦᱟᱣ ᱟᱠᱟᱭ ᱛᱟᱦᱮᱱᱟ᱾ ᱚᱠᱟᱴᱟᱜ ᱵᱚᱝᱥᱚ ᱠᱚᱨᱮᱱᱟᱜ, ᱚᱠᱟ ᱱᱤᱭᱟᱹ ᱫᱷᱟᱹᱨᱛᱤ ᱨᱮ ᱛᱤᱦᱤᱧ ᱵᱚᱱ ᱢᱮᱱᱟᱜ ᱵᱚᱱᱟ, ᱟᱭᱢᱟ ᱟᱵᱚᱣᱟᱜ ᱵᱚᱝᱥᱚ ᱠᱚ ᱢᱮᱱᱟᱜᱼᱟ ᱥᱮ ᱧᱩᱛᱩᱢ ᱠᱚ ᱢᱮᱱᱟᱜᱼᱟ᱾ ᱟᱵᱚ ᱡᱩᱫᱤ ᱯᱟᱹᱛᱭᱟᱹᱣ ᱵᱚᱱ ᱛᱟᱦᱮᱱ ᱩᱱᱤ ᱡᱤᱥᱩ ᱢᱟᱹᱥᱤ ᱨᱮ, ᱠᱷᱟᱡ ᱫᱚ ᱱᱤᱭᱟᱹ ᱵᱚᱝᱥᱚ ᱠᱚ ᱟᱨ ᱧᱩᱛᱩᱢ ᱠᱚ ᱡᱚᱛᱚᱣᱟᱜ ᱚᱱᱟ ᱱᱟᱣᱟ ᱫᱷᱟᱹᱨᱛᱤ ᱨᱮ ᱥᱮ ᱱᱟᱣᱟ ᱚᱛ ᱥᱮᱨᱢᱟ ᱨᱮ ᱛᱟᱦᱮᱱ ᱛᱟᱵᱚᱱᱟ᱾ ᱟᱫᱚ ᱢᱩᱪᱟᱹᱫ ᱥᱮᱫ ᱵᱚᱱ ᱪᱟᱞᱟᱜᱼᱟ᱾ ᱯᱟᱥᱴᱚᱨᱤᱧ ᱱᱮᱦᱚᱨᱟᱭ ᱠᱟᱱᱟ, ᱱᱤᱭᱟᱹ ᱯᱟᱴ ᱠᱚᱨᱮ ᱰᱷᱮᱨ ᱠᱟᱭᱛᱮ ᱢᱟᱨᱥᱟᱞᱮ ᱮᱢᱟᱜ ᱛᱟᱵᱚᱱᱟᱭ᱾ ᱟᱹᱰᱤ ᱢᱚᱡᱽ ᱵᱚᱱ ᱟᱸᱡᱚᱢ ᱠᱮᱫ ᱵᱚᱭᱦᱟ ᱵᱤᱧᱡᱩ ᱦᱚᱛᱮᱛᱮ᱾ ᱥᱟᱹᱨᱤᱜᱮ ᱵᱚᱱ ᱧᱮᱞᱮᱫ ᱠᱟᱱ ᱡᱮᱥᱟᱭᱟᱣᱟᱜ ᱯᱩᱛᱷᱤ ᱨᱮᱫᱚ ᱱᱟᱹᱵᱤ ᱞᱟᱦᱟᱣᱟᱜ ᱠᱟᱛᱷᱟ ᱵᱚᱱ ᱧᱮᱞᱮᱫ ᱠᱟᱱ, ᱚᱱᱮ ᱢᱩᱪᱟᱹᱫ ᱨᱮ ᱥᱟᱱᱟᱢ ᱵᱮᱫᱷᱚᱨᱚᱢ ᱠᱚᱫᱚ ᱠᱚ ᱪᱤᱠᱟᱹᱜ ᱠᱚ? ᱱᱚᱥᱴᱚᱜ ᱠᱚ᱾ ᱟᱨ ᱥᱚᱭᱛᱟᱱ ᱦᱚᱸᱭ ᱪᱤᱠᱟᱹᱜᱼᱟᱭ? ᱱᱚᱥᱴᱚᱜ ᱟᱭ᱾ ᱟᱨ ᱵᱚᱱ ᱧᱮᱞᱮᱫ ᱠᱟᱱ ᱛᱤᱱᱟᱹᱜ ᱵᱮᱫᱷᱚᱨᱚᱢ ᱠᱚ, ᱩᱱᱠᱩ ᱫᱚ ᱚᱱᱟ ᱞᱚᱜ ᱠᱚ, ᱩᱱᱠᱩ ᱫᱚ ᱥᱮᱸᱜᱮᱞ ᱵᱷᱟᱴᱟ ᱨᱮ, ᱚᱱᱟ ᱵᱚᱱ ᱧᱟᱢᱮᱫ ᱠᱟᱱ ᱡᱚᱦᱚᱱ ᱥᱚᱫᱚᱨ ᱯᱩᱛᱷᱤ ᱨᱮᱵᱚᱱ ᱧᱟᱢ ᱫᱟᱲᱮᱭᱟᱜ ᱠᱟᱱ ᱚᱱᱟ ᱫᱚ᱾ ᱢᱮᱱᱠᱷᱟᱱ ᱚᱱᱟ ᱛᱟᱭᱚᱢ ᱚᱠᱟᱴᱟᱜ ᱱᱟᱣᱟ ᱥᱮᱨᱢᱟ ᱟᱨ ᱯᱨᱤᱛᱷᱤᱵᱤ ᱨᱮᱭᱟᱜ ᱵᱚᱱ ᱨᱚᱲᱮᱫ ᱠᱟᱱ, ᱚᱱᱟ ᱜᱩᱡᱩᱜ ᱜᱩᱨᱩᱜ, ᱚᱱᱟ ᱫᱩᱠ ᱥᱮ ᱨᱩᱣᱟᱹ ᱦᱟᱹᱥᱩ ᱫᱚ ᱟᱨ ᱵᱟᱝ ᱛᱟᱦᱮᱱᱟ ᱚᱸᱰᱮ ᱫᱚ, ᱦᱮᱸ ᱥᱮ ᱵᱟᱝ? ᱱᱚᱜᱼᱚ ᱱᱚᱝᱠᱟᱱᱟᱜ ᱢᱚᱡᱽ ᱠᱟᱛᱷᱟ ᱠᱚᱵᱚᱱ ᱪᱮᱫ ᱠᱮᱫ ᱱᱚᱜᱼᱚ ᱱᱚᱣᱟ ᱯᱟᱴ ᱨᱮ᱾ ᱥᱟᱹᱨᱤᱜᱮ ᱤᱥᱚᱨᱟᱜ ᱯᱚᱱᱛᱷᱟ ᱫᱚ ᱟᱹᱰᱤ ᱜᱮ ᱢᱟᱨᱟᱝᱟ, ᱟᱹᱰᱤ ᱜᱮ ᱥᱚᱨᱚᱥᱟ᱾ ᱮᱦᱚᱵ ᱠᱷᱚᱱ ᱵᱚᱱ ᱧᱮᱞᱮᱫ ᱠᱟᱱ ᱤᱥᱚᱨ ᱵᱤᱨᱩᱫᱷ ᱢᱟᱱᱣᱟ ᱫᱚᱭ ᱠᱟᱹᱢᱤ ᱟᱹᱜᱩᱭᱮᱫ ᱠᱟᱱ, ᱮᱱ ᱨᱮᱦᱚᱸ ᱤᱥᱚᱨ ᱫᱚ ᱡᱟᱣᱜᱮ ᱟᱭᱟᱜ ᱥᱚᱢᱵᱟᱫ ᱟᱡ ᱨᱮᱱ ᱱᱟᱹᱵᱤ ᱠᱚ ᱦᱚᱛᱮ ᱛᱮ ᱢᱟᱱᱮ ᱥᱚᱫᱚᱨᱮᱫ ᱠᱟᱱ, ᱡᱮᱢᱚᱱ ᱢᱟᱱᱣᱟ ᱠᱚ ᱪᱤᱠᱟᱹᱜ ᱠᱚ, ᱵᱟᱧᱪᱟᱜ ᱠᱚ ᱥᱮ ᱠᱚ ᱨᱩᱣᱟᱹᱲᱚᱜ ᱤᱥᱚᱨ ᱴᱷᱮᱱ, ᱦᱮᱸ ᱥᱮ ᱵᱟᱝ? ᱟᱨ ᱥᱟᱹᱨᱤᱜᱮ ᱛᱮᱦᱮᱧ ᱱᱚᱰᱮ ᱵᱚᱱ ᱧᱮᱞᱮᱫ ᱠᱟᱱ ᱡᱮ ᱟᱭᱢᱟ ᱚᱱᱠᱟᱱᱟᱜ ᱵᱚᱱ ᱧᱟᱢ ᱫᱟᱲᱮ ᱠᱮᱭᱟ ᱥᱚᱥᱛᱚᱨ ᱨᱮ, ᱚᱱᱮ ᱚᱠᱟᱨᱮ ᱤᱥᱚᱨ ᱠᱷᱚᱱ ᱠᱚ ᱥᱟᱺᱜᱤᱧ ᱠᱟᱱ ᱦᱚᱲ ᱫᱚ, ᱤᱥᱚᱨ ᱫᱚ ᱟᱨᱦᱚᱸᱭ ᱯᱚᱱᱛᱷᱟᱣ ᱠᱟᱜ ᱩᱱᱠᱩ ᱪᱤᱠᱟ ᱠᱚ ᱞᱟᱹᱜᱤᱫ, ᱟᱹᱜᱩ ᱨᱩᱣᱟᱹᱲ ᱠᱚ ᱞᱟᱹᱜᱤᱫ᱾ ᱱᱚᱰᱮ ᱵᱚᱱ ᱧᱮᱞᱮᱫ ᱠᱟᱱ ᱡᱚᱦᱚᱱ ᱥᱚᱫᱚᱨ 21 ᱟᱜ 1 ᱠᱷᱚᱱ 4 ᱵᱚᱱ ᱧᱟᱢ ᱫᱟᱲᱮᱭᱟᱜᱼᱟ, ᱚᱸᱰᱮ ᱵᱚᱱ ᱯᱟᱲᱦᱟᱣ ᱫᱟᱲᱮᱭᱟᱜᱼᱟ᱾ ᱚᱸᱰᱮ ᱫᱚ ᱢᱮᱱᱮᱫ ᱠᱟᱱ ᱚᱱᱟ ᱜᱩᱡᱩᱜ ᱜᱩᱨᱩᱜ ᱥᱮ ᱚᱱᱟ ᱢᱮᱫ ᱫᱟᱜ ᱠᱚᱫᱚ ᱚᱸᱰᱮ ᱫᱚ ᱵᱟᱝ ᱦᱩᱭ ᱫᱟᱲᱮᱭᱟᱜᱼᱟ᱾ ᱮᱠᱮᱱ ᱥᱩᱞᱩᱠ ᱟᱨ ᱨᱟᱹᱥᱠᱟᱹ ᱨᱮᱭᱟᱜ ᱚᱱᱟ ᱨᱟᱡᱽ ᱜᱮ ᱦᱩᱭ ᱫᱟᱲᱮᱭᱟᱜᱼᱟ᱾ ᱟᱫᱚ ᱱᱚᱜᱼᱚ ᱱᱚᱣᱟ ᱜᱮᱵᱚᱱ ᱪᱮᱫ ᱠᱮᱫ᱾ ᱤᱱᱟᱹ ᱠᱟᱛᱮ ᱞᱟᱦᱟ ᱥᱮᱫ ᱵᱚᱱ ᱧᱮᱞ ᱞᱮᱠᱷᱟᱡ, ᱵᱚᱞᱮ ᱱᱚᱣᱟ ᱡᱟᱭᱡᱩᱜᱽ ᱡᱤᱭᱚᱱ ᱚᱠᱟᱴᱟᱜ ᱵᱚᱱ ᱨᱚᱲᱮᱫ ᱠᱟᱱ, ᱱᱚᱣᱟ ᱫᱚ ᱥᱟᱹᱨᱤᱜᱮ ᱮᱠᱮᱱ ᱤᱥᱚᱨ ᱵᱟᱵᱟ ᱜᱮ ᱪᱤᱠᱟ ᱫᱟᱲᱮᱭᱟᱜᱼᱟ, ᱱᱚᱣᱟ ᱫᱚ ᱮᱢ ᱫᱟᱲᱮᱭᱟᱜᱼᱟ ᱡᱤᱥᱩ ᱢᱟᱹᱥᱤ ᱦᱚᱛᱮ ᱛᱮ᱾ ᱟᱨ ᱚᱱᱟ ᱡᱟᱭᱡᱩᱜᱽ ᱡᱤᱭᱚᱱ ᱜᱮ ᱢᱤᱫᱴᱮᱱ ᱢᱟᱨᱟᱝ ᱟᱸᱥ ᱟᱵᱚᱣᱟᱜ ᱫᱚ ᱠᱟᱱᱟ᱾ ᱚᱱᱮ ᱚᱱᱟ ᱨᱮᱫᱚ ᱛᱟᱦᱮᱱᱟ ᱫᱩᱞᱟᱹᱲ, ᱦᱮᱸ ᱥᱮ ᱵᱟᱝ, ᱨᱟᱹᱥᱠᱟᱹ, ᱱᱚᱜᱼᱚ ᱱᱟ ᱠᱚ ᱛᱟᱦᱮᱱᱟ᱾ ᱟᱨ ᱟᱵᱚ ᱱᱚᱣᱟ ᱫᱷᱟᱹᱨᱛᱤ ᱨᱮ ᱢᱮᱱᱟᱜ ᱵᱚᱱ, ᱟᱵᱚ ᱫᱚ ᱚᱱᱟ ᱧᱟᱢ ᱞᱟᱹᱜᱤᱫ ᱠᱩᱨᱩᱢᱩᱴᱩ ᱡᱟᱹᱨᱩᱲ ᱠᱟᱱ ᱛᱟᱵᱚᱱᱟ ᱡᱟᱣᱜᱮ᱾ ᱮᱠᱮᱱ ᱟᱵᱚ ᱢᱚᱛᱚ ᱫᱚ ᱵᱟᱝ, ᱵᱩᱡᱽ ᱱᱚᱣᱟ ᱠᱟᱛᱷᱟ ᱪᱤᱠᱟ ᱡᱟᱹᱨᱩᱲ ᱠᱟᱱᱟ, ᱮᱴᱟᱜ ᱠᱚᱦᱚᱸ ᱞᱟᱹᱭ ᱡᱟᱹᱨᱩᱲ ᱠᱟᱱᱟ᱾ ᱟᱹᱰᱤ ᱢᱟᱨᱟᱝ ᱥᱚᱢᱵᱟᱫ ᱠᱟᱱᱟ ᱱᱚᱣᱟ ᱫᱚ, ᱢᱤᱫᱴᱮᱱ ᱱᱟᱣᱟ ᱥᱤᱨᱡᱚᱱ ᱥᱮ ᱱᱟᱣᱟ ᱥᱮᱨᱢᱟ ᱠᱚ, ᱱᱟᱣᱟ ᱯᱨᱤᱛᱷᱤᱵᱤ ᱵᱚᱱ ᱨᱚᱲᱮᱫ ᱠᱟᱱ, ᱱᱚᱣᱟ ᱫᱚ ᱱᱚᱜᱼᱚᱭ ᱱᱚᱣᱟ ᱫᱷᱟᱹᱨᱛᱤ ᱨᱮ ᱢᱮᱱᱟᱜ ᱵᱚᱱ, ᱦᱟᱨᱠᱮᱛ ᱥᱟᱥᱮᱛ ᱟᱵᱚᱣᱟᱜ ᱡᱤᱭᱚᱱ ᱨᱮ ᱦᱩᱭᱩᱜ ᱠᱟᱱ, ᱱᱚᱣᱟ ᱠᱚ ᱠᱷᱚᱱ ᱫᱚ ᱟᱹᱰᱤ ᱡᱩᱫᱟᱹ ᱜᱮ ᱚᱱᱟᱴᱟᱜ ᱫᱚ᱾ ᱚᱱᱟ ᱫᱚ ᱮᱠᱮᱱ ᱥᱩᱞᱩᱠ, ᱨᱟᱹᱥᱠᱟᱹ, ᱤᱥᱚᱨ ᱥᱟᱢᱟᱝ ᱨᱮ ᱡᱤᱭᱚᱱ ᱠᱷᱮᱢᱟᱣ, ᱱᱚᱜᱼᱚ ᱱᱚᱝᱠᱟᱱᱟᱜ ᱠᱟᱱᱟ᱾ ᱟᱨ ᱚᱱᱟ ᱫᱚ ᱮᱠᱮᱱ 50, 60, 70, 80 ᱵᱚᱪᱷᱚᱨ ᱩᱢᱮᱨ ᱞᱟᱹᱜᱤᱫ ᱫᱚ ᱵᱟᱝ ᱠᱟᱱᱟ, ᱚᱱᱟ ᱫᱚ ᱡᱟᱭᱡᱩᱜᱽ ᱞᱟᱹᱜᱤᱫ ᱠᱟᱱᱟ᱾ ᱟᱫᱚ ᱚᱱᱮ ᱚᱱᱟ ᱱᱟᱣᱟ ᱥᱤᱨᱡᱚᱱ ᱫᱚ ᱚᱱᱮ ᱚᱱᱟ ᱠᱟᱱᱟ᱾ ᱚᱱᱟ ᱨᱮᱫᱚ ᱮᱠᱮᱱ ᱥᱩᱞᱩᱠ ᱟᱨ ᱥᱩᱞᱩᱠ ᱟᱨ ᱥᱩᱞᱩᱠ ᱜᱮ ᱛᱟᱦᱮᱱᱟ᱾ ᱟᱨ ᱱᱚᱰᱮ ᱢᱮᱱᱮᱫ ᱠᱟᱱ ᱞᱮᱠᱟ, ᱪᱮᱫᱟᱜ ᱢᱤᱫᱴᱮᱱ ᱵᱤᱥᱣᱟᱹᱥᱤ ᱦᱩᱭᱟᱹᱛᱮ ᱱᱚᱣᱟ ᱡᱟᱭᱡᱩᱜᱽ ᱡᱤᱭᱚᱱ ᱥᱮ ᱱᱚᱣᱟ ᱱᱟᱣᱟ ᱥᱮᱨᱢᱟ ᱥᱮ ᱱᱟᱣᱟ ᱯᱨᱤᱛᱷᱤᱵᱤ ᱵᱟᱵᱚᱫ ᱛᱮ ᱵᱟᱰᱟᱭ ᱫᱚ ᱟᱹᱰᱤ ᱡᱟᱹᱨᱩᱲ ᱜᱮᱭᱟ? ᱥᱟᱹᱨᱤᱜᱮ ᱱᱚᱣᱟ ᱫᱚ ᱟᱹᱰᱤ ᱡᱟᱹᱨᱩᱲ ᱜᱮᱭᱟ ᱵᱟᱰᱟᱭ, ᱦᱮᱸ ᱥᱮ ᱵᱟᱝ? ᱮᱱᱛᱮ ᱟᱵᱚ ᱫᱚ ᱡᱤᱥᱩ ᱨᱮᱵᱚᱱ ᱯᱟᱹᱛᱭᱟᱹᱣ ᱠᱟᱱᱟ, ᱟᱨ ᱱᱚᱣᱟ ᱟᱸᱥ ᱛᱮᱜᱮ ᱡᱮ ᱩᱱᱤ ᱛᱤᱱᱨᱮ ᱦᱤᱡᱩᱜᱼᱟ ᱫᱚᱥᱟᱨ ᱫᱚᱢ, ᱛᱚᱵᱮ ᱫᱚ ᱟᱵᱚ ᱩᱱᱤ ᱥᱟᱶ ᱛᱮᱵᱚᱱ ᱪᱟᱞᱟᱣ ᱫᱟᱲᱮᱭᱟᱜᱼᱟ᱾ ᱟᱨ ᱚᱱᱠᱟᱱ ᱴᱷᱟᱹᱭ ᱨᱮᱵᱚᱱ ᱛᱟᱦᱮᱱᱟ, ᱚᱱᱮ ᱚᱠᱟ ᱨᱮᱫᱚ ᱫᱩᱠ ᱠᱚᱫᱚ ᱵᱟᱹᱱᱩᱜᱼᱟ᱾ ᱚᱱᱮ ᱱᱚᱣᱟ ᱫᱚ ᱟᱵᱚ ᱵᱤᱥᱣᱟᱹᱥᱤ ᱠᱚ ᱞᱟᱹᱜᱤᱫ ᱟᱹᱰᱤ ᱡᱟᱹᱨᱩᱲ ᱜᱮᱭᱟ ᱱᱚᱣᱟ ᱫᱚ ᱵᱟᱰᱟᱭ, ᱦᱮᱸ ᱥᱮ ᱵᱟᱝ? ᱟᱨ ᱚᱱᱟᱛᱮ ᱢᱮᱱᱮᱫ ᱠᱟᱱᱟ ᱱᱚᱰᱮ, ᱟᱵᱚ ᱫᱚ ᱩᱱᱤ ᱥᱟᱶ ᱛᱮᱵᱚᱱ ᱛᱟᱦᱮᱱᱟ ᱛᱤᱨᱮ ᱡᱩᱜᱤᱭᱟᱹ, ᱢᱮᱛᱟᱜ ᱢᱮ ᱡᱟᱭᱡᱩᱜᱽ ᱞᱟᱹᱜᱤᱫ᱾ ᱟᱫᱚ ᱱᱚᱣᱟ ᱦᱟᱯᱛᱟ ᱵᱚᱱ ᱪᱮᱫ ᱟᱹᱜᱩ ᱠᱮᱫ ᱱᱤᱛ ᱫᱷᱟᱹᱵᱤᱡ ᱱᱟᱣᱟ ᱥᱮᱨᱢᱟ ᱵᱟᱵᱚᱫ ᱨᱮ, ᱱᱟᱣᱟ ᱯᱨᱤᱛᱷᱤᱵᱤ, ᱤᱱᱟᱹ ᱠᱟᱛᱮ ᱤᱥᱥᱚᱨ ᱫᱚ ᱚᱱᱮ ᱟᱡ ᱨᱮ ᱥᱮ ᱪᱩᱢᱵᱩᱠ ᱞᱮᱠᱟ ᱪᱮᱫ ᱚᱨᱮᱫ ᱠᱚᱣᱟᱭ᱾ ᱟᱭᱟᱜ ᱴᱷᱚᱱᱚᱠ ᱮ ᱥᱚᱫᱚᱨᱮᱫ ᱠᱟᱱᱟ ᱢᱟᱨᱟᱝ ᱢᱟᱨᱟᱝ ᱠᱟᱹᱢᱤ ᱦᱚᱛᱮ ᱛᱮ, ᱟᱨ ᱦᱚᱲ ᱫᱚᱠᱚ ᱵᱟᱰᱟᱭ ᱫᱟᱲᱮᱭᱟᱭᱟ ᱟᱨ ᱩᱱᱤ ᱥᱮᱫ ᱠᱚ ᱪᱤᱠᱟᱹᱜ ᱠᱚ ᱦᱤᱡᱩᱜ ᱠᱚ, ᱚᱱᱟ ᱦᱚᱸᱵᱚᱱ ᱪᱮᱫ ᱠᱮᱫᱟ᱾ ᱤᱱᱟᱹ ᱠᱟᱛᱮ ᱠᱟᱹᱢᱤᱭᱟᱹ ᱠᱚ ᱥᱮ ᱟᱹᱭᱩᱨ ᱠᱚᱵᱚᱱ ᱢᱮᱱ ᱠᱮᱭᱟ, ᱚᱱᱟ ᱵᱟᱵᱚᱛ ᱦᱚᱸᱵᱚᱱ ᱪᱮᱫ ᱠᱮᱫᱟ᱾ ᱚᱱᱮ ᱤᱥᱥᱚᱨ ᱫᱚ ᱮᱠᱮᱱ ᱞᱮᱵᱤ ᱜᱷᱟᱨᱚᱸᱡᱽ ᱠᱷᱚᱱ ᱥᱮ ᱦᱟᱨᱩᱱᱟᱜ ᱜᱷᱟᱨᱚᱸᱡᱽ ᱠᱷᱚᱱ ᱫᱚ ᱵᱟᱝ, ᱵᱤᱪᱠᱚᱢ ᱚᱱᱟ ᱠᱷᱚᱱ ᱵᱟᱦᱨᱮ ᱨᱮᱱ ᱦᱚᱸ ᱪᱤᱠᱟᱹᱭᱮᱫ ᱠᱚᱣᱟᱭ, ᱟᱭᱟᱜ ᱠᱟᱹᱢᱤ ᱯᱩᱨᱟᱹ ᱞᱟᱹᱜᱤᱫ ᱮ ᱵᱟᱪᱷᱟᱣᱮᱫ ᱠᱚᱣᱟ᱾ ᱵᱟᱰᱟᱭ ᱜᱮᱭᱟᱵᱚᱱ ᱤᱥᱨᱟᱭᱮᱞᱤ ᱠᱚ ᱥᱮ ᱡᱤᱦᱩᱫᱤ ᱠᱚ ᱤᱥᱥᱚᱨᱮ ᱵᱟᱪᱷᱟᱣ ᱞᱮᱫ ᱠᱚᱣᱟ, ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱ ᱩᱱᱠᱩ ᱦᱚᱛᱮᱛᱮ ᱚᱱᱟ ᱠᱟᱹᱢᱤ ᱵᱟᱝ ᱯᱩᱨᱟᱹᱣ ᱞᱮᱱᱛᱮ ᱩᱱᱠᱩ ᱮᱴᱟᱜ ᱡᱟᱹᱛ, ᱢᱮᱛᱟᱜ ᱢᱮ ᱩᱱᱠᱩ ᱵᱚᱸᱜᱟᱱ ᱦᱚᱲ ᱦᱚᱸᱭ ᱪᱤᱠᱟ ᱠᱮᱫ ᱠᱚᱣᱟᱭ? ᱦᱮᱸ, ᱵᱟᱪᱷᱟᱣ ᱠᱮᱫ ᱠᱚᱣᱟᱭ᱾ ᱟᱹᱛ ᱚᱵᱥᱚᱨ ᱠᱚ ᱧᱟᱢ ᱠᱮᱫᱟ ᱩᱱᱠᱩ ᱦᱚᱸ, ᱡᱮᱢᱚᱱ ᱤᱥᱥᱚᱨᱟᱜ ᱵᱷᱟᱜᱮ ᱥᱚᱢᱵᱟᱫ ᱠᱚ ᱟᱯᱱᱟᱨ ᱟᱨ ᱩᱱᱠᱩ ᱦᱚᱸ ᱪᱮᱫ ᱠᱚᱣᱟ ᱠᱚ ᱵᱟᱧᱪᱟᱣ ᱠᱚ ᱧᱟᱢ᱾ ᱟᱫᱚ ᱦᱚᱸᱜᱼᱚ ᱱᱚᱝᱠᱟᱱᱟᱜ ᱯᱚᱱᱛᱷᱟ ᱠᱚ ᱢᱮᱱᱟᱜᱼᱟ ᱤᱥᱥᱚᱨᱟᱜ ᱫᱚ, ᱢᱤᱫᱴᱮᱡ ᱦᱚᱲ ᱦᱚᱸ ᱟᱞᱚᱭ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱠᱚ ᱧᱟᱢ ᱥᱟᱱᱟᱢ ᱠᱚ᱾ ᱟᱫᱚ ᱵᱤᱥᱣᱟᱹᱥ ᱨᱮᱭᱟᱜ ᱢᱤᱫᱴᱮᱱ ᱥᱚᱢᱟᱡᱽ ᱵᱚᱱ ᱢᱮᱱ ᱞᱮᱠᱷᱟᱱ, ᱚᱱᱟ ᱫᱚ ᱡᱤᱥᱩ ᱢᱚᱥᱤ ᱛᱤᱱᱟᱹᱜ ᱵᱚᱱ ᱯᱟᱹᱛᱭᱟᱹᱜ ᱠᱟᱱ, ᱥᱟᱱᱟᱢ ᱫᱚ ᱢᱤᱫᱴᱮᱱ ᱥᱚᱢᱟᱡᱽ ᱨᱮᱵᱚᱱ ᱦᱩᱭᱩᱜᱼᱟ, ᱵᱤᱥᱣᱟᱹᱥ ᱨᱮᱭᱟᱜ ᱥᱚᱢᱟᱡᱽ ᱨᱮᱵᱚᱱ ᱦᱩᱭᱩᱜᱼᱟ᱾ ᱟᱫᱚ ᱱᱚᱜᱼᱚ ᱱᱚᱣᱟ ᱵᱚᱱ ᱧᱮᱞ ᱠᱮᱫ᱾ ᱤᱱᱟᱹ ᱠᱟᱛᱮ ᱫᱚ ᱚᱱᱮ ᱵᱚᱱ ᱪᱮᱫ ᱠᱮᱫ, ᱵᱚᱞᱮ ᱟᱵᱚ ᱫᱚ ᱴᱟᱨᱦᱟᱣ ᱟᱠᱟᱭ ᱵᱚᱱ ᱛᱟᱦᱮᱱᱟ᱾ ᱛᱤᱱᱨᱮ ᱵᱤᱥᱣᱟᱹᱥ ᱨᱮᱵᱚᱱ ᱛᱟᱦᱮᱱ ᱠᱟᱡᱟᱠ, ᱛᱚᱵᱮ ᱫᱚ ᱟᱵᱚᱣᱟᱜ ᱧᱩᱛᱩᱢ ᱥᱮ ᱟᱵᱚᱣᱟᱜ ᱵᱚᱸᱥ ᱩᱱᱠᱩ ᱦᱚᱸ ᱪᱤᱠᱟ ᱴᱟᱨᱦᱟᱣ ᱟᱠᱟᱭ ᱠᱚ ᱛᱟᱦᱮᱱᱟ᱾ ᱚᱱᱟ ᱱᱟᱣᱟ ᱥᱮᱨᱢᱟ ᱟᱨ ᱱᱟᱣᱟ ᱯᱨᱤᱛᱷᱤᱢᱤ ᱨᱮ ᱥᱮᱴᱮᱨᱚᱜ ᱞᱟᱹᱜᱤᱫ, ᱥᱮ ᱚᱸᱰᱮ ᱦᱚᱸᱵᱚᱱ ᱴᱟᱨᱦᱟᱣ ᱵᱚᱱ ᱛᱟᱦᱮᱱᱟ᱾ ᱟᱫᱚ ᱢᱟᱱᱚᱛᱟᱱ ᱵᱚᱭᱦᱟ ᱟᱨ ᱢᱤᱥᱨᱟ ᱠᱚ, ᱛᱮᱦᱮᱧ ᱥᱟᱹᱨᱤᱜᱮ ᱱᱚᱣᱟ ᱦᱟᱯᱛᱟ ᱨᱮᱭᱟᱜ ᱚᱱᱮ ᱵᱚᱱ ᱪᱮᱫ ᱠᱮᱫ ᱟᱹᱰᱤ ᱟᱭᱢᱟ ᱠᱟᱛᱷᱟ ᱠᱚᱜᱮ᱾ ᱮᱱ ᱨᱮᱦᱚᱸ ᱟᱯᱮ ᱠᱚᱴᱷᱮᱱ ᱚᱱᱠᱟᱱᱟᱜ ᱠᱩᱠᱞᱤ ᱡᱩᱫᱤ ᱢᱮᱱᱟᱜ ᱠᱷᱟᱱ, ᱟᱯᱮ ᱱᱚᱣᱟ ᱤᱭᱩᱴᱤᱭᱩᱵᱽ ᱨᱮᱯᱮ ᱥᱚᱫᱚᱨ ᱫᱟᱲᱮᱭᱟᱜᱼᱟ, ᱡᱮᱢᱚᱱ ᱟᱞᱮ ᱱᱚᱛᱮ ᱠᱷᱚᱱ ᱚᱱᱟ ᱨᱮᱭᱟᱜ ᱨᱚᱲ ᱨᱩᱣᱟᱹᱲ ᱞᱮ ᱮᱢ ᱫᱟᱲᱮᱭᱟᱯᱮ᱾ ᱟᱫᱚ ᱤᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱢᱩᱪᱟᱹᱫ ᱨᱮᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱚᱨ, ᱟᱢ ᱫᱚ ᱟᱥᱟᱢ ᱵᱮᱲᱮᱢ ᱫᱩᱞᱟᱹᱲ ᱟᱠᱟᱫ ᱞᱮᱭᱟ᱾ ᱠᱟᱹᱭᱟᱱ ᱢᱟᱱᱣᱟ ᱠᱟᱱᱟᱞᱮ, ᱟᱢ ᱴᱷᱮᱱ ᱦᱤᱡᱩᱜ ᱞᱮᱠ ᱢᱟᱱᱮ ᱫᱚ ᱵᱟᱝ ᱠᱟᱱᱟ, ᱢᱮᱱᱠᱷᱟᱱ ᱟᱢᱟᱜ ᱫᱩᱞᱟᱹᱲ ᱱᱩᱱᱟᱹᱜ ᱜᱮ ᱥᱚᱨᱚᱥᱟ, ᱱᱚᱝᱠᱟᱱ ᱟᱹᱛ ᱟᱨ ᱚᱯᱥᱚᱨ ᱠᱚᱢ ᱫᱟᱱ ᱠᱟᱜ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ ᱯᱨᱚᱵᱷᱩ ᱤᱥᱚᱨ᱾ ᱥᱟᱹᱨᱤᱜᱮ ᱟᱢᱟᱜ ᱫᱩᱞᱟᱹᱲ ᱟᱹᱰᱤ ᱥᱚᱨᱚᱥ ᱜᱮ, ᱚᱱᱮ ᱟᱢ ᱫᱚ ᱵᱟᱢ ᱠᱷᱚᱡᱚᱜ ᱠᱟᱱ ᱢᱟᱱᱣᱟ ᱠᱚ ᱱᱚᱥᱴᱚᱜ, ᱵᱤᱪᱠᱚᱢ ᱡᱟᱣᱜᱮ ᱟᱢ ᱫᱚ ᱟᱢᱨᱮᱱ ᱦᱚᱲ ᱠᱚ ᱵᱟᱧᱪᱟᱣ ᱨᱮᱭᱟᱜ ᱮᱢ ᱠᱩᱨᱩᱢᱩᱴᱩ ᱟᱠᱟᱫ, ᱟᱨ ᱛᱮᱦᱮᱧ ᱦᱚᱸ ᱚᱱᱟ ᱟᱹᱛ ᱟᱨ ᱚᱯᱥᱚᱨᱮᱢ ᱫᱟᱱ ᱟᱠᱟᱫ ᱞᱮᱭᱟ ᱯᱨᱚᱵᱷᱩ ᱵᱟᱧᱪᱟᱣ ᱞᱟᱹᱜᱤᱫ᱾ ᱱᱚᱣᱟ ᱚᱠᱛᱚ ᱞᱮ ᱠᱷᱚᱡᱚᱜ ᱠᱟᱱ ᱯᱨᱚᱵᱷᱩ, ᱛᱤᱱᱟᱹᱜ ᱥᱩᱨ ᱟᱨ ᱥᱟᱺᱜᱤᱧ ᱠᱷᱚᱡ ᱱᱚᱣᱟ ᱟᱢᱟᱜ ᱵᱷᱟᱹᱜᱤ ᱠᱟᱛᱷᱟ ᱠᱚᱞᱮ ᱟᱸᱡᱚᱢᱮᱫ ᱥᱮᱞᱮ ᱪᱮᱫ ᱮᱫ ᱠᱟᱱ, ᱢᱤᱫ ᱠᱚ ᱢᱚᱱ ᱚᱱᱛᱚᱨ ᱨᱮ ᱟᱢᱟᱜ ᱡᱤᱣᱤᱢ ᱫᱟᱱ ᱟᱞᱮᱭᱟ, ᱡᱮᱢᱚᱱ ᱱᱚᱣᱟ ᱥᱟᱹᱨᱤ ᱠᱟᱛᱷᱟ, ᱵᱷᱟᱹᱜᱤ ᱠᱟᱛᱷᱟ ᱠᱚᱫᱚ ᱟᱨᱦᱚᱸ ᱮᱴᱟᱜ ᱦᱚᱲ ᱴᱷᱮᱱ ᱞᱮ ᱡᱮᱦᱮᱨ ᱫᱟᱲᱮᱭᱟᱜ, ᱟᱨ ᱩᱱᱠᱩ ᱦᱚᱸ ᱡᱮᱢᱚᱱ ᱚᱱᱟ ᱱᱟᱣᱟ ᱥᱮᱨᱢᱟ, ᱱᱟᱣᱟ ᱯᱨᱤᱛᱷᱤᱵᱤ ᱨᱮ ᱩᱱᱠᱩ ᱦᱚᱸ ᱠᱚ ᱦᱩᱭ ᱫᱟᱲᱮᱭᱟᱜ, ᱡᱮᱢᱚᱱ ᱡᱟᱭᱡᱩᱜᱽ ᱫᱷᱟᱹᱵᱤᱡ ᱟᱢ ᱥᱟᱶᱛᱮ ᱡᱤᱭᱚᱱ ᱥᱟᱱᱟᱢ ᱠᱚᱞᱮ ᱠᱷᱮᱢᱟᱣ ᱫᱟᱲᱮᱭᱟᱜ ᱟᱨ ᱟᱢ ᱞᱮ ᱥᱟᱨᱦᱟᱣ ᱫᱟᱲᱮᱭᱟᱜ᱾ ᱟᱞᱮᱭᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱟᱵᱚᱨᱮᱱ ᱢᱟᱱᱚᱛᱟᱱ ᱢᱚᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ ᱱᱚᱣᱟ ᱛᱮᱨᱣᱟ ᱥᱟᱵᱟᱛ ᱨᱮᱱᱟᱜ ᱵᱤᱥᱚᱭ ᱨᱮ, ᱚᱠᱟᱴᱟᱜ ᱯᱟᱴ ᱛᱟᱦᱮᱸ ᱞᱮᱱᱟ ᱛᱮᱦᱮᱧᱟᱜ᱾ ᱟᱨ ᱟᱯᱮ ᱦᱚᱸ ᱡᱚᱛᱚ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ, ᱛᱤᱱᱟᱹᱜ ᱯᱮ ᱧᱮᱞ ᱠᱮᱫ ᱥᱮ ᱯᱮ ᱟᱸᱡᱚᱢ ᱠᱮᱫ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱢᱟ ᱡᱚᱛᱚ ᱠᱚ ᱡᱚᱦᱟᱨ᱾